ᱦᱳᱭ, ᱟᱫᱚ ᱨᱚᱵᱤᱱ ᱜᱚᱢᱠᱮ ᱥᱟᱞᱟᱜ ᱢᱟ ᱟᱭᱢᱟ ᱵᱟᱨ ᱜᱮ ᱨᱚᱯᱚᱲ ᱦᱚᱸ ᱨᱚᱯᱚᱲ ᱦᱩᱭ ᱠᱟᱱᱟ᱾ ᱛᱚ ᱟᱫᱚ ᱢᱩᱞᱚᱛᱚ ᱡᱟᱦᱟᱸ ᱢᱤᱫᱴᱟᱝ ᱨᱚᱵᱤᱱ ᱜᱚᱢᱠᱮ ᱢᱤᱫ ᱠᱟᱛᱷᱟ ᱟᱢᱟᱜ ᱵᱷᱤᱰᱤᱭᱳ ᱛᱟᱞᱟᱛᱮ ᱦᱚᱸᱭ ᱞᱟᱹᱭ ᱞᱮᱫ ᱜᱮ ᱡᱮ ᱱᱩᱭ ᱜᱚᱢᱠᱮ ᱫᱚ ᱢᱤᱫᱴᱟᱝ ᱵᱷᱟᱭᱨᱟᱞ ᱞᱟᱹᱜᱤᱫ ᱱᱚᱣᱟ ᱥᱳᱥᱟᱞ ᱢᱤᱰᱤᱭᱟ ᱨᱮ ᱦᱤᱡᱩᱜ ᱠᱟᱱᱟᱭ᱾ ᱟᱫᱚ ᱵᱤᱥᱮᱥ ᱠᱚᱨᱮ ᱱᱚᱣᱟ ᱯᱚᱭᱮᱱᱴ ᱦᱚᱸ ᱠᱷᱩᱵ ᱢᱟᱱᱮ ᱤᱧ ᱞᱟᱹᱭᱟᱹᱧ ᱥᱩᱫᱷᱩ ᱵᱷᱟᱭᱨᱟᱞ ᱞᱟᱹᱜᱤᱫ ᱥᱮ ᱡᱟᱦᱟᱸ ᱫᱚ ᱡᱟᱥᱴ ᱢᱤᱫᱴᱟᱝ ᱡᱟᱦᱟᱸ ᱢᱟᱹᱱᱢᱤᱭᱟᱜ ᱡᱟᱦᱟᱸ ᱢᱚᱱᱮ ᱨᱮᱱᱟᱜ ᱚᱱᱛᱚᱨ ᱨᱮᱱᱟᱜ ᱡᱟᱦᱟᱸ ᱜᱩᱨᱞᱟᱹᱜ ᱠᱟᱱ ᱠᱟᱛᱷᱟ ᱢᱚᱱᱮᱨᱮ ᱥᱟᱜᱮᱱᱚᱜ ᱠᱟᱱᱟ, ᱱᱚᱣᱟ ᱠᱚ ᱩᱱᱤ ᱥᱟᱞᱟᱜ ᱨᱚᱯᱚᱲ ᱠᱟᱛᱮᱫ ᱢᱟᱱᱮ ᱠᱩᱠᱞᱤ ᱨᱮᱱᱟᱜ ᱛᱮᱞᱟ ᱧᱟᱢ ᱞᱟᱹᱜᱤᱫ ᱢᱟᱱᱮ ᱥᱳᱥᱟᱞ ᱢᱤᱰᱤᱭᱟ ᱛᱟᱞᱟᱛᱮ ᱡᱮᱦᱮᱛᱩ ᱨᱚᱯᱚᱲ ᱪᱟᱞᱟᱜ ᱠᱟᱱᱟ ᱱᱤᱛᱚᱜ ᱫᱚ, ᱛᱟᱭ ᱚᱱᱟ ᱞᱟᱹᱜᱤᱫ ᱛᱮᱜᱮ ᱨᱚᱯᱚᱲ ᱦᱮᱡ ᱨᱮᱱᱟᱜ ᱫᱚ ᱢᱩᱞ ᱩᱫᱽᱫᱮᱥᱥᱚ ᱠᱟᱱᱟ ᱡᱮ ᱢᱚᱱᱮ ᱨᱮᱱᱟᱜ ᱡᱟᱦᱟᱸ ᱛᱮᱛᱟᱝ ᱨᱮᱸᱜᱮᱡ ᱠᱚ ᱢᱮᱴᱟᱣ ᱞᱟᱹᱜᱤᱫ ᱛᱮ᱾ ᱟᱫᱚ ᱨᱚᱵᱤᱱ ᱜᱚᱢᱠᱮ ᱫᱚ ᱞᱟᱹᱭᱟᱭ ᱵᱷᱟᱭᱨᱟᱞ ᱞᱟᱹᱜᱤᱫ ᱮ ᱦᱤᱡᱩᱜ ᱠᱟᱱᱟ ᱯᱟᱞᱮᱫ ᱱᱩᱭ ᱜᱚᱢᱠᱮ ᱫᱚ᱾ ᱫᱮᱠ, ᱱᱚᱣᱟ ᱤᱪᱪᱷᱟᱹ ᱫᱚ ᱟᱨ ᱱᱚᱝᱠᱟ, ᱢᱟᱱᱮ ᱪᱮᱫ ᱞᱤᱧ ᱞᱟᱹᱭᱟ, ᱵᱷᱟᱭᱨᱟᱞ ᱠᱷᱟᱱ ᱫᱚ ᱢᱟᱱᱮ ᱱᱚᱣᱟ ᱨᱮᱱᱟᱜ ᱟᱵᱚ ᱱᱤᱛᱚᱜ ᱡᱮ ᱥᱳᱥᱟᱞ ᱢᱤᱰᱤᱭᱟ ᱛᱟᱞᱟ ᱛᱮᱵᱚᱱ ᱨᱚᱯᱚᱲ ᱠᱟᱱᱟ, ᱱᱚᱣᱟ ᱫᱚ ᱪᱮᱫ ᱞᱟᱹᱜᱤᱫ? ᱥᱩᱫᱷᱩ ᱵᱷᱟᱭᱨᱟᱞ ᱞᱟᱹᱜᱤᱫ ᱜᱮ ᱥᱮ ᱟᱵᱚᱣᱟᱜ ᱢᱚᱱᱮ ᱨᱮᱱᱟᱜ ᱛᱮᱛᱟᱝ ᱠᱚ ᱥᱮ ᱟᱥᱟ ᱠᱚ ᱠᱩᱠᱢᱩ, ᱢᱟᱱᱮ ᱡᱟᱦᱟᱸ ᱟᱵᱚᱣᱟᱜ ᱥᱟᱨᱥᱟᱜ ᱠᱟᱱᱟ ᱨᱮᱸᱜᱮᱡ ᱠᱚ, ᱱᱚᱣᱟ ᱠᱚᱵᱚᱱ ᱯᱟᱥᱱᱟᱣ? ᱦᱮᱸ ᱛᱚ᱾ ᱡᱟᱦᱟᱸ ᱠᱩᱠᱞᱤ ᱠᱟᱱᱟ ᱟᱨᱠᱤ, ᱡᱟᱦᱟᱸ ᱠᱩᱠᱞᱤ ᱠᱚ ᱢᱚᱱᱮ ᱠᱷᱚᱱᱟᱜ ᱛᱮᱭᱟᱨᱚᱜ ᱠᱟᱱᱟ, ᱱᱚᱣᱟ ᱡᱟᱦᱟᱸᱭ ᱠᱚᱠᱚ ᱮᱢ, ᱡᱟᱦᱟᱸᱭ ᱴᱷᱮᱱ ᱢᱮᱱᱟᱜᱼᱟ ᱱᱚᱣᱟ ᱨᱮᱱᱟᱜ ᱛᱮᱞᱟ, ᱩᱱᱠᱩ ᱴᱷᱮᱱ ᱵᱚᱱ ᱯᱟᱸᱡᱟᱭᱮᱫᱼᱟ᱾ ᱡᱟᱦᱟᱸᱭ ᱴᱷᱮᱱ ᱵᱟᱹᱱᱩᱜ ᱨᱮᱦᱚᱸ, ᱡᱟᱦᱟᱸᱭ ᱠᱩᱠᱞᱤ ᱠᱚ ᱫᱚᱦᱚᱭᱮᱫᱟ, ᱱᱚᱣᱟ ᱡᱩᱫᱤ ᱟᱯᱱᱟᱨ ᱴᱷᱮᱱ ᱢᱮᱱᱟᱜᱼᱟ, ᱚᱱᱟ ᱥᱚᱫᱚᱨ ᱞᱟᱹᱜᱤᱫ, ᱱᱚᱣᱟ ᱜᱮᱛᱚ ᱢᱤᱫᱴᱟᱝ᱾ ᱦᱮᱸ᱾ ᱟᱫᱚ ᱜᱚᱢᱠᱮ, ᱚᱱᱟᱜᱮ ᱨᱚᱵᱤᱱ ᱜᱚᱢᱠᱮ ᱢᱤᱫᱴᱮᱡ ᱠᱟᱛᱷᱟᱭ ᱞᱟᱹᱭ ᱞᱮᱜᱼᱟ ᱟᱢᱟᱜ, ᱟᱹᱵᱤᱱᱟᱜ ᱪᱮᱱᱮᱞ ᱨᱮ᱾ ᱟᱫᱚ ᱱᱚᱣᱟ ᱦᱚᱸ ᱜᱚᱢᱠᱮ ᱥᱟᱞᱟᱜ ᱠᱟᱹᱴᱤᱡ ᱵᱟᱲᱟᱭ ᱡᱚᱝ ᱥᱟᱱᱟ ᱠᱟᱱᱟ ᱜᱚᱢᱠᱮ, ᱵᱷᱟᱭᱨᱟᱞ ᱞᱟᱹᱜᱤᱫ ᱛᱮ ᱥᱮ ᱡᱟᱦᱟᱸ ᱠᱩᱠᱞᱤ ᱠᱚ ᱠᱟᱱᱟ, ᱱᱚᱣᱟ ᱠᱚᱫᱚ ᱠᱷᱟᱹᱞᱤ ᱜᱮᱭᱟ ᱥᱮ ᱪᱮᱫ? ᱱᱚᱣᱟ ᱠᱚᱫᱚ ᱟᱯᱱᱟᱨᱟᱜ ᱢᱚᱱᱮ ᱠᱷᱚᱱᱟᱜ ᱡᱟᱦᱟᱸ ᱠᱩᱠᱞᱤ ᱠᱚ ᱛᱮᱭᱟᱨᱚᱜ ᱠᱟᱱᱟ, ᱱᱚᱣᱟ ᱫᱚ ᱪᱮᱫ ᱠᱷᱟᱹᱞᱤ ᱜᱮᱭᱟ? ᱵᱩᱡᱷᱟᱹᱣ ᱯᱟᱲᱟ ᱞᱟᱹᱜᱤᱫ ᱛᱮ ᱡᱮᱦᱮᱛᱩ ᱨᱚᱯᱚᱲ ᱦᱩᱭᱩᱜ ᱠᱟᱱᱟ᱾ ᱛᱚ ᱢᱟᱱᱮ ᱚᱠᱚᱭ ᱵᱮᱱ, ᱨᱚᱵᱤᱱ ᱜᱚᱢᱠᱮ ᱵᱮᱱ ᱠᱩᱞᱤᱭᱮ ᱠᱟᱱᱟ ᱛᱚ? ᱦᱳᱭ, ᱦᱳᱭ, ᱨᱚᱵᱤᱱ ᱜᱚᱢᱠᱮ ᱜᱮᱞᱤᱧ ᱢᱮᱛᱟᱭ ᱠᱟᱱᱟ ᱱᱚᱣᱟ ᱫᱚ᱾ ᱦᱮᱸ ᱛᱚ᱾ ᱧᱮᱞ ᱢᱮ, ᱥᱳᱥᱟᱞ ᱢᱤᱰᱤᱭᱟ ᱨᱮ ᱡᱟᱦᱟᱱᱟᱜ ᱦᱟᱸᱜ ᱵᱚ ᱨᱚᱲᱮᱜᱼᱟ, ᱥᱳᱥᱟᱞ ᱢᱤᱰᱤᱭᱟ ᱚᱱᱠᱟᱱᱟᱜ ᱢᱤᱫᱴᱮᱱ ᱡᱟᱭᱜᱟ ᱠᱟᱱᱟ, ᱴᱷᱟᱶ ᱠᱟᱱᱟ, ᱚᱱᱠᱟᱱᱟᱜ ᱢᱤᱫᱴᱮᱱ ᱯᱞᱟᱴᱯᱷᱚᱨᱢ ᱠᱟᱱᱟ, ᱡᱮ ᱱᱚᱰᱮ ᱡᱟᱦᱟᱸ ᱛᱤᱱᱟᱹᱜ ᱟᱵᱚ ᱟᱲᱜᱚᱢ ᱵᱟᱲᱜᱚᱢ ᱵᱚ ᱨᱚᱲᱟ ᱪᱮ, ᱱᱚᱣᱟ ᱫᱚ ᱵᱟᱝ ᱵᱚ ᱰᱤᱞᱤᱴ ᱫᱟᱲᱮᱭᱟᱜᱼᱟ ᱢᱤᱫ ᱡᱚᱠᱷᱮᱡ ᱫᱚ᱾ ᱪᱮᱫᱟᱜ ᱥᱮ ᱩᱱᱟᱹᱜ ᱛᱮ ᱟᱹᱰᱤ ᱜᱟᱱ ᱯᱟᱥᱱᱟᱜᱼᱟ, ᱟᱹᱰᱤ ᱛᱮ ᱯᱟᱥᱱᱟᱜᱼᱟ, ᱯᱟᱸᱡᱟ ᱯᱟᱸᱡᱟ ᱛᱮ ᱵᱟᱢ ᱰᱤᱞᱤᱴ ᱫᱟᱲᱮᱭᱟᱜᱼᱟ᱾ ᱦᱚᱭᱛᱳ ᱱᱚᱣᱟ ᱡᱟᱦᱟᱸ ᱵᱷᱤᱰᱤᱭᱳ ᱠᱚ ᱟᱯᱞᱳᱰᱚᱜ ᱠᱟᱱᱟ, ᱟᱹᱰᱤ ᱜᱟᱱ ᱦᱚᱲ ᱠᱚ ᱰᱟᱣᱩᱱᱞᱳᱰ ᱮᱫᱼᱟ, ᱟᱹᱰᱤ ᱜᱟᱱ ᱦᱚᱲ ᱠᱚ ᱰᱟᱣᱩᱱᱞᱳᱰ ᱮᱫᱼᱟ, ᱟᱢᱟᱜ ᱵᱟᱲᱟᱭ ᱵᱟᱹᱱᱩᱜ, ᱤᱧᱟᱹᱜ ᱵᱟᱲᱟᱭ, ᱚᱠᱚᱭ ᱪᱚ ᱰᱟᱣᱩᱱᱞᱳᱰ ᱮᱫᱼᱟ ᱚᱱᱟ ᱵᱟᱲᱟᱭ ᱵᱟᱹᱱᱩᱜ ᱛᱟᱵᱚᱱᱟ, ᱢᱮᱱᱠᱷᱟᱱ ᱰᱟᱣᱩᱱᱞᱳᱰ ᱮᱫᱼᱟ ᱠᱚ, ᱪᱮᱫᱟᱜ ᱥᱮ ᱵᱟᱲᱟᱭᱟᱠᱚ ᱯᱟᱥᱮᱡ ᱡᱟᱦᱟᱱᱟᱜ ᱠᱚᱱᱴᱨᱳᱵᱷᱟᱨᱥᱤ ᱵᱮᱱᱟᱜ ᱠᱷᱟᱱ ᱯᱟᱥᱮᱡ ᱱᱚᱣᱟ ᱰᱤᱞᱤᱴᱚᱜᱼᱟ᱾ ᱛᱚ ᱚᱱᱟ ᱢᱟᱲᱟᱝ ᱨᱮ ᱪᱤᱠᱟᱹᱭᱟᱠᱚ ᱤᱭᱩᱴᱩᱵᱟᱨ ᱠᱚ ᱥᱮ ᱟᱨᱦᱚᱸ ᱦᱚᱲ ᱠᱚ ᱜᱟᱞᱢᱟᱨᱟᱣ ᱠᱚ ᱰᱟᱣᱩᱱᱞᱳᱰ ᱠᱟᱛᱮ ᱟᱭᱟᱜ ᱫᱚ ᱟᱡ ᱴᱷᱮᱡ ᱫᱚᱦᱚ ᱠᱮᱜᱼᱟ᱾ ᱮᱱᱠᱷᱟᱱ ᱡᱟᱦᱟᱸ ᱜᱮᱵᱚ ᱜᱟᱞᱢᱟᱨᱟᱣ ᱟᱲᱜᱚᱢ ᱵᱟᱲᱜᱚᱢ, ᱮᱱᱠᱷᱟᱱ ᱟᱲᱜᱚᱢ ᱵᱟᱲᱜᱚᱢ ᱵᱟᱵᱚ ᱜᱟᱞᱢᱟᱨᱟᱣ ᱢᱟ, ᱢᱤᱫᱴᱮᱱ ᱴᱷᱟᱢ ᱴᱷᱟᱢ ᱜᱟᱞᱢᱟᱨᱟᱣ ᱞᱮᱠᱟᱱᱟᱜ ᱜᱟᱞᱢᱟᱨᱟᱣ ᱵᱚ ᱜᱟᱞᱢᱟᱨᱟᱣ ᱢᱟ᱾ ᱟᱫᱚ ᱚᱠᱟ ᱨᱮᱪᱚ ᱱᱚᱣᱟ ᱦᱟᱸᱜ ᱤᱧ ᱨᱚᱲ ᱞᱮᱜᱼᱟ, ᱵᱚᱞᱮ ᱵᱷᱟᱭᱨᱟᱞ ᱞᱟᱹᱜᱤᱫ ᱮᱢ ᱦᱤᱡᱩᱜ ᱠᱟᱱᱟ, ᱚᱱᱟ ᱢᱟ ᱦᱟᱸᱜ ᱵᱟᱹᱧ ᱟᱸᱡᱚᱢ ᱛᱤᱭᱳᱜ ᱞᱮᱜᱼᱟ, ᱡᱚᱛᱚ ᱵᱷᱤᱰᱤᱭᱳ ᱡᱚᱛᱚ ᱧᱮᱞ ᱠᱮᱜᱼᱤᱧ᱾ ᱟᱫᱚ ᱚᱱᱟ ᱫᱚ ᱫᱷᱟᱹᱨᱛᱤ ᱫᱷᱚᱨᱚᱢ ᱜᱚᱢᱠᱮ ᱜᱮ ᱞᱟᱹᱭ ᱫᱟᱲᱮᱭᱟᱜᱼᱟ, ᱞᱟᱹᱭ ᱫᱚ ᱥᱟᱭᱚᱱ ᱢᱩᱨᱢᱩ ᱜᱚᱢᱠᱮ ᱞᱟᱹᱭ ᱫᱟᱲᱮᱭᱟᱜᱼᱟ᱾ ᱟᱫᱚ ᱤᱧᱟᱹᱜ ᱡᱟᱦᱟᱸ ᱵᱟᱲᱟᱭ ᱛᱮᱱᱟᱜ ᱠᱩᱠᱞᱤ ᱠᱟᱱᱟ, ᱚᱱᱟ ᱫᱚ ᱦᱩᱭᱩᱜ ᱠᱟᱱᱟ, ᱫᱷᱟᱹᱨᱛᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱫᱚ ᱚᱠᱟᱴᱟᱜ ᱠᱟᱱᱟ? ᱥᱟᱭᱚᱱ ᱢᱩᱨᱢᱩ ᱜᱚᱢᱠᱮ᱾ ᱫᱷᱟᱹᱨᱛᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱫᱚ ᱚᱠᱟᱴᱟᱜ ᱠᱟᱱᱟ? ᱦᱳᱭ, ᱚᱱᱟ ᱫᱷᱚᱨᱚᱢ ᱜᱨᱚᱱᱛᱷᱚ ᱫᱚ ᱱᱤᱭᱟᱹ ᱫᱷᱟᱹᱨᱤᱡ ᱫᱚ ᱵᱟᱝ ᱚᱞ ᱟᱠᱟᱱᱟ᱾ ᱛᱚ ᱢᱮᱱᱚᱛᱚ ᱡᱩᱱ ᱨᱮᱱᱟᱜ ᱡᱟᱦᱟᱸ ᱚᱱᱟ ᱨᱮᱱᱟᱜ ᱤᱭᱟᱹ ᱠᱟᱱᱟ, ᱡᱟᱦᱟᱸᱭ ᱢᱟᱱᱮ ᱜᱟᱨᱡᱮᱱ ᱠᱟᱱᱟᱭ, ᱚᱱᱟ ᱫᱚ ᱮᱠᱪᱩᱭᱮᱞᱤ ᱢᱟᱹᱡᱷᱤ ᱟᱹᱨᱤ ᱜᱮ ᱫᱷᱚᱨᱚᱢ ᱜᱨᱚᱱᱛᱷᱚ ᱦᱩᱭ, ᱢᱟᱱᱮ ᱚᱞ ᱞᱮᱱᱠᱷᱟᱱ ᱚᱱᱟ ᱜᱮ ᱦᱩᱭᱩᱜᱼᱟ᱾ ᱤᱧ ᱫᱚ ᱱᱚᱰᱮ ᱚᱱᱛᱮ ᱵᱟᱹᱧ ᱪᱟᱞᱟᱣ ᱟᱠᱟᱱ ᱛᱟᱞᱟᱝ᱾ ᱛᱚ ᱱᱚᱜᱼᱚᱭ ᱱᱚᱣᱟ ᱜᱮᱛᱚ ᱜᱟᱞᱢᱟᱨᱟᱣ ᱠᱟᱹᱴᱤᱡ ᱥᱟᱢᱴᱟᱣ ᱠᱟᱛᱮ ᱵᱟᱵᱚ ᱜᱟᱞᱢᱟᱨᱟᱣ᱾ ᱤᱧ ᱯᱩᱭᱞᱩᱧ ᱠᱩᱞᱤ ᱠᱮᱫ ᱢᱮᱭᱟ ᱡᱮ ᱫᱷᱟᱹᱨᱛᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱫᱚ ᱚᱠᱟᱴᱟᱜ ᱠᱟᱱᱟ? ᱟᱢᱮᱢ ᱞᱟᱹᱭ ᱠᱮᱜᱼᱟ ᱵᱟᱹᱱᱩᱜᱼᱟ᱾ ᱟᱨᱦᱚᱸ ᱜᱟᱨᱡᱮᱱ ᱥᱮᱫ ᱮᱢ ᱪᱟᱞᱟᱜ ᱠᱟᱱᱟ᱾ ᱜᱟᱨᱡᱮᱱ ᱡᱟᱦᱟᱸᱭᱮᱢ ᱞᱟᱹᱭᱮᱜᱼᱟ ᱥᱮ ᱢᱟᱹᱡᱷᱤ ᱟᱹᱨᱤ, ᱯᱟᱨᱜᱟᱱᱟ ᱢᱚᱦᱚᱞ, ᱦᱮᱸ ᱥᱮ, ᱱᱚᱝᱠᱟᱱᱟᱜ ᱡᱟᱦᱟᱸᱢ ᱞᱟᱹᱭᱮᱜᱼᱟ, ᱱᱚᱣᱟ ᱢᱟ ᱫᱷᱟᱹᱨᱛᱤ ᱫᱷᱚᱨᱚᱢ ᱨᱮᱱᱟᱜ ᱢᱟ ᱵᱟᱝ ᱠᱟᱱᱟ᱾ ᱫᱷᱟᱹᱨᱛᱤ ᱫᱷᱚᱨᱚᱢ ᱨᱮᱱᱟᱜ ᱡᱟᱦᱟᱱᱟᱜ ᱥᱤᱥᱴᱮᱢ ᱛᱚ ᱢᱮᱱᱟᱜᱼᱟ᱾ ᱡᱮᱢᱚᱱ ᱥᱟᱹᱨᱤ ᱵᱟᱝᱠᱷᱟᱱ ᱥᱟᱨᱱᱟᱣᱟᱜ ᱟᱭᱟᱜ ᱢᱤᱫᱴᱮᱡ ᱥᱤᱥᱴᱮᱢ ᱢᱮᱱᱟᱜᱼᱟ, ᱡᱟᱦᱟᱱᱟᱜ ᱜᱮ ᱠᱟᱱ, ᱮ ᱴᱩ ᱡᱮᱰ, ᱤᱧ ᱚᱸᱰᱮ ᱵᱟᱹᱧ ᱪᱟᱞᱟᱜ ᱠᱟᱱᱟ᱾ ᱮᱱᱠᱷᱟᱱ ᱫᱷᱟᱹᱨᱛᱤ ᱫᱷᱚᱨᱚᱢ ᱡᱩᱫᱤ ᱵᱚ ᱪᱷᱟᱹᱴᱭᱟᱹᱨᱮᱜᱼᱟ ᱵᱚ, ᱥᱮᱢ ᱪᱷᱟᱹᱴᱭᱟᱹᱨ ᱞᱟᱹᱜᱤᱫᱚᱜ ᱠᱟᱱ ᱛᱟᱵᱚᱱᱟ, ᱮᱱᱠᱷᱟᱱ ᱚᱱᱟ ᱨᱮᱱᱟᱜ ᱥᱤᱥᱴᱮᱢ ᱦᱚᱸᱛᱚ ᱵᱷᱮᱜᱟᱨ ᱛᱟᱦᱮᱱᱟ ᱥᱮ? ᱵᱷᱮᱜᱟᱨ ᱫᱚ ᱵᱟᱹᱱᱩᱜ ᱛᱟᱦᱮᱱᱟ, ᱡᱟᱦᱟᱸ ᱫᱚ ᱢᱟᱹᱡᱷᱤ ᱟᱹᱨᱤ, ᱱᱚᱣᱟ ᱜᱮ᱾ ᱢᱟᱹᱡᱷᱤ ᱟᱹᱨᱤ ᱢᱟ ᱜᱚᱢᱠᱮ ᱥᱟᱹᱨᱤ ᱫᱷᱚᱨᱚᱢ ᱵᱟᱝᱠᱷᱟᱱ ᱥᱟᱨᱱᱟ ᱫᱷᱚᱨᱚᱢ ᱵᱟᱞᱟ ᱠᱚ ᱢᱟᱱᱟᱣ ᱵᱟᱛᱟᱣᱮᱫ, ᱩᱱᱠᱩ ᱢᱟ ᱵᱟᱠᱚ ᱜᱟᱛᱮ ᱦᱚᱪᱚ ᱟᱢᱟ᱾ ᱵᱟᱝᱟ, ᱱᱚᱣᱟ ᱫᱚ ᱪᱮᱫᱟᱜ ᱵᱟᱝᱠᱚ ᱜᱟᱛᱮ ᱦᱚᱪᱚ? ᱱᱚᱣᱟ ᱵᱟᱝᱟ, ᱵᱟᱝᱟ, ᱤᱧ ᱞᱟᱹᱭᱫᱟ ᱩᱱᱠᱩᱣᱟᱜ ᱡᱟᱦᱟᱸ ᱠᱟᱱᱟ ᱫᱷᱚᱨᱚᱢ ᱜᱨᱚᱱᱛᱷᱚ, ᱚᱱᱟ ᱫᱚ ᱡᱚᱢᱥᱤᱢ ᱵᱤᱱᱛᱤ ᱠᱟᱱᱟ᱾ ᱵᱟᱝᱟ᱾ ᱩᱱᱠᱩᱣᱟᱜ ᱢᱟᱹᱡᱷᱤ ᱥᱤᱥᱴᱮᱢ, ᱟᱸᱡᱚᱢ ᱢᱮ, ᱩᱱᱠᱩᱣᱟᱜ ᱡᱟᱦᱟᱸ ᱥᱤᱥᱴᱮᱢ ᱠᱟᱱᱟ ᱥᱟᱶᱛᱟ ᱨᱮᱱᱟᱜ, ᱚᱱᱟ ᱢᱟᱹᱡᱷᱤ ᱟᱹᱨᱤ ᱠᱟᱱᱟ᱾ ᱫᱷᱟᱹᱨᱛᱤ ᱫᱷᱚᱨᱚᱢ ᱨᱮᱱᱟᱜ ᱚᱸᱰᱮ ᱠᱟᱛᱷᱟ ᱜᱮ ᱵᱟᱹᱱᱩᱜ ᱟᱱᱟ᱾ ᱟᱨ ᱟᱢ ᱡᱩᱫᱤᱢ ᱞᱟᱹᱭᱟ ᱫᱷᱟᱹᱨᱛᱤ ᱫᱷᱚᱨᱚᱢ ᱫᱚ ᱫᱷᱟᱹᱨᱛᱤ ᱫᱷᱚᱨᱚᱢ ᱜᱮ, ᱢᱮᱱᱠᱷᱟᱱ ᱢᱟᱹᱡᱷᱤ ᱥᱤᱥᱴᱮᱢ ᱫᱚ ᱚᱱᱟ ᱠᱟᱱ ᱜᱮᱭᱟ, ᱛᱟᱦᱚᱞᱮ ᱫᱚ ᱪᱤᱠᱟᱹᱛᱮ ᱜᱟᱱᱚᱜᱼᱟ? ᱩᱱᱠᱩ ᱢᱟ ᱚᱞᱨᱮᱰᱤ ᱫᱷᱚᱨᱚᱢ ᱦᱚᱸ ᱢᱮᱱᱟᱜ ᱛᱟᱠᱚᱣᱟ, ᱫᱷᱚᱨᱚᱢ ᱜᱨᱚᱱᱛᱷᱚ ᱢᱮᱱᱟᱜᱼᱟ, ᱥᱤᱥᱴᱮᱢ ᱢᱮᱱᱟᱜ ᱛᱟᱠᱚᱣᱟ᱾ ᱟᱨᱦᱚᱸ ᱟᱢ ᱚᱸᱰᱮ ᱡᱟᱦᱟᱸ ᱠᱚ ᱢᱮᱱᱟ ᱫᱮᱨᱮᱧ ᱨᱟᱹᱯᱩᱫ ᱠᱟᱛᱮ ᱵᱚᱞᱚ ᱥᱟᱱᱟᱭᱮᱫ ᱢᱮᱭᱟ᱾ ᱵᱟᱝᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱤᱛᱚᱜ ᱡᱩᱫᱤ ᱟᱢᱟᱜ ᱟᱞᱟᱜᱽ ᱡᱟᱦᱟᱱᱟᱜ ᱢᱮᱱᱟᱜᱼᱟ ᱥᱮ, ᱫᱷᱟᱹᱨᱛᱤ ᱫᱷᱚᱨᱚᱢ ᱡᱩᱫᱤᱢ ᱞᱟᱹᱭᱮᱜᱼᱟ, ᱛᱟᱦᱚᱞᱮ ᱢᱟ ᱢᱟᱹᱡᱷᱤ ᱥᱤᱥᱴᱮᱢ ᱫᱚ ᱵᱟᱭ ᱦᱩᱭ ᱫᱟᱲᱮᱭᱟᱜᱼᱟ᱾ ᱪᱮᱫᱟᱜ ᱵᱟᱭ ᱦᱩᱭ ᱫᱟᱲᱮᱭᱟᱜᱼᱟ? ᱟᱸᱡᱚᱢ ᱢᱮ ᱜᱚᱝᱠᱮ, ᱱᱤᱛᱚᱜ ᱡᱟᱦᱟᱸ ᱥᱟᱹᱨᱤ ᱠᱚ ᱞᱟᱹᱭᱮᱜᱼᱟ, ᱱᱚᱣᱟ ᱠᱤ ᱮᱠᱫᱚᱢ ᱯᱟᱨᱯᱷᱮᱠᱴ? ᱤᱧ ᱫᱚ ᱚᱸᱰᱮ ᱵᱟᱝᱜᱤᱧ ᱪᱟᱞᱟᱜ ᱠᱟᱱᱟ᱾ ᱤᱧ ᱫᱚ ᱚᱱᱟ ᱥᱟᱹᱨᱤ ᱠᱚ ᱞᱟᱹᱭᱟ, ᱮᱲᱮ ᱠᱚ ᱞᱟᱹᱭᱟ, ᱤᱧ ᱫᱚ ᱚᱱᱟ ᱨᱮᱫᱚ ᱵᱟᱝᱜᱤᱧ ᱪᱟᱞᱟᱜ ᱠᱟᱱ ᱛᱟᱞᱟᱝ ᱫᱚ᱾ ᱤᱧ ᱫᱚ ᱫᱷᱟᱹᱨᱛᱤ ᱫᱷᱚᱨᱚᱢ ᱤᱫᱤ ᱠᱟᱛᱮ ᱵᱟᱲᱟᱭ ᱥᱟᱱᱟᱧ ᱠᱟᱱᱟ᱾ ᱤᱧ ᱫᱚ ᱡᱟᱦᱟᱸ ᱵᱟᱲᱟᱭ ᱥᱟᱱᱟᱧ ᱠᱟᱱᱟ, ᱚᱱᱟ ᱥᱟᱛᱟᱢ ᱨᱮᱧ ᱨᱚᱲᱟ ᱥᱮ ᱦᱟᱹᱱᱤᱧ ᱜᱟᱹᱫᱩᱡᱮᱭᱟ, ᱱᱩᱭᱤᱧ ᱜᱟᱹᱫᱩᱡᱮᱭᱟ᱾ ᱤᱧ ᱫᱚ ᱚᱸᱰᱮ ᱜᱟᱹᱫᱩᱡ ᱨᱮᱱᱟᱜ ᱪᱟᱞᱟᱜ ᱨᱮᱱᱟᱜ ᱞᱟᱹᱠᱛᱤ ᱜᱮ ᱵᱟᱹᱱᱩᱜ ᱛᱤᱧᱟᱹ᱾ ᱚᱱᱟ ᱜᱮᱛᱚᱧ ᱢᱮᱛᱟᱢ ᱠᱟᱱᱟ ᱜᱚᱝᱠᱮ, ᱡᱮ ᱫᱷᱟᱹᱨᱛᱤ ᱫᱷᱚᱨᱚᱢ ᱨᱮᱱᱟᱜ ᱯᱩᱛᱷᱤ ᱫᱚ ᱦᱩᱭᱩᱜᱼᱟ ᱢᱟᱹᱡᱷᱤ ᱟᱹᱨᱤ᱾ ᱵᱟᱝ ᱠᱟᱱᱟ᱾ ᱪᱮᱫᱟᱜ ᱵᱟᱝ ᱠᱟᱱᱟ? ᱵᱟᱝ ᱠᱟᱱᱟ᱾ ᱩᱱᱠᱩᱣᱟᱜ ᱢᱟ ᱫᱷᱚᱨᱚᱢ ᱢᱮᱱᱟᱜᱼᱟ᱾ ᱚᱠᱚᱭᱟᱜ ᱫᱷᱚᱨᱚᱢ ᱢᱮᱱᱟᱜᱼᱟ? ᱫᱷᱚᱨᱚᱢ ᱢᱟᱱᱮ ᱪᱮᱫ ᱠᱟᱱᱟ? ᱢᱟᱥᱮ ᱟᱢ ᱛᱟᱦᱞᱮ ᱡᱩᱫᱤ ᱟᱨᱮ, ᱤᱧ ᱫᱚ ᱚᱸᱰᱮ ᱵᱟᱹᱧ ᱪᱟᱞᱟᱜ ᱠᱟᱱᱟ᱾ ᱩᱱᱠᱩᱣᱟᱜ ᱢᱟ ᱫᱷᱚᱨᱚᱢ ᱢᱮᱱᱟᱜᱼᱟ, ᱥᱟᱹᱨᱤ ᱫᱷᱚᱨᱚᱢ ᱠᱟᱱ ᱛᱟᱠᱚ ᱪᱟᱦᱮ ᱥᱟᱨᱱᱟ ᱫᱷᱚᱨᱚᱢ ᱠᱟᱱ ᱛᱟᱠᱚ, ᱢᱟᱹᱡᱷᱤ ᱥᱤᱥᱴᱮᱢ ᱛᱟᱞᱟ ᱛᱮᱠᱚ ᱪᱟᱞᱟᱜ ᱠᱟᱱᱟ᱾ ᱟᱨ ᱵᱤᱫᱤᱱ ᱫᱷᱚᱨᱚᱢ ᱟᱪᱪᱷᱟ, ᱟᱢᱨᱮᱱ ᱵᱚᱸᱜᱟ ᱵᱩᱨᱩ, ᱟᱪᱪᱷᱟ, ᱤᱧ ᱱᱚᱣᱟ ᱞᱟᱹᱭ ᱢᱮ, ᱟᱢᱨᱮᱱ ᱫᱷᱟᱹᱨᱛᱤ ᱫᱷᱚᱨᱚᱢ ᱨᱮᱱ ᱵᱚᱸᱜᱟ ᱵᱩᱨᱩ ᱫᱚ ᱚᱠᱚᱭ ᱠᱚ ᱠᱟᱱᱟ ᱠᱚ? ᱥᱟᱹᱨᱤ ᱫᱷᱚᱨᱚᱢ ᱫᱚ ᱢᱟᱹᱡᱷᱤ ᱟᱹᱨᱤ ᱛᱮᱠᱚ ᱪᱟᱞᱟᱜ ᱠᱟᱱᱟ, ᱥᱟᱨᱱᱟ ᱫᱷᱚᱨᱚᱢ ᱦᱚᱸ ᱢᱟᱹᱡᱷᱤ ᱟᱹᱨᱤ ᱛᱮᱠᱚ ᱪᱟᱞᱟᱜ ᱠᱟᱱᱟ, ᱵᱤᱫᱤᱱ ᱫᱷᱚᱨᱚᱢ ᱦᱚᱸ ᱢᱟᱹᱡᱷᱤ ᱟᱹᱨᱤ ᱛᱮ ᱪᱟᱞᱟᱜ ᱠᱟᱱᱟ, ᱟᱹᱫᱤᱵᱟᱹᱥᱤ ᱫᱷᱚᱨᱚᱢ ᱦᱚᱸ ᱢᱟᱹᱡᱷᱤ ᱟᱹᱨᱤ ᱛᱮᱠᱚ ᱪᱟᱞᱟᱜ ᱠᱟᱱᱟ, ᱟᱨᱦᱚᱸ ᱪᱮᱫ, ᱥᱤᱵ ᱫᱷᱚᱨᱚᱢ, ᱡᱚᱴᱟ ᱫᱷᱚᱨᱚᱢ, ᱪᱮᱫ ᱫᱷᱚᱨᱚᱢ, ᱡᱷᱚᱛᱚ ᱜᱮ ᱢᱟᱹᱡᱷᱤ ᱟᱹᱨᱤ ᱛᱮᱠᱚ ᱪᱟᱞᱟᱜ ᱠᱟᱱᱟ᱾ ᱚᱠᱟᱴᱟᱜ ᱠᱟᱱ ᱛᱟᱵᱚᱱᱟ ᱛᱟᱦᱞᱮ? ᱟᱫᱚ ᱟᱯᱮ ᱫᱚ ᱢᱚᱱᱫᱤᱨ ᱨᱮᱱᱟᱜ ᱜᱷᱟᱱᱴᱟ ᱯᱮ ᱧᱟᱢ ᱠᱟᱜᱼᱟ ᱠᱤ? ᱡᱚᱛᱚ ᱦᱚᱲ ᱯᱮ ᱦᱤᱡᱩᱜᱼᱟ ᱟᱨ ᱯᱮ ᱰᱷᱟᱝ ᱦᱚᱴᱚ ᱠᱟᱜᱼᱟ, ᱰᱷᱟᱝ, ᱩᱱᱤ ᱦᱮᱡ ᱮᱱᱟ ᱰᱷᱟᱝ᱾ ᱜᱟᱯᱟ ᱫᱤᱱ ᱩᱱᱤ ᱦᱮᱡ ᱮᱱᱟ, ᱩᱱᱤ ᱧᱩᱛᱩᱢ ᱟᱫᱟᱭ ᱠᱩᱞᱟᱹᱭ ᱫᱷᱚᱨᱚᱢ᱾ ᱵᱟᱝ, ᱚᱠᱟᱴᱟᱜ ᱠᱟᱱᱟ ᱛᱟᱢᱟ ᱥᱤᱥᱴᱮᱢ ᱜᱚᱝᱠᱮ? ᱢᱟᱹᱡᱷᱤ ᱟᱹᱨᱤ᱾ ᱦᱟᱹᱱᱤ ᱢᱤᱫ ᱫᱤᱱᱮ ᱦᱮᱡ ᱮᱱᱟ, ᱩᱱᱤ ᱦᱚᱸ ᱡᱟᱦᱟᱸᱴᱟᱜ ᱢᱤᱫᱴᱮᱱ ᱧᱩᱛᱩᱢ ᱟᱛᱮ ᱦᱮᱡ ᱮᱱᱟ, ᱴᱩᱠᱩᱡ ᱫᱷᱚᱨᱚᱢ, ᱡᱟ ᱩᱱᱤ ᱦᱮᱡ ᱠᱟᱛᱮ ᱰᱷᱟᱝ, ᱡᱚᱛᱚ ᱯᱮ ᱰᱷᱟᱝ ᱮᱜᱼᱟ ᱚᱸᱰᱮ ᱜᱮ᱾ ᱵᱟᱝᱟ ᱜᱚᱝᱠᱮ, ᱟᱫᱚ ᱢᱮᱱ ᱞᱮᱠᱷᱟᱱ ᱢᱤᱫᱴᱟᱝ ᱯᱷᱩᱴᱵᱚᱞ ᱰᱟᱹᱦᱤ ᱨᱮ 32ᱴᱤ ᱴᱤᱢ ᱠᱚ, ᱜᱚᱝᱠᱮ, ᱚᱱᱛᱮ ᱩᱱᱟᱹᱜ ᱫᱚ ᱟᱞᱚᱢ, ᱰᱤᱴᱮᱞ ᱫᱚ ᱟᱞᱚᱢ ᱪᱟᱞᱟᱜ ᱛᱟᱵᱚᱱᱟ, ᱡᱟᱦᱟᱸ ᱦᱩᱭᱩᱜ ᱠᱟᱱᱟ ᱚᱱᱟ ᱴᱷᱟᱢ ᱴᱷᱟᱢ ᱞᱟᱹᱭ ᱛᱟᱵᱚᱱ ᱢᱮ ᱨᱮ᱾ ᱩᱱᱟᱹᱜ ᱰᱤᱴᱮᱞ ᱫᱚ ᱟᱞᱚᱢ ᱪᱟᱞᱟᱜᱼᱟ᱾ ᱦᱳᱭ, ᱤᱧ ᱢᱮᱱᱫᱟ, ᱚᱱᱟ ᱠᱟᱛᱷᱟ ᱜᱮ᱾ ᱤᱧ ᱢᱮᱱᱫᱟ ᱫᱷᱟᱹᱨᱛᱤ ᱫᱷᱚᱨᱚᱢ ᱨᱮᱱ ᱵᱚᱸᱜᱟ ᱵᱩᱨᱩ ᱠᱚᱫᱚ ᱚᱠᱚᱭ ᱠᱚ? ᱤᱧ, ᱟᱸᱡᱚᱢ ᱢᱮ ᱜᱚᱝᱠᱮ, ᱤᱧ ᱞᱟᱹᱭ ᱫᱷᱚᱨᱚᱢ ᱢᱮᱱᱟᱜ ᱠᱷᱟᱱ ᱫᱚ ᱵᱚᱸᱜᱟ ᱵᱩᱨᱩ ᱢᱮᱱᱟᱜ ᱠᱚᱛᱟᱢ ᱜᱮᱭᱟ ᱥᱮ? ᱱᱤᱛᱚᱜ ᱟᱵᱚ ᱥᱟᱱᱛᱟᱲ ᱥᱚᱢᱟᱡᱽ ᱨᱮ ᱮᱠᱷᱚᱱ ᱫᱷᱚᱨᱚᱢ ᱵᱟᱝ ᱜᱚᱴᱟᱣ ᱟᱠᱟᱱ ᱠᱷᱟᱹᱛᱤᱨ ᱫᱷᱚᱨᱚᱢ ᱨᱮᱱᱟᱜ ᱨᱟᱯᱟᱪᱟᱜ ᱪᱟᱞᱟᱜ ᱠᱟᱱᱟ᱾ ᱯᱨᱚᱛᱷᱚᱢᱚᱛᱚ ᱤᱧ ᱫᱚ ᱚᱸᱰᱮ ᱫᱚ ᱵᱟᱹᱧ ᱪᱟᱞᱟᱜ ᱠᱟᱱ ᱫᱚ᱾ ᱨᱟᱯᱟᱪᱟᱜ ᱦᱩᱭᱩᱜ ᱠᱟᱱᱟ, ᱡᱟᱦᱟᱸ ᱛᱟᱯᱟᱢ ᱠᱟᱱᱟ ᱠᱚ, ᱛᱩᱯᱩᱜ ᱠᱟᱱᱟ ᱠᱚ, ᱫᱮᱨᱮᱧ ᱨᱟᱹᱯᱩᱫᱚᱜ ᱠᱟᱱ ᱛᱟᱠᱚ, ᱤᱧ ᱚᱱᱛᱮ ᱵᱟᱹᱧ ᱪᱟᱞᱟᱜ᱾ ᱤᱧ ᱢᱮᱱᱫᱟ ᱫᱷᱟᱹᱨᱛᱤ ᱫᱷᱚᱨᱚᱢ ᱨᱮᱱ ᱵᱚᱸᱜᱟ ᱵᱩᱨᱩ ᱠᱚᱫᱚ ᱚᱠᱚᱭ ᱠᱚ? ᱴᱷᱟᱢ ᱴᱷᱟᱢ ᱠᱩᱠᱞᱤ ᱠᱟᱱᱟ, ᱴᱷᱟᱢ ᱴᱷᱟᱢ ᱠᱩᱞᱤ ᱪᱟᱞᱟᱜ ᱢᱮᱥᱮ᱾ ᱢᱟᱨᱟᱝ ᱵᱩᱨᱩ, ᱡᱟᱦᱮᱨ ᱟᱭᱳ, ᱢᱟᱨᱟᱝ ᱵᱩᱨᱩ, ᱡᱟᱦᱮᱨ ᱟᱭᱳ, ᱫᱷᱚᱨᱚᱢ ᱢᱚᱬᱮ ᱠᱚ ᱛᱩᱨᱩᱭ ᱠᱚ, ᱱᱩᱠᱩ ᱜᱮ᱾ ᱢᱟ, ᱛᱟᱦᱚᱞᱮ ᱧᱮᱞ ᱠᱮᱫᱟᱢ? ᱟᱨ ᱛᱟᱦᱚᱞᱮ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱠᱚᱫᱚ ᱚᱠᱚᱭ ᱠᱚ? ᱩᱱᱠᱩ ᱜᱮ᱾ ᱟᱪᱪᱷᱟ, ᱢᱟᱱᱮ ᱫᱷᱚᱨᱚᱢ ᱫᱚ ᱦᱟᱡᱟᱨ ᱜᱚᱴᱟᱝ, ᱵᱚᱸᱜᱟ ᱵᱩᱨᱩ ᱫᱚ ᱩᱱᱠᱩ ᱜᱮ, ᱵᱟᱝ? ᱱᱚᱣᱟ ᱫᱚ ᱟᱵᱚ ᱵᱚᱱ ᱵᱮᱱᱟᱣᱮᱫᱼᱟ ᱦᱟᱡᱟᱨ ᱜᱚᱴᱟᱝ᱾ ᱵᱤᱡᱽᱱᱮᱥ ᱯᱮ ᱮᱦᱚᱵ ᱟᱠᱟᱫ ᱥᱮ ᱟᱯᱮ, ᱢᱟᱱᱮ ᱚᱱᱟ ᱵᱷᱮᱨᱟᱭᱴᱤ ᱟᱸᱡᱚᱢ ᱢᱮ, ᱟᱸᱡᱚᱢ ᱢᱮ ᱜᱚᱝᱠᱮ, ᱟᱸᱡᱚᱢ, ᱚᱱᱟ ᱠᱷᱟᱹᱛᱤᱨ ᱜᱮ ᱛᱚ ᱪᱮᱫ ᱤᱧ ᱢᱮᱛᱟᱫ ᱢᱮᱭᱟ, ᱱᱚᱜᱼᱚᱭ ᱡᱚᱠᱷᱚᱱ ᱜᱮ ᱟᱫᱚ ᱱᱚᱣᱟ ᱴᱳᱴᱟᱞᱤ ᱟᱢ ᱯᱨᱩᱯᱷ ᱛᱮ ᱯᱨᱚᱢᱟᱱᱤᱧ ᱪᱟᱞᱟᱜᱼᱟ, ᱛᱚᱠᱷᱚᱱ ᱠᱷᱟᱱ ᱜᱮ ᱠᱟᱛᱷᱟ ᱵᱟᱢ ᱟᱸᱡᱚᱢ ᱛᱤᱧᱟ᱾ ᱚᱱᱟ ᱠᱷᱟᱹᱛᱤᱨ ᱜᱮ ᱟᱢ ᱥᱟᱞᱟᱜ ᱨᱚᱯᱚᱲ ᱫᱚ ᱢᱤᱫᱴᱟᱝ ᱠᱷᱟᱨᱟᱯ ᱵᱩᱡᱷᱟᱹᱜᱼᱟ᱾ ᱟᱢ ᱚᱱᱠᱟᱱᱟᱜ ᱜᱟᱞᱢᱟᱨᱟᱣ ᱜᱮᱢ ᱞᱟᱹᱭᱟ᱾ ᱟᱪᱪᱷᱟ, ᱦᱟᱯᱮ, ᱴᱷᱤᱠ ᱟᱪᱷᱮ, ᱦᱟᱯᱮ, ᱱᱟᱥᱮ, ᱱᱟᱥᱮ, ᱱᱟᱥᱮ᱾ ᱟᱪᱪᱷᱟ, ᱴᱷᱤᱠ ᱟᱪᱷᱮ᱾ ᱡᱟᱦᱟᱸᱭ ᱡᱚᱲᱟᱣ ᱠᱟᱜ ᱩᱱᱤ ᱜᱚᱝᱠᱮ ᱜᱮ ᱠᱩᱞᱤᱭᱮ ᱢᱮ᱾ ᱜᱚᱝᱠᱮ, ᱦᱮᱞᱳ, ᱠᱩᱱᱩ ᱵᱟᱹᱵᱩ᱾ ᱠᱩᱱᱩ ᱵᱟᱹᱵᱩ᱾ ᱦᱮᱞᱳ, ᱦᱮᱞᱳ, ᱦᱮᱸ, ᱞᱟᱹᱭ ᱵᱮᱱ᱾ ᱢᱮᱱᱫᱟᱹᱧ, ᱫᱷᱟᱹᱨᱛᱤ ᱫᱷᱚᱨᱚᱢ ᱨᱮᱱ ᱵᱚᱸᱜᱟ ᱵᱩᱨᱩ ᱫᱚ ᱩᱱᱠᱩ ᱜᱮ, ᱟᱨ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱦᱚᱸ ᱩᱱᱠᱩ ᱜᱮ? ᱚᱱᱟ ᱢᱟᱱᱟᱣ ᱵᱟᱛᱟᱣ ᱠᱤ? ᱢᱩᱥᱞᱤᱢ ᱨᱮᱱ ᱦᱚᱸ ᱩᱱᱠᱩ ᱜᱮ, ᱦᱤᱱᱫᱩ ᱠᱚᱨᱮᱱ ᱦᱚᱸ ᱩᱱᱠᱩ ᱜᱮ, ᱥᱮ ᱵᱷᱮᱜᱟᱨ ᱵᱷᱮᱜᱟᱨ ᱟᱠᱚ? ᱟᱫᱚ ᱢᱟᱱᱮ ᱟᱹᱞᱤᱧ ᱪᱮᱫ ᱞᱤᱧ ᱞᱟᱹᱭᱟ? ᱵᱟᱝ, ᱤᱧ ᱠᱟᱛᱷᱟ ᱠᱟᱛᱷᱟᱧ ᱞᱟᱹᱭᱫᱟ᱾ ᱟᱫᱚ ᱩᱱᱤ ᱜᱚᱝᱠᱮ ᱜᱮ ᱵᱮᱥ ᱧᱚᱜ ᱮ ᱢᱮᱱ ᱫᱟᱲᱮᱭᱟᱜᱼᱟ᱾ ᱦᱳᱭ᱾ ᱜᱚᱝᱠᱮ, ᱠᱟᱛᱷᱟ ᱫᱚ ᱦᱩᱭᱩᱜ ᱠᱟᱱᱟ, ᱡᱟᱦᱟᱸ ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱡᱟᱦᱟᱱ ᱫᱷᱚᱨᱚᱢ ᱜᱮᱵᱚᱱ ᱞᱟᱹᱭᱟ, ᱤᱠᱷᱟᱹᱱ ᱫᱚ ᱱᱚᱣᱟ ᱫᱚ ᱟᱵᱚ ᱢᱟᱹᱱᱢᱤ ᱵᱚᱱ ᱵᱮᱱᱟᱣ ᱠᱟᱛᱮ ᱵᱚᱱ ᱞᱟᱹᱭᱮᱜᱼᱟ᱾ ᱤᱠᱷᱟᱹᱱ ᱱᱚᱣᱟ ᱨᱮᱱᱟᱜ ᱡᱟᱦᱟᱸ ᱨᱤᱭᱮᱞᱤᱴᱤ ᱯᱨᱩᱯᱷ ᱡᱟᱦᱟᱸ ᱨᱮ ᱢᱮᱱᱟᱜᱼᱟ, ᱟᱢ ᱨᱤᱥᱟᱨᱪ ᱮᱫᱟᱢ ᱠᱤ? ᱚᱱᱟ ᱜᱮ ᱛᱚᱵᱚᱱ ᱟᱯᱱᱟᱨᱟ᱾ ᱟᱨ ᱚᱱᱟᱜᱮ ᱢᱮᱱᱫᱟ ᱟᱢ ᱨᱤᱥᱟᱨᱪ ᱮᱫᱟ, ᱟᱢ ᱠᱤ ᱨᱤᱥᱟᱨᱪᱟᱨ ᱠᱟᱱᱟᱢ ᱠᱤ? ᱚᱱᱟ ᱞᱟᱹᱭ ᱛᱮ᱾ ᱜᱚᱝᱠᱮ, ᱥᱯᱮᱠᱩᱞᱟᱨ ᱠᱟᱱᱟ᱾ ᱵᱟᱝᱟ᱾ ᱚᱱᱟ ᱛᱟᱞᱟ ᱛᱟᱞᱟ ᱨᱮᱢ ᱨᱚᱲ ᱮᱫᱟ, ᱚᱸᱰᱮ ᱜᱮ ᱜᱚᱱᱰᱚᱜᱳᱞ ᱠᱟᱱᱟ᱾ ᱠᱟᱹᱴᱤᱡ ᱟᱸᱡᱚᱢ ᱢᱮᱥᱮ᱾ ᱤᱧ ᱢᱮᱱᱫᱟ ᱨᱤᱞᱤᱡᱤᱭᱟᱱ ᱥᱠᱚᱞᱟᱨᱥᱤᱯ ᱨᱮ ᱢᱮᱱᱟᱢᱟ, ᱥᱠᱚᱞᱟᱨᱥᱤᱯ ᱡᱟᱦᱟᱸ ᱠᱚ ᱢᱮᱛᱟ ᱠᱚᱣᱟ, ᱩᱱᱤ ᱠᱟᱱᱟᱢ ᱠᱤ ᱟᱢ? ᱥᱴᱩᱰᱮᱱᱴ ᱠᱟᱱᱟᱢ ᱥᱮ ᱥᱠᱚᱞᱟᱨ ᱠᱟᱱᱟᱢ ᱥᱮ ᱨᱤᱥᱟᱨᱪᱟᱨ ᱠᱟᱱᱟᱢ? ᱦᱳᱭ, ᱟᱫᱚ ᱱᱚᱣᱟ ᱨᱤᱥᱟᱨᱪ ᱞᱟᱹᱜᱤᱫ ᱛᱮᱫᱚ ᱢᱤᱫᱴᱟᱝ, ᱡᱟᱦᱟᱸ ᱫᱚ ᱥᱚᱨᱠᱟᱨᱤ ᱵᱷᱟᱵᱽᱛᱮ ᱡᱟᱦᱟᱸ ᱤᱭᱟᱹᱢ ᱫᱚᱨᱠᱟᱨᱟ, ᱪᱮᱫ ᱠᱚ ᱞᱟᱹᱭᱟ, ᱡᱟᱦᱟᱸ ᱥᱚᱨᱠᱟᱨᱟᱜ ᱥᱠᱩᱞ ᱨᱮ ᱯᱟᱲᱦᱟᱣ ᱠᱟᱛᱮ, ᱡᱟᱦᱟᱸ PhD ᱠᱟᱛᱮ ᱥᱮ ᱚᱸᱰᱮ ᱠᱷᱚᱱᱟᱜ ᱡᱟᱦᱟᱸ ᱢᱤᱫᱴᱟᱝ ᱥᱚᱨᱠᱟᱨᱟᱜ ᱥᱤᱥᱴᱮᱢ ᱛᱟᱞᱟᱛᱮ ᱟᱢ ᱠᱚ ᱨᱤᱥᱟᱨᱪᱟᱨ ᱠᱚ ᱵᱮᱱᱟᱣ ᱢᱮᱭᱟ, ᱱᱚᱝᱠᱟᱱ ᱠᱚᱫᱚ ᱞᱟᱹᱠᱛᱤ ᱵᱟᱝ, ᱱᱚᱝᱠᱟᱱᱟᱜ ᱯᱨᱚᱥᱮᱥ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱟᱢ ᱡᱚᱱᱚᱛᱟ ᱥᱟᱱᱟᱢ ᱦᱚᱲ ᱜᱮᱵᱚᱱ ᱠᱩᱠᱞᱤ ᱵᱚᱱ ᱫᱚᱦᱚ ᱫᱟᱲᱮᱭᱟᱜᱼᱟ᱾ ᱱᱚᱣᱟ ᱫᱚ, ᱱᱚᱣᱟ ᱞᱟᱹᱜᱤᱫ ᱛᱮᱫᱚ ᱟᱵᱟᱨ ᱚᱱᱟ ᱨᱤᱥᱟᱨᱪᱟᱨ ᱵᱮᱱᱟᱣ ᱞᱮᱱᱟ, ᱨᱤᱥᱟᱨᱪ ᱮᱢ ᱧᱟᱢᱟ, ᱱᱚᱝᱠᱟᱱᱟᱜ ᱠᱟᱛᱷᱟ ᱫᱚ ᱪᱮᱫᱟᱜ ᱦᱤᱡᱩᱜ ᱠᱟᱱᱟ? ᱵᱟᱵᱟ, ᱟᱢ ᱡᱮᱢ ᱞᱟᱹᱭᱮᱜᱼᱟ ᱡᱮ ᱚᱱᱟ ᱥᱟᱨᱱᱟ, ᱥᱟᱹᱨᱤ, ᱵᱤᱫᱷᱤ, ᱟᱹᱫᱤᱵᱟᱹᱥᱤ, ᱟᱨ ᱚᱱᱟ ᱠᱚᱫᱚ ᱫᱷᱚᱨᱚᱢ ᱵᱟᱝ ᱠᱟᱱᱟ᱾ ᱦᱳᱭ, ᱪᱮᱫᱟᱜ ᱚᱛᱷᱚᱪᱚ ᱢᱟᱹᱡᱷᱤ ᱟᱹᱨᱤ ᱫᱚ ᱚᱱᱟᱜᱮ ᱢᱟᱱᱟᱣᱮᱫ᱾ ᱦᱟᱯᱮ ᱥᱮ ᱜᱚᱢᱠᱮ, ᱟᱹᱰᱤ ᱢᱟᱜᱽ ᱵᱟᱠᱟᱜ ᱛᱟᱵᱚᱱᱟ᱾ ᱟᱢ ᱥᱟᱶᱛᱮ ᱰᱤᱵᱮᱴ ᱚᱱᱟ ᱞᱟᱹᱜᱤᱫ ᱢᱤᱫᱴᱮᱱ ᱢᱩᱥᱠᱤᱞ ᱜᱚᱫᱚᱜᱼᱟ, ᱢᱟᱱᱮ ᱠᱩᱞᱟᱹᱭ ᱞᱮᱠᱟᱢ ᱫᱚᱱ ᱛᱟᱵᱚᱱᱟ ᱵᱟᱝ, ᱢᱩᱥᱠᱤᱞ ᱜᱚᱫᱚᱜᱼᱟ᱾ ᱨᱚᱲ ᱫᱚ ᱢᱤᱫ ᱦᱚᱲ ᱨᱚᱲ ᱫᱟᱭ ᱛᱚ ᱨᱚᱲ ᱫᱟᱢ ᱟᱢ, ᱴᱷᱤᱠ ᱜᱮᱭᱟ, ᱤᱧ ᱦᱚᱸᱛᱚ ᱱᱚᱛᱮ ᱠᱷᱚᱱᱤᱧ ᱨᱚᱲᱟ ᱥᱮ᱾ ᱥᱟᱹᱨᱤ, ᱥᱟᱨᱱᱟ, ᱵᱤᱫᱷᱤᱱ, ᱟᱹᱫᱤᱵᱟᱹᱥᱤ, ᱦᱮᱸ ᱥᱮ? ᱱᱚᱣᱟ ᱠᱚ ᱫᱷᱚᱨᱚᱢ ᱫᱚ ᱫᱷᱚᱨᱚᱢ ᱵᱟᱝ ᱠᱟᱱᱟ, ᱫᱷᱟᱹᱨᱛᱤ ᱜᱮ ᱫᱷᱚᱨᱚᱢ ᱠᱟᱱᱟ, ᱟᱢᱟᱜ ᱠᱚᱱᱥᱮᱯᱴ ᱨᱮ᱾ ᱦᱳᱭ, ᱦᱳᱭ, ᱤᱧᱟᱹᱜ ᱵᱮᱠᱛᱤᱜᱚᱛᱚ ᱡᱟᱦᱟᱸ ᱚᱯᱤᱱᱤᱭᱚᱱ ᱦᱳᱭ, ᱠᱟᱱᱟ᱾ ᱟᱢᱟᱜ ᱠᱚᱱᱥᱮᱯᱴ ᱜᱮᱛᱚᱧ ᱞᱟᱹᱭᱫᱟ, ᱱᱚᱣᱟ ᱫᱚ ᱫᱷᱟᱹᱨᱛᱤ ᱫᱷᱚᱨᱚᱢ ᱫᱚ ᱪᱮᱫ ᱟᱞᱮᱭᱟᱜ ᱠᱟᱱᱟ ᱠᱤ? ᱟᱢᱟᱜ ᱵᱟᱝᱟ, ᱠᱟᱱᱟ᱾ ᱚᱱᱟ ᱠᱟᱛᱷᱟ ᱫᱚ ᱵᱟᱹᱧ ᱞᱟᱹᱭᱮᱜᱼᱟ ᱡᱮ ᱱᱤᱛ ᱫᱷᱟᱹᱨᱤᱡ ᱛᱮ ᱢᱮᱱ ᱞᱮᱠᱷᱟᱱ ᱫᱚ ᱥᱚᱭᱚᱱ ᱢᱩᱨᱢᱩᱣᱟᱜ ᱜᱮ ᱠᱟᱱᱟ ᱫᱷᱟᱹᱨᱛᱤ ᱫᱷᱚᱨᱚᱢ ᱨᱤᱱᱤᱡ ᱟᱹᱭᱩᱨᱤᱭᱟᱹ, ᱪᱮᱫᱟᱜ ᱥᱮ ᱤᱧ ᱱᱤᱛ ᱫᱷᱟᱹᱨᱤᱡ ᱛᱮ ᱫᱷᱟᱹᱨᱛᱤ ᱫᱷᱚᱨᱚᱢ ᱢᱮᱢᱮᱱ ᱦᱚᱲ ᱤᱧ ᱱᱤᱛ ᱵᱟᱹᱧ ᱟᱸᱡᱚᱢ ᱠᱟᱜᱼᱟ᱾ ᱡᱟᱦᱟᱸᱭ ᱠᱩᱱᱩ ᱵᱟᱹᱵᱩ ᱡᱟᱦᱟᱸᱭ ᱯᱷᱳᱱ ᱟᱠᱟᱫ ᱛᱟᱵᱚᱱᱟ ᱯᱟᱥᱮ, ᱩᱱᱤ ᱦᱚᱸ ᱵᱟᱭ ᱟᱸᱡᱚᱢ ᱵᱟᱲᱟ ᱟᱠᱟᱫ ᱫᱷᱟᱹᱨᱛᱤ ᱫᱷᱚᱨᱚᱢ ᱢᱮᱱᱛᱮ, ᱚᱠᱚᱭ ᱦᱟᱯᱲᱟᱢ ᱴᱷᱮᱱ ᱦᱚᱸ ᱵᱟᱭ ᱟᱸᱡᱚᱢ ᱵᱟᱲᱟ ᱟᱠᱟᱫ ᱫᱷᱟᱹᱨᱛᱤ ᱫᱷᱚᱨᱚᱢ ᱢᱮᱱᱛᱮ᱾ ᱦᱳᱭ ᱜᱚᱝᱠᱮ᱾ 100% ᱤᱧ ᱞᱟᱹᱭ ᱫᱟᱲᱮᱭᱟᱜᱼᱟ, ᱯᱟᱥᱮ ᱟᱸᱡᱚᱢ ᱠᱟᱜ ᱠᱷᱟᱡ ᱥᱟᱹᱨᱤ, ᱵᱟᱝᱠᱷᱟᱱ ᱥᱟᱨᱱᱟ ᱟᱨ ᱵᱤᱫᱤᱱ ᱡᱟᱦᱟᱱᱟᱜ ᱜᱮ ᱟᱸᱡᱚᱢ ᱠᱟᱜ ᱟᱸᱡᱚᱢ ᱫᱟᱲᱮᱭᱟᱜᱼᱟ, ᱢᱮᱱᱠᱷᱟᱱ ᱫᱷᱟᱹᱨᱛᱤ ᱫᱷᱚᱨᱚᱢ ᱢᱮᱱᱛᱮ ᱫᱚ ᱵᱟᱭ ᱟᱸᱡᱚᱢ ᱟᱠᱟᱫᱼᱟ᱾ ᱦᱳᱭ, ᱱᱚᱣᱟ ᱦᱳᱭ᱾ 100% ᱥᱤᱭᱳᱨ ᱢᱮᱱᱟᱹᱧᱟ᱾ ᱦᱳᱭ, ᱤᱧ ᱟᱢᱟᱜ ᱠᱟᱛᱷᱟ ᱨᱮ ᱮᱠᱢᱚᱛ ᱢᱤᱱᱟᱹᱧᱟ᱾ ᱚᱠᱚᱭ ᱟᱞᱮ ᱢᱟ, ᱧᱮᱞ ᱢᱮ ᱜᱚᱝᱠᱮ, ᱧᱩᱛᱩᱢ ᱫᱚ ᱡᱚᱛᱚ ᱜᱮ ᱧᱩᱛᱩᱢ ᱜᱟᱱᱚᱜᱼᱟ ᱠᱟ᱾ ᱟᱞᱮ ᱦᱚᱸᱞᱮ ᱧᱩᱛᱩᱢᱟᱞᱮ ᱫᱷᱤᱨᱤ ᱫᱷᱚᱨᱚᱢ᱾ ᱦᱳᱭ, ᱢᱟᱥᱮ, ᱦᱳᱭ, ᱟᱫᱚ ᱯᱨᱩᱵᱷ ᱢᱮ ᱜᱚᱝᱠᱮ᱾ ᱤᱧ ᱫᱚ ᱵᱟᱹᱧ ᱞᱟᱹᱭᱟ ᱡᱮ ᱱᱚᱣᱟ ᱜᱮ ᱢᱟᱱᱟᱣ ᱦᱩᱭᱩᱜ ᱛᱟᱢᱟ, ᱤᱧ ᱫᱚ ᱵᱟᱝ, ᱚᱱᱟ ᱡᱟᱥᱴ ᱟᱢᱟᱜ ᱦᱚᱸ, ᱚᱱᱮ ᱛᱚ ᱢᱤᱫ ᱠᱟᱛᱷᱟᱧ ᱢᱮᱛᱟᱫ ᱢᱮᱭᱟ ᱜᱚᱝᱠᱮ, ᱡᱮ ᱢᱤᱫᱴᱟᱝ ᱯᱷᱩᱴᱵᱚᱞ ᱠᱷᱮᱞᱳᱰ ᱨᱮ 32ᱴᱤ ᱴᱤᱢ ᱠᱚ ᱚᱝᱥᱚᱜᱨᱚᱦᱚᱱᱟ, ᱠᱤᱱᱛᱩ 32ᱴᱤ ᱫᱚ ᱵᱟᱠᱚ ᱡᱤᱛᱟᱹᱜᱼᱟ, ᱢᱤᱫᱴᱟᱝ ᱜᱮ ᱩᱭᱱᱟᱨᱚᱜᱼᱟᱭ᱾ ᱛᱚ ᱥᱟᱱᱟᱢᱟᱜ ᱚᱠᱚᱭᱟᱜ ᱪᱮᱫ ᱞᱮᱠᱟ ᱠᱷᱮᱞᱳᱰ ᱠᱟᱛᱮ ᱟᱡ ᱱᱤᱛᱚᱜ ᱱᱩᱠᱩ ᱥᱟᱶᱛᱟ ᱨᱮᱱ ᱦᱚᱲ ᱡᱟᱦᱟᱸᱭ ᱠᱚ ᱱᱤᱛᱚᱜ ᱡᱩᱫᱤ ᱠᱚ ᱠᱩᱞᱤ ᱢᱮᱭᱟ ᱵᱟᱝ, ᱡᱮ ᱫᱷᱟᱹᱨᱛᱤ ᱫᱷᱚᱨᱚᱢ ᱫᱚ ᱫᱷᱟᱹᱨᱛᱤ ᱫᱷᱚᱨᱚᱢ ᱵᱚᱸᱜᱟ ᱟᱢ ᱟᱯᱟᱱ ᱟᱞᱟᱜᱽ ᱵᱮᱱᱟᱣ ᱠᱚᱢ, ᱟᱞᱮ ᱨᱮᱱ ᱵᱚᱸᱜᱟ ᱠᱚ ᱠᱟᱱᱟ, ᱪᱮᱫᱟᱜ ᱮᱢ ᱚᱨ ᱵᱟᱲᱟᱭᱮᱫ ᱠᱚᱣᱟ ᱟᱞᱮ ᱨᱮᱱ? ᱵᱟᱝᱟ ᱜᱚᱝᱠᱮ, ᱱᱚᱝᱠᱟᱱ ᱠᱟᱛᱷᱟ ᱫᱚ ᱵᱟᱝ ᱢᱟᱹᱡᱷᱤ ᱠᱟᱱᱟ᱾ ᱟᱹᱨᱤ ᱨᱮᱫᱚ ᱫᱷᱟᱹᱨᱛᱤ ᱫᱷᱚᱨᱚᱢ ᱵᱟᱹᱱᱩᱜᱼᱟ᱾ ᱟᱢ ᱫᱷᱚᱨᱚᱢᱮᱢ ᱵᱷᱟᱭᱞᱮᱱᱥ, ᱨᱤᱞᱤᱡᱚᱱ ᱮᱢ ᱵᱷᱟᱭᱞᱮᱱᱥ ᱮᱫᱼᱟ᱾ ᱜᱚᱝᱠᱮ, ᱚᱠᱟ ᱴᱷᱮᱱ ᱟᱢ ᱡᱟᱦᱟᱸ ᱠᱟᱛᱷᱟᱢ ᱫᱚᱦᱚᱭᱮᱫᱼᱟ ᱥᱮ, ᱠᱟᱛᱷᱟ ᱟᱸᱡᱚᱢ ᱢᱮ᱾ ᱤᱧ ᱫᱚ ᱚᱠᱚᱭ ᱟᱛᱮ ᱦᱚᱸ ᱵᱟᱹᱧ ᱫᱚᱦᱚᱭᱟ, ᱤᱧ ᱫᱚ ᱱᱤᱭᱩᱴᱨᱟᱞ ᱨᱤᱧ ᱨᱚᱲ ᱮᱫᱟ᱾ ᱥᱟᱨᱱᱟ ᱵᱟᱞᱟ ᱡᱩᱫᱤ ᱱᱤᱛᱚᱜ ᱠᱚ ᱢᱮᱛᱟᱢᱟ ᱡᱮ ᱫᱷᱟᱹᱨᱛᱤ ᱫᱷᱚᱨᱚᱢ, ᱥᱚᱭᱮᱱ ᱵᱟᱹᱵᱩ ᱫᱷᱟᱹᱨᱛᱤ ᱫᱷᱚᱨᱚᱢ ᱪᱷᱟᱹᱴᱭᱟᱹᱨ ᱮᱫᱟ, ᱟᱹᱰᱤ ᱱᱟᱯᱟᱭ ᱠᱟᱛᱷᱟ ᱠᱟᱱᱟ, ᱪᱷᱟᱹᱴᱭᱟᱹᱨ ᱢᱮ, ᱢᱮᱱᱠᱷᱟᱱ ᱟᱞᱮ ᱨᱮᱱ ᱵᱚᱸᱜᱟ ᱟᱛᱮ ᱪᱮᱫᱟᱜ? ᱱᱤᱛᱚᱜ ᱥᱟᱹᱨᱤ ᱵᱟᱞᱟ ᱦᱚᱸᱠᱚ ᱢᱮᱛᱟᱢᱟ ᱡᱮ ᱟᱢ ᱫᱷᱟᱹᱨᱛᱤ ᱫᱷᱚᱨᱚᱢ ᱵᱮᱱᱟᱣ ᱥᱟᱱᱟᱭᱮᱫ ᱢᱮᱭᱟ, ᱟᱞᱟᱜᱽ ᱛᱮ ᱵᱮᱱᱟᱜ ᱢᱮ, ᱫᱷᱚᱨᱚᱢ ᱜᱩᱨᱩ ᱵᱮᱱᱟᱜ ᱢᱮ, ᱟᱞᱮᱭᱟᱜ ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱞᱮ ᱨᱮᱱ ᱵᱚᱸᱜᱟ ᱵᱩᱨᱩ, ᱟᱞᱮᱭᱟᱜ ᱢᱟᱹᱡᱷᱤ ᱥᱤᱥᱴᱮᱢ ᱫᱚ ᱪᱮᱫᱟᱜ ᱮᱢ ᱜᱟᱭᱩᱨ ᱜᱩᱭᱩᱨ ᱵᱟᱲᱟᱭᱮᱫᱟ, ᱪᱮᱫᱟᱜ ᱮᱢ ᱚᱨ ᱵᱟᱲᱟᱭᱮᱫᱟ? ᱦᱚᱸᱜᱼᱚᱭ ᱛᱚ ᱠᱟᱛᱷᱟ ᱜᱚᱝᱠᱮ, ᱦᱚᱸᱜᱼᱚᱭ ᱡᱟᱦᱟᱸ ᱠᱟᱛᱷᱟᱢ ᱨᱚᱲ ᱤᱧᱟᱹᱜ ᱫᱚ ᱵᱟᱹᱧ ᱞᱟᱹᱭᱮᱫ ᱫᱚ, ᱤᱧ ᱫᱚ ᱱᱤᱭᱩᱴᱨᱟᱞ ᱠᱷᱚᱱᱤᱧ ᱨᱚᱲᱮᱫ᱾ ᱦᱮᱞᱳ ᱜᱚᱝᱠᱮ, ᱛᱟᱦᱞᱮ ᱢᱟᱹᱡᱷᱤ ᱟᱹᱨᱤ ᱥᱤᱥᱴᱮᱢ ᱛᱮ ᱦᱚᱸᱜᱼᱚᱭ ᱡᱮ ᱱᱩᱱᱟᱹᱜ ᱫᱷᱚᱨᱚᱢ ᱠᱚ ᱞᱟᱹᱭᱮᱫ ᱫᱚ, ᱱᱩᱠᱩ ᱵᱮᱞᱟ ᱨᱮ ᱪᱮᱫ ᱪᱤᱠᱟᱹᱜ ᱠᱟᱱᱟ? ᱟᱢᱟᱜ ᱫᱷᱟᱹᱨᱛᱤ ᱫᱷᱚᱨᱚᱢ ᱨᱮᱱ ᱫᱚ ᱪᱮᱫ ᱚᱞ ᱨᱤᱞᱤᱡᱚᱱ ᱢᱮᱱᱟᱜ ᱠᱚᱣᱟ ᱠᱤ? ᱚᱱᱟ ᱞᱟᱹᱭᱟᱹᱧ ᱢᱮ᱾ ᱟᱪᱪᱷᱟ, ᱥᱟᱨᱱᱟ ᱠᱤ ᱚᱞ ᱨᱤᱞᱤᱡᱚᱱ ᱢᱮᱱᱟᱜ ᱠᱚᱣᱟ? ᱵᱟᱹᱱᱩᱜ ᱠᱚᱣᱟ᱾ ᱫᱷᱟᱹᱨᱛᱤ ᱜᱮᱛᱚ, ᱫᱷᱚᱨᱚᱢ ᱜᱮᱛᱚ ᱵᱟᱠᱷᱨᱟ ᱟᱠᱟᱫ ᱵᱚᱱᱟ᱾ ᱚᱱᱟ ᱡᱩᱫᱤᱢ ᱵᱩᱡᱷᱟᱹᱣ ᱠᱮᱫᱟ, ᱛᱟᱦᱞᱮ ᱢᱟᱢ ᱵᱩᱡᱽ ᱠᱮᱫᱟ᱾ ᱚᱱᱟ ᱜᱮᱛᱚ ᱵᱟᱢ ᱵᱩᱡᱷᱟᱹᱣ ᱞᱟᱹᱜᱤᱫᱚᱜ ᱠᱟᱱ ᱛᱟᱵᱚᱱᱟ ᱥᱮ᱾ ᱱᱤᱱᱟᱹᱜ ᱡᱩᱫᱤᱢ ᱵᱩᱡᱷᱟᱹᱣ ᱠᱮᱭᱟ, ᱟᱸᱡᱚᱢ ᱢᱮ, ᱥᱟᱨᱱᱟ ᱵᱟᱞᱟ ᱥᱟᱨᱱᱟ ᱠᱚ ᱵᱟᱧᱪᱟᱣ ᱠᱚᱣᱟ, ᱥᱟᱹᱨᱤ ᱵᱟᱞᱟ ᱥᱟᱹᱨᱤ ᱠᱚ ᱵᱟᱧᱪᱟᱣ ᱠᱚᱣᱟ, ᱟᱹᱫᱤᱵᱟᱹᱥᱤ ᱵᱟᱞᱟ ᱟᱹᱫᱤᱵᱟᱹᱥᱤ ᱠᱚ ᱵᱟᱧᱪᱟᱣ ᱠᱚᱣᱟ, ᱟᱨ ᱵᱤᱫᱤᱱ ᱵᱟᱞᱟ ᱵᱤᱫᱤᱱ ᱠᱚ ᱵᱟᱧᱪᱟᱣ ᱠᱚᱣᱟ, ᱠᱷᱨᱤᱥᱴᱟᱱ ᱵᱟᱞᱟ ᱠᱷᱨᱤᱥᱴᱟᱱ ᱠᱚ ᱵᱟᱧᱪᱟᱣ ᱠᱚᱣᱟ, ᱤᱥᱟᱹᱭ ᱵᱟᱞᱟ ᱤᱥᱟᱹᱭ ᱠᱚ ᱵᱟᱧᱪᱟᱣ ᱠᱚᱣᱟ᱾ ᱢᱟᱹᱱᱢᱤ, ᱡᱚᱛᱚ ᱢᱟᱹᱱᱢᱤ ᱢᱤᱫ ᱛᱮ ᱵᱟᱧᱪᱟᱣ ᱨᱮᱱᱟᱜ ᱫᱚ ᱚᱠᱚᱭ ᱯᱮ ᱠᱩᱨᱩᱢᱩᱴᱩᱭᱮᱫ ᱛᱟᱵᱚᱱᱟ? ᱠᱷᱟᱹᱞᱤ ᱵᱷᱮᱜᱟᱨ ᱵᱷᱮᱜᱟᱨ, ᱵᱷᱮᱜᱟᱨ ᱵᱷᱮᱜᱟᱨ, ᱵᱷᱮᱜᱟᱨ ᱵᱷᱮᱜᱟᱨ, ᱢᱤᱫᱴᱮᱱ ᱠᱞᱟᱵᱽ ᱯᱮ ᱵᱮᱱᱟᱣ ᱟᱠᱟᱫ ᱛᱚ᱾ ᱢᱤᱫᱴᱮᱱ ᱜᱟᱶᱛᱟ ᱯᱮ, ᱵᱟᱝ, ᱟᱸᱡᱚᱢ ᱞᱮᱢ ᱥᱮ, ᱪᱮᱫᱟᱜ ᱦᱟᱹᱥᱩᱭᱮᱫ ᱢᱮᱭᱟ? ᱟᱢ ᱦᱟᱹᱥᱩ ᱨᱮᱱᱟᱜ ᱠᱟᱛᱷᱟ ᱢᱟ ᱵᱟᱝ ᱠᱟᱱᱟ, ᱟᱢ ᱢᱟ ᱚᱠᱟᱴᱟᱜ ᱜᱮ, ᱟᱢ ᱫᱚ ᱯᱨᱚᱛᱤᱥᱴᱷᱟᱱᱤᱠ ᱫᱷᱚᱨᱚᱢ ᱠᱟᱱ ᱛᱟᱢᱟ ᱠᱤ? ᱯᱩᱭᱞᱩ ᱱᱚᱣᱟ ᱞᱟᱹᱭᱟᱹᱧ ᱢᱮ᱾ ᱵᱟᱝ ᱠᱟᱱᱟ᱾ ᱵᱟᱝ ᱠᱟᱱᱟ, ᱦᱳᱭ᱾ ᱛᱚ ᱥᱤᱫᱷᱟᱹ ᱜᱮᱭᱟ, ᱛᱤᱱᱟᱹᱜ ᱛᱟᱜᱽᱲᱟᱢ ᱢᱮᱱ ᱠᱮᱜᱼᱟ, ᱵᱟᱝ ᱠᱟᱱᱟ᱾ ᱦᱳᱭ᱾ ᱟᱢᱟᱜ ᱫᱷᱚᱨᱚᱢ ᱨᱮᱱ ᱛᱤᱱᱟᱹᱜ ᱜᱟᱱ ᱚᱱᱩᱡᱟᱭᱤ ᱢᱮᱱᱟᱜ ᱠᱚᱣᱟ? ᱛᱤᱱᱟᱹᱜ ᱦᱚᱲ ᱠᱚ ᱢᱟᱱᱟᱣ ᱵᱟᱛᱟᱣ ᱛᱟᱯᱮ ᱫᱷᱟᱹᱨᱛᱤ ᱫᱷᱚᱨᱚᱢ? ᱤᱧ ᱱᱚᱣᱟ ᱞᱟᱹᱭ ᱜᱮ᱾ ᱵᱟᱹᱱᱩᱜ ᱠᱚᱣᱟ᱾ ᱵᱟᱹᱱᱩᱜ ᱠᱚᱣᱟ, ᱦᱳᱭ᱾ ᱛᱟᱦᱞᱮ ᱟᱢ ᱫᱚ ᱱᱟᱣᱟ ᱱᱟᱣᱟ ᱜᱮᱢ ᱯᱨᱚᱪᱟᱨᱮᱫ ᱛᱟᱵᱚᱱᱟ, ᱯᱨᱚᱪᱟᱨ ᱛᱟᱵᱚᱱ ᱢᱮ, ᱢᱚᱥᱴ welcome. ᱦᱳᱭ, ᱟᱫᱚ ᱤᱧᱟᱹᱜ ᱢᱮᱱ ᱡᱤᱱᱤᱥ ᱫᱚ ᱦᱩᱭᱩᱜ ᱠᱟᱱᱟ ᱜᱚᱝᱠᱮ, ᱡᱟᱦᱟᱸ ᱟᱵᱚ ᱫᱷᱚᱨᱚᱢ ᱤᱫᱤ ᱠᱟᱛᱮ ᱡᱟᱦᱟᱸ ᱥᱚᱢᱚᱥᱥᱟ ᱛᱮᱭᱟᱨ ᱟᱠᱟᱱᱟ, ᱨᱟᱯᱟᱪᱟᱜ ᱪᱟᱞᱟᱜ ᱠᱟᱱᱟ, ᱛᱟᱯᱟᱢ ᱛᱩᱯᱩᱫ ᱪᱟᱞᱟᱜ ᱠᱟᱱᱟ, ᱱᱚᱣᱟ ᱨᱮᱱᱟᱜ ᱱᱤᱨᱟᱹᱭ ᱧᱟᱢ ᱞᱟᱹᱜᱤᱫ ᱛᱮᱜᱮ ᱟᱪᱪᱷᱟ, ᱫᱷᱚᱨᱚᱢ ᱫᱚ ᱚᱠᱟ ᱨᱤᱞᱮᱴᱮᱰ ᱜᱟᱞᱢᱟᱨᱟᱣ ᱠᱟᱱᱟ? ᱤᱧ ᱞᱟᱹᱭ ᱢᱮ, ᱫᱷᱚᱨᱚᱢ ᱫᱚ ᱚᱠᱟ ᱨᱤᱞᱮᱴᱮᱰ? ᱵᱚᱸᱜᱟ ᱵᱩᱨᱩ ᱨᱤᱞᱮᱴᱮᱰ ᱜᱮᱥᱮ? ᱵᱚᱸᱜᱟ ᱠᱷᱟᱹᱛᱤᱨ ᱜᱮ ᱫᱷᱚᱨᱚᱢ ᱫᱚ, ᱫᱷᱚᱨᱚᱢ ᱠᱷᱟᱹᱛᱤᱨ ᱜᱮᱥᱮ ᱵᱚᱸᱜᱟ ᱫᱚ? ᱟᱫᱚ ᱢᱟ ᱚᱱᱮᱢ ᱛᱷᱤᱨ ᱮᱱ ᱛᱟᱵᱚᱱᱟ ᱱᱤᱛᱚᱜ ᱫᱚ᱾ ᱡᱚᱠᱷᱚᱱ ᱤᱧ ᱠᱩᱞᱤᱧ ᱫᱚᱦᱚᱭᱮᱫᱟ, ᱛᱚᱠᱷᱚᱱ ᱫᱚᱢ ᱛᱷᱩᱜ ᱠᱟᱱᱟ, ᱡᱚᱠᱷᱚᱱ ᱤᱧ ᱨᱚᱲ ᱮᱫᱟ, ᱚᱱᱟ ᱪᱮᱛᱟᱱ ᱨᱮᱢ ᱨᱚᱲ ᱮᱫᱟ᱾ ᱵᱟᱝᱟ, ᱤᱧ ᱢᱮᱱᱫᱟ ᱵᱚᱸᱜᱟ ᱵᱩᱨᱩ, ᱥᱟᱭᱚᱱ ᱵᱟᱹᱵᱩ, ᱥᱟᱭᱚᱱ ᱵᱟᱹᱵᱩ, ᱢᱚᱸᱡᱽ ᱛᱮ ᱟᱸᱡᱚᱢ ᱛᱟᱞᱟᱝ ᱢᱮ, ᱢᱚᱸᱡᱽ ᱛᱮ ᱨᱚᱯᱚᱲ ᱞᱮᱱᱠᱷᱟᱱ ᱨᱚᱯᱚᱲ ᱜᱟᱱᱚᱜᱼᱟ, ᱵᱟᱝᱠᱷᱟᱱ ᱫᱚ ᱚᱱᱟ ᱠᱷᱟᱹᱯᱟᱹᱨᱤ ᱜᱮ ᱦᱩᱭᱩᱜᱼᱟ, ᱚᱱᱠᱟ ᱫᱚ ᱵᱟᱝ᱾ ᱤᱧ ᱢᱮᱱᱫᱟ, ᱮᱭ ᱥᱟᱭᱚᱱ ᱵᱟᱹᱵᱩ, ᱫᱷᱟᱹᱨᱛᱤ ᱡᱟᱦᱟᱸ ᱫᱷᱚᱨᱚᱢᱮᱢ ᱞᱟᱹᱭ ᱠᱮᱫ ᱛᱟᱵᱚᱱᱟ, ᱱᱚᱣᱟ ᱫᱷᱚᱨᱚᱢ ᱫᱚ ᱚᱠᱟ ᱨᱤᱞᱮᱴᱮᱰ ᱜᱟᱞᱢᱟᱨᱟᱣ ᱠᱟᱱᱟ? ᱵᱚᱸᱜᱟ ᱵᱩᱨᱩ ᱨᱤᱞᱮᱴᱮᱰ ᱜᱟᱞᱢᱟᱨᱟᱣ ᱠᱟᱱᱟ᱾ ᱵᱚᱸᱜᱟ ᱵᱩᱨᱩ ᱫᱚ ᱚᱠᱟ ᱨᱤᱞᱮᱴᱮᱰ ᱜᱟᱞᱢᱟᱨᱟᱣ ᱠᱟᱱᱟ? ᱫᱷᱚᱨᱚᱢ ᱨᱤᱞᱮᱴᱮᱰ ᱜᱟᱞᱢᱟᱨᱟᱣ ᱠᱟᱱᱟ᱾ ᱮᱠᱫᱚᱢ᱾ ᱮᱱᱠᱷᱟᱱ ᱫᱷᱚᱨᱚᱢ ᱡᱩᱫᱤ ᱱᱤᱛᱚᱜ ᱵᱟᱝ ᱴᱷᱤᱠ ᱠᱟᱱᱟ, ᱚᱱᱟ ᱨᱮᱱᱟᱜ ᱫᱟᱭᱵᱷᱟᱨ ᱫᱚ ᱢᱟᱹᱱᱢᱤᱭᱟᱜ ᱥᱮ ᱵᱚᱸᱜᱟ ᱵᱩᱨᱩ ᱠᱚᱣᱟᱜ? ᱢᱟᱹᱱᱢᱤᱭᱟᱜ᱾ ᱢᱟᱹᱱᱢᱤᱭᱟᱜ᱾ ᱛᱟᱨ ᱢᱟᱱᱮ ᱫᱷᱚᱨᱚᱢ ᱦᱚᱸ ᱢᱟᱹᱱᱢᱤ ᱠᱚ ᱵᱮᱱᱟᱣ ᱮᱫᱟ ᱟᱨ ᱵᱚᱸᱜᱟ ᱵᱩᱨᱩ ᱦᱚᱸ ᱢᱟᱹᱱᱢᱤ ᱠᱚ ᱵᱮᱱᱟᱣ ᱟᱠᱟᱫ ᱠᱚᱣᱟ᱾ ᱵᱟᱝᱟ᱾ ᱮᱭ ᱢᱚᱨᱮᱪᱤ, ᱧᱮᱞ ᱠᱮᱫᱟᱢ? ᱩᱞᱴᱟᱹᱣ ᱱᱟᱢ ᱥᱮ? ᱠᱟᱪᱟᱜ ᱮᱢ ᱫᱚᱱ ᱜᱚᱫ ᱠᱮᱜᱼᱟ ᱱᱚᱣᱟ ᱯᱩᱨ ᱠᱷᱚᱱ ᱦᱟᱱᱟ ᱯᱩᱨ᱾ ᱫᱷᱚᱨᱚᱢ ᱱᱤᱛ ᱜᱮᱢ ᱦᱮᱸ ᱠᱮᱫᱟ᱾ ᱫᱷᱚᱨᱚᱢ ᱨᱤᱞᱮᱴᱮᱰ ᱜᱟᱞᱢᱟᱨᱟᱣ ᱵᱚᱸᱜᱟ ᱵᱩᱨᱩ ᱥᱟᱶᱛᱮ ᱨᱤᱞᱮᱴ ᱢᱮᱱᱟᱜᱼᱟ, ᱵᱚᱸᱜᱟ ᱵᱩᱨᱩ ᱨᱤᱞᱮᱴ ᱫᱷᱚᱨᱚᱢ ᱥᱟᱶᱛᱮ ᱢᱮᱱᱟᱜᱼᱟ᱾ ᱡᱟᱦᱟᱸᱴᱟᱜ ᱫᱷᱚᱨᱚᱢ ᱛᱟᱦᱮᱱᱟ, ᱚᱱᱟ ᱫᱷᱚᱨᱚᱢ ᱨᱮᱱ ᱵᱚᱸᱜᱟ ᱵᱩᱨᱩ ᱠᱚ ᱛᱟᱦᱮᱱᱟ᱾ ᱟᱨ ᱡᱟᱦᱟᱸ ᱛᱤᱱᱟᱹᱜ ᱟᱵᱚ ᱱᱚᱰᱮ ᱢᱟᱱᱣᱟ ᱢᱮᱱᱟᱜ ᱵᱚᱱᱟ, ᱡᱟᱦᱟᱸ ᱛᱤᱱᱟᱹᱜ ᱫᱷᱚᱨᱚᱢ ᱠᱚ ᱵᱷᱮᱜᱟᱨ ᱠᱟᱜ, ᱡᱚᱛᱚ ᱦᱚᱲᱟᱜ ᱫᱷᱚᱨᱚᱢ ᱜᱨᱚᱱᱛᱷᱚ ᱟᱞᱟᱜᱽ ᱜᱮᱭᱟ, ᱵᱚᱸᱜᱟ ᱵᱩᱨᱩ ᱦᱚᱸᱠᱚ ᱟᱞᱟᱜᱽ ᱜᱮᱭᱟ, ᱞᱟᱹᱭᱼᱞᱟᱠᱪᱟᱨ ᱱᱮᱢᱟᱪᱟᱨ ᱟᱞᱟᱜᱽ ᱜᱮᱭᱟ, ᱨᱤᱛᱤ ᱨᱮᱣᱟᱡᱽ ᱟᱞᱟᱜᱽ ᱜᱮᱭᱟ, ᱟᱹᱨᱤᱪᱟᱹᱞᱤ ᱟᱞᱟᱜᱽ ᱜᱮᱭᱟ᱾ ᱦᱳᱭ᱾ ᱟᱞᱟᱜᱽ ᱜᱮᱭᱟ ᱥᱮ? ᱦᱮᱸ, ᱤᱧᱟᱹᱜ ᱯᱩᱨᱟᱹᱣ ᱞᱮᱱ ᱜᱮ, ᱦᱟᱯᱮ, ᱦᱟᱯᱮ, ᱤᱧᱟᱹᱜ ᱯᱩᱨᱟᱹᱣ ᱞᱮᱱ ᱜᱮ᱾ ᱡᱚᱠᱷᱚᱱᱤᱧ ᱠᱩᱞᱤ ᱢᱮᱭᱟ, ᱩᱱ ᱛᱷᱤᱨ ᱠᱚᱜ ᱠᱟᱱᱟ ᱥᱮ? ᱡᱚᱠᱷᱚᱱᱤᱧ ᱨᱚᱲ ᱮᱫᱟ, ᱚᱱᱟ ᱪᱮᱛᱟᱱ ᱨᱮ ᱟᱞᱚᱢ ᱨᱚᱲ᱾ ᱦᱮᱸ, ᱢᱟ ᱞᱟᱹᱭ ᱢᱮᱥᱮ᱾ ᱤᱧ ᱫᱚ ᱥᱚᱵ ᱥᱚᱢᱚᱭ ᱟᱸᱡᱚᱢ ᱞᱟᱹᱜᱤᱫ ᱛᱮᱫᱚ ᱤᱧ ᱟᱹᱰᱤ ᱵᱟᱝ, ᱟᱸᱡᱚᱢ ᱨᱮᱫᱚ ᱛᱷᱚᱲᱮ ᱦᱩᱭᱩᱜᱼᱟ ᱛᱚ, ᱠᱷᱟᱹᱞᱤ ᱟᱸᱡᱚᱢ ᱨᱮᱜᱮᱢ ᱛᱟᱦᱮᱱ ᱠᱷᱟᱱ ᱫᱚ ᱜᱟᱞᱢᱟᱨᱟᱣ ᱫᱚ ᱛᱷᱚᱲᱮ ᱦᱩᱭᱩᱜᱼᱟ᱾ ᱢᱟᱱᱮ ᱤᱧ ᱜᱮᱢ ᱨᱚᱲ ᱦᱚᱪᱚᱭᱤᱧᱟ ᱦᱟᱸᱜ, ᱢᱟᱱᱮ ᱨᱚᱲ ᱢᱮ ᱨᱚᱵᱤᱱ ᱜᱚᱢᱠᱮ, ᱡᱚᱠᱷᱚᱱ ᱟᱢ ᱨᱚᱲ ᱥᱟᱱᱟᱭᱮᱫ ᱢᱮ ᱠᱷᱟᱱ ᱫᱚ ᱯᱩᱨᱟᱹ ᱨᱚᱲ ᱞᱮᱢ, ᱟᱢ ᱵᱟᱞᱮ ᱨᱚᱲᱟ, ᱞᱮ ᱛᱷᱤᱨ ᱠᱚᱜᱼᱟ᱾ ᱚᱱᱠᱟ ᱫᱚ ᱵᱟᱭ ᱦᱩᱭᱩᱜᱼᱟ ᱥᱮ᱾ ᱛᱟᱦᱞᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱡᱚᱛᱚ ᱟᱞᱟᱜᱽ ᱟᱞᱟᱜᱽ ᱫᱷᱚᱨᱚᱢ ᱜᱨᱚᱱᱛᱷᱚ ᱢᱮᱱᱟᱜ ᱛᱟᱠᱚᱣᱟ, ᱚᱠᱚᱭ ᱦᱚᱸ ᱚᱠᱚᱭ ᱥᱟᱶᱛᱮ ᱢᱮᱥᱟ ᱵᱟᱹᱱᱩᱜᱼᱟ᱾ ᱦᱤᱱᱫᱩ ᱠᱚᱣᱟᱜ ᱟᱞᱟᱜᱽ, ᱤᱥᱟᱹᱭ ᱠᱚᱣᱟᱜ ᱟᱞᱟᱜᱽ, ᱢᱩᱥᱞᱤᱢ ᱠᱚᱣᱟᱜ ᱟᱞᱟᱜᱽ, ᱦᱮᱸ, ᱥᱟᱹᱨᱤ ᱠᱚᱣᱟᱜ ᱟᱞᱟᱜᱽ, ᱥᱟᱨᱱᱟ ᱠᱚᱣᱟᱜ ᱟᱞᱟᱜᱽ, ᱡᱚᱛᱚ ᱟᱞᱟᱜᱽ ᱟᱞᱟᱜᱽ᱾ ᱦᱳᱭ᱾ ᱡᱚᱛᱚ ᱟᱞᱟᱜᱽ ᱟᱞᱟᱜᱽ᱾ ᱦᱳᱭ ᱜᱚᱝᱠᱮ, ᱠᱟᱛᱷᱟ ᱪᱟᱵᱟ ᱟᱠᱟᱱᱟ? ᱵᱟᱝ ᱪᱟᱵᱟ ᱟᱠᱟᱱᱟ᱾ ᱦᱳᱭ, ᱞᱟᱹᱭ ᱢᱮ ᱢᱟ᱾ ᱮᱱᱠᱷᱟᱱ ᱡᱚᱛᱚ ᱜᱮ ᱡᱩᱫᱤ ᱟᱞᱟᱜᱽ ᱟᱞᱟᱜᱽ ᱢᱮᱱᱟᱜ ᱠᱟᱜᱼᱟ, ᱛᱟᱦᱚᱞᱮ ᱱᱩᱠᱩ ᱦᱚᱲ ᱢᱤᱫᱴᱮᱡ ᱠᱚᱢ ᱚᱠᱟ ᱞᱮᱠᱟᱨᱮ? ᱦᱳᱭ᱾ ᱟᱢ ᱯᱷᱤᱨ ᱟᱨ ᱢᱤᱫᱴᱮᱱ ᱯᱟᱴᱠᱟᱣ ᱠᱮᱫᱟ ᱫᱷᱟᱹᱨᱛᱤ ᱫᱷᱚᱨᱚᱢ ᱱᱟᱣᱟᱱᱟᱜ᱾ ᱟᱨ ᱯᱷᱤᱨ ᱟᱨᱦᱚᱸ ᱚᱠᱚᱭ ᱪᱚ ᱦᱤᱡᱩᱜᱼᱟ, ᱩᱱᱤ ᱢᱚᱝᱜᱚᱞ ᱫᱷᱚᱨᱚᱢᱮ ᱟᱹᱜᱩᱭᱟ᱾ ᱯᱷᱤᱨ ᱚᱠᱚᱭ ᱪᱚ ᱵᱨᱤᱦᱚᱥᱯᱚᱛᱤ, ᱵᱩᱫᱷ, ᱡᱟᱦᱟᱸ ᱛᱤᱱᱟᱹᱜ ᱜᱨᱚᱦᱚ ᱢᱮᱱᱟᱜ ᱠᱚᱣᱟ, ᱡᱚᱛᱚ ᱜᱨᱚᱦᱚ ᱠᱟᱛᱮ ᱢᱤᱢᱤᱫᱴᱮᱱ ᱠᱚ ᱫᱷᱚᱨᱚᱢ ᱠᱚ ᱯᱨᱚᱪᱟᱨ ᱛᱟᱵᱚᱱᱟ᱾ ᱯᱷᱤᱨ ᱠᱚ ᱚᱠᱚᱭ ᱪᱚᱠᱚ ᱞᱟᱹᱭᱟ ᱥᱤᱧ ᱪᱟᱸᱫᱳ ᱫᱷᱚᱨᱚᱢ, ᱚᱠᱚᱭ ᱪᱚ ᱧᱤᱫᱟᱹ ᱪᱟᱸᱫᱳ ᱫᱷᱚᱨᱚᱢ, ᱚᱠᱚᱭ ᱫᱚ ᱟᱨᱦᱚᱸ ᱢᱮᱱᱟ ᱟᱢᱵᱟᱥ ᱫᱷᱚᱨᱚᱢ, ᱚᱠᱚᱭ ᱫᱚᱭ ᱢᱮᱱᱟ ᱟᱨᱦᱚᱸ ᱛᱮᱨᱫᱮᱡ ᱫᱷᱚᱨᱚᱢ᱾ ᱡᱟ᱾ ᱟᱪᱪᱷᱟ, ᱯᱮ ᱮᱦᱚᱵ ᱟᱠᱟᱫ ᱛᱟᱵᱚᱱᱟ ᱛᱚ᱾ ᱦᱳᱭ ᱜᱚᱝᱠᱮ᱾ ᱢᱟᱱᱮ ᱪᱮᱫ ᱤᱧ ᱞᱟᱹᱭᱟ? ᱚᱠᱚᱭ ᱟᱨᱦᱚᱸ ᱟᱸᱡᱚᱢᱟ ᱜᱟᱰᱟ ᱫᱷᱚᱨᱚᱢ, ᱩᱱᱤ ᱢᱮᱱᱫᱟ, "ᱫᱷᱩᱨ, ᱜᱟᱰᱟ ᱫᱚ ᱠᱟᱹᱴᱤᱡ ᱜᱮᱭᱟ, ᱤᱧ ᱧᱩᱛᱩᱢᱟ ᱱᱚᱣᱟ ᱠᱷᱚᱱ ᱢᱟᱨᱟᱝ ᱧᱚᱜ, ᱫᱚᱨᱭᱟ ᱫᱷᱚᱨᱚᱢ᱾" ᱦᱳᱭ ᱚᱠᱚᱭ ᱫᱚ ᱢᱮᱱᱟ, "ᱵᱟᱝ, ᱠᱷᱟᱹᱞᱤ ᱴᱟᱺᱰᱤ ᱫᱷᱚᱨᱚᱢ᱾" ᱦᱩᱴ ᱭᱟ, ᱴᱟᱺᱰᱤ ᱫᱷᱚᱨᱚᱢ ᱫᱚ ᱪᱮᱫ ᱪᱚ ᱠᱟᱹᱴᱤᱡ ᱯᱟᱨᱟ ᱴᱟᱺᱰᱤ᱾ ᱭᱟ, ᱯᱩᱨᱟᱹ ᱨᱟᱡᱚᱥᱛᱷᱟᱱ ᱫᱷᱚᱨᱚᱢ, ᱢᱟᱱᱮ ᱤᱭᱟᱹ, ᱢᱚᱨᱩᱵᱷᱩᱢᱤ ᱫᱷᱚᱨᱚᱢ, ᱞᱟᱹᱴᱩ ᱜᱮᱭᱟ᱾ ᱟᱨᱦᱚᱸ ᱚᱠᱚᱭ ᱪᱚ ᱢᱮᱱᱟ, "ᱢᱚᱨᱩᱵᱷᱩᱢᱤ ᱫᱚ ᱠᱟᱹᱴᱤᱡ ᱧᱚᱜ ᱜᱮᱛᱟᱢᱟ ᱭᱟ, ᱛᱷᱚᱨᱚ ᱢᱚᱨᱩᱵᱷᱩᱢᱤ ᱭᱟ, ᱟᱯᱷᱨᱤᱠᱟ ᱨᱮᱱᱟᱜ᱾" ᱦᱳᱭ ᱜᱚᱝᱠᱮ᱾ ᱜᱚᱝᱠᱮ, ᱱᱚᱣᱟ ᱡᱟᱦᱟᱸ ᱫᱷᱚᱨᱚᱢ ᱠᱟᱱᱟ ᱵᱟᱝ ᱜᱚᱝᱠᱮ, ᱚᱱᱟ ᱱᱤᱛᱚᱜ ᱮᱢ ᱞᱟᱹᱭ ᱠᱮᱜᱼᱟ, ᱵᱚᱸᱜᱟ ᱵᱩᱨᱩ ᱫᱚ ᱢᱟᱹᱱᱢᱤ ᱵᱟᱠᱚ ᱵᱮᱱᱟᱣ ᱟᱠᱟᱫ ᱠᱚᱣᱟ᱾ ᱟᱨᱦᱚᱸ ᱧᱮᱞ ᱢᱮ, ᱱᱚᱣᱟ ᱫᱷᱚᱨᱚᱢ ᱨᱮᱱᱟᱜ ᱨᱤᱞᱮᱴᱮᱰ ᱫᱚ ᱵᱚᱸᱜᱟ ᱵᱩᱨᱩ ᱥᱟᱶᱛᱮ᱾ ᱡᱟᱦᱟᱸ ᱨᱮ ᱫᱷᱚᱨᱚᱢ ᱛᱟᱦᱮᱱᱟ, ᱚᱱᱟ ᱫᱷᱚᱨᱚᱢ ᱨᱮᱱ ᱥᱯᱮᱥᱟᱞ ᱵᱚᱸᱜᱟ ᱵᱩᱨᱩ ᱠᱚ ᱛᱟᱦᱮᱱᱟ᱾ ᱢᱩᱥᱞᱤᱢ ᱫᱷᱚᱨᱚᱢ ᱨᱮᱱᱟᱜ ᱵᱚᱸᱜᱟ ᱵᱩᱨᱩ ᱫᱚ ᱛᱤᱥ ᱦᱚᱸ ᱢᱟᱨᱟᱝ ᱵᱩᱨᱩ ᱠᱚᱫᱚ ᱵᱟᱠᱚ ᱦᱩᱭᱩᱜ ᱟᱠᱚ᱾ ᱟᱸᱡᱚᱢ ᱢᱮ ᱜᱚᱝᱠᱮ, ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱟᱢᱟᱜ ᱠᱟᱛᱷᱟᱧ ᱟᱸᱡᱚᱢ ᱠᱮᱜᱼᱟ ᱟᱹᱰᱤ ᱜᱷᱟᱹᱲᱤᱡ᱾ ᱟᱢ ᱡᱟᱦᱟᱸ ᱠᱩᱠᱞᱤ ᱠᱚᱢ ᱫᱚᱦᱚᱭᱟ, ᱱᱚᱣᱟ ᱨᱮᱱᱟᱜ ᱠᱟᱹᱴᱤᱡ ᱛᱮᱞᱟ ᱮᱢ ᱦᱚᱪᱚᱣᱟᱹᱧ ᱢᱮ᱾ ᱦᱳᱭ᱾ ᱦᱮᱸ, ᱛᱮᱞᱟ ᱫᱚ ᱚᱱᱠᱟ ᱮᱢ ᱢᱮ, ᱡᱩᱠᱛᱤ ᱛᱮᱞᱟ, ᱟᱞᱚᱢ ᱟᱹᱪᱩᱨ ᱵᱚᱱᱟ, ᱢᱟᱱᱮ ᱫᱚᱢᱮᱢ ᱟᱹᱪᱩᱨ ᱵᱚᱱᱟ ᱜᱷᱟᱹᱱᱤ ᱞᱮᱠᱟ᱾ ᱟᱢᱟᱜ ᱠᱩᱠᱞᱤ ᱛᱮᱞᱟ ᱚᱱᱟ ᱜᱷᱟᱹᱱᱤ ᱟᱹᱪᱩᱨ ᱠᱷᱟᱹᱛᱤᱨ ᱛᱮ ᱵᱟᱝ, ᱟᱨ ᱱᱮ ᱦᱚᱲ ᱦᱚᱸ ᱟᱫᱚ ᱦᱤᱲᱤᱧᱚᱜᱼᱟ᱾ ᱦᱳᱭ, ᱟᱢ ᱡᱟᱦᱟᱸ ᱨᱚᱲ ᱢᱮᱥᱮ, ᱤᱧ ᱢᱮᱱᱫᱟ ᱫᱷᱚᱨᱚᱢ ᱨᱮᱱᱟᱜ ᱨᱤᱞᱮᱴᱮᱰ ᱵᱚᱸᱜᱟ ᱥᱟᱶᱛᱮ ᱢᱮᱱᱟᱜᱼᱟ ᱥᱮ ᱵᱟᱝ, ᱱᱚᱣᱟ ᱞᱟᱦᱟ ᱠᱞᱤᱭᱟᱨ ᱞᱮ, ᱛᱟᱨᱯᱚᱨᱮ ᱦᱟᱱᱛᱮ ᱞᱟᱝ ᱫᱚᱱᱟ, ᱵᱟᱝ ᱞᱟᱝ ᱫᱚᱱᱟ᱾ ᱫᱷᱚᱨᱚᱢ ᱨᱮᱱᱟᱜ ᱨᱤᱞᱮᱴᱮᱰ ᱢᱮᱱᱟᱜ ᱜᱮᱭᱟ᱾ ᱨᱤᱞᱮᱴᱮᱰ ᱢᱮᱱᱟᱜ ᱜᱮᱭᱟ ᱵᱚᱸᱜᱟ ᱥᱟᱶᱛᱮ᱾ ᱦᱮᱸ, ᱢᱮᱱᱟᱜ ᱜᱮᱭᱟ᱾ ᱮᱱᱠᱷᱟᱱ ᱨᱤᱞᱮᱴᱮᱰ ᱡᱩᱫᱤ ᱵᱚᱸᱜᱟ ᱥᱟᱶᱛᱮ ᱢᱮᱱᱟᱜᱼᱟ, ᱮᱱᱠᱷᱟᱱ ᱫᱷᱚᱨᱚᱢ ᱵᱟᱝ ᱧᱟᱢ ᱟᱠᱟᱱᱟ ᱱᱤᱛ ᱫᱷᱟᱹᱨᱤᱡ ᱛᱮ, ᱱᱚᱣᱟ ᱨᱮᱱ ᱫᱟᱹᱭᱵᱷᱟᱨ, ᱟᱺᱜᱤᱵᱷᱟᱨ ᱟᱨ ᱫᱩᱥᱤ ᱦᱚᱲ ᱫᱚ ᱚᱠᱚᱭ ᱠᱟᱱᱟ ᱠᱚ? ᱵᱚᱸᱜᱟ ᱥᱮ ᱢᱟᱹᱱᱢᱤ? ᱦᱮᱸ, ᱢᱟᱹᱱᱢᱤ ᱜᱮ᱾ ᱢᱟᱹᱱᱢᱤ ᱜᱮ᱾ ᱛᱟᱨ ᱢᱟᱱᱮ ᱱᱚᱣᱟ ᱠᱞᱤᱭᱟᱨ ᱮᱱᱟ ᱡᱮ ᱫᱷᱚᱨᱚᱢ ᱦᱚᱸ ᱢᱟᱹᱱᱢᱤ ᱜᱮ ᱫᱚᱨᱠᱟᱨ ᱟᱠᱚᱣᱟ, ᱵᱚᱸᱜᱟ ᱦᱚᱸ ᱢᱟᱹᱱᱢᱤ ᱜᱮ ᱫᱚᱨᱠᱟᱨ ᱟᱠᱚᱣᱟ᱾ ᱛᱟᱭ ᱥᱮ? ᱦᱳᱭ᱾ ᱮᱱᱠᱷᱟᱱ ᱫᱷᱚᱨᱚᱢ ᱫᱚ ᱢᱟᱹᱱᱢᱤ ᱠᱚ ᱵᱮᱱᱟᱣᱟ ᱟᱨ ᱵᱚᱸᱜᱟ ᱵᱩᱨᱩ ᱦᱚᱸ ᱢᱟᱹᱱᱢᱤ ᱠᱚ ᱵᱮᱱᱟᱣ ᱠᱚᱣᱟ᱾ ᱱᱚᱰᱮ ᱢᱮᱱᱟ ᱵᱟᱝ᱾ ᱚᱱᱟ ᱫᱚ ᱵᱟᱝ ᱠᱟᱱᱟ ᱠᱟᱛᱷᱟ᱾ ᱟᱢᱟᱜ ᱠᱟᱛᱷᱟ, ᱟᱢᱟᱜ ᱤᱭᱟᱹ ᱵᱟᱹᱱᱩᱜᱼᱟ, ᱡᱟᱦᱟᱸᱴᱟᱜ ᱢᱤᱫ ᱨᱮᱛᱚ ᱦᱤᱡᱩᱜ ᱦᱩᱭᱩᱜ ᱛᱟᱢᱟ᱾ ᱟᱸᱡᱚᱢ ᱢᱮ ᱜᱚᱢᱠᱮ, ᱫᱷᱚᱨᱚᱢ ᱡᱩᱫᱤ ᱢᱟᱹᱱᱢᱤ ᱠᱚ ᱵᱮᱱᱟᱣᱮᱫᱼᱟ ᱪᱮ, ᱟᱸᱡᱚᱢ, ᱫᱷᱚᱨᱚᱢ ᱡᱩᱫᱤ ᱢᱟᱹᱱᱢᱤ ᱠᱚ ᱵᱮᱱᱟᱣᱮᱫᱼᱟ, ᱛᱟᱦᱚᱞᱮ ᱵᱚᱸᱜᱟ ᱵᱩᱨᱩ ᱦᱚᱸ ᱢᱟᱹᱱᱢᱤ ᱠᱚ ᱵᱮᱱᱟᱣ ᱠᱟᱜ ᱠᱚᱣᱟ᱾ ᱟᱨ ᱡᱩᱫᱤ ᱫᱷᱚᱨᱚᱢ ᱡᱩᱫᱤ ᱢᱟᱹᱱᱢᱤ ᱵᱟᱵᱚ ᱵᱮᱱᱟᱣᱮᱫᱼᱟ, ᱦᱮᱸ ᱥᱮ, ᱥᱮ ᱵᱚᱸᱜᱟ ᱵᱩᱨᱩ ᱢᱟᱹᱱᱢᱤ ᱵᱟᱵᱚ ᱵᱮᱱᱟᱣ ᱟᱠᱟᱫ ᱠᱚᱣᱟ, ᱛᱟᱦᱚᱞᱮ ᱢᱟᱹᱱᱢᱤ ᱡᱩᱫᱤ ᱵᱚᱸᱜᱟ ᱵᱩᱨᱩ ᱵᱟᱵᱚ ᱢᱟᱱᱟᱣ ᱟᱠᱟᱫ ᱠᱚᱣᱟ, ᱛᱟᱦᱚᱞᱮ ᱚᱱᱟ ᱫᱚ ᱵᱚᱸᱜᱟ ᱵᱩᱨᱩ ᱪᱮᱛᱟᱱ ᱨᱮᱜᱮ ᱵᱟᱹᱜᱤᱭᱟᱢ, ᱡᱟᱦᱟᱸ ᱫᱷᱚᱨᱚᱢ ᱜᱮ ᱦᱟᱸᱜ ᱠᱚ ᱪᱷᱟᱹᱴᱭᱟᱹᱨ ᱟᱵᱚᱱᱟ, ᱟᱢ ᱫᱚ ᱛᱷᱤᱨ ᱠᱚᱜ ᱛᱟᱵᱚᱱ ᱢᱮ᱾ ᱚᱱᱠᱟ ᱫᱚ ᱵᱟᱝ ᱜᱚᱢᱠᱮ᱾ ᱟᱨ ᱡᱚᱵᱚᱨ ᱟᱢ ᱟᱨᱴᱤᱯᱷᱤᱥᱤᱭᱟᱞ ᱡᱟᱦᱟᱱᱟᱜ ᱵᱮᱱᱟᱣ ᱥᱟᱱᱟᱭᱮᱫ ᱢᱮᱭᱟ ᱛᱚ ᱵᱮᱱᱟᱣ ᱫᱟᱲᱮᱭᱟᱜᱼᱟ, ᱚᱱᱟ ᱫᱚ ᱟᱢᱟᱜ ᱥᱟᱫᱷᱤᱱᱚᱛᱟ ᱢᱮᱱᱟᱜᱼᱟ᱾ ᱱᱚᱜᱼᱚᱭ ᱡᱮ ᱜᱚᱢᱠᱮ ᱠᱟᱛᱷᱟ ᱵᱟᱢ ᱨᱚᱲ ᱦᱚᱪᱚᱧ ᱠᱷᱟᱱ ᱥᱮ, ᱟᱫᱚ ᱱᱚᱜᱼᱚᱭ ᱡᱮ ᱢᱤᱫᱴᱟᱝ ᱢᱟ ᱨᱚᱲ ᱢᱮ, ᱨᱚᱲ ᱢᱮ, ᱢᱟ ᱨᱚᱲ᱾ ᱱᱚᱣᱟ ᱨᱮ ᱟᱹᱰᱤ ᱟᱭᱢᱟ ᱠᱟᱛᱷᱟ ᱢᱮᱱᱟᱜᱼᱟ, ᱮᱱᱠᱷᱟᱱ ᱠᱟᱛᱷᱟ ᱵᱟᱢ ᱨᱚᱲ ᱦᱚᱪᱚᱧ ᱠᱷᱟᱱ ᱥᱮ, ᱟᱫᱚ ᱠᱟᱛᱷᱟ ᱟᱫᱚ ᱵᱟᱝ ᱯᱟᱱᱛᱮᱜ ᱛᱟᱞᱟᱝᱟ, ᱢᱟᱱᱮ ᱢᱚᱱᱮ ᱠᱷᱩᱥᱤ ᱵᱟᱝ ᱵᱩᱡᱷᱟᱹᱜᱼᱟ᱾ ᱢᱮᱱ ᱠᱟᱹᱴᱤᱡ ᱠᱟᱹᱴᱤᱡ ᱫᱚ ᱚᱱᱟ ᱵᱟᱢ ᱨᱚᱲᱮᱫ ᱫᱚ, ᱤᱧ ᱠᱩᱞᱤᱭᱮᱫ ᱢᱮᱭᱟ ᱛᱚ, ᱟᱨᱦᱚᱸᱧ ᱠᱩᱞᱤᱭᱮᱫ ᱢᱮᱭᱟ, ᱵᱟᱢ ᱵᱩᱡᱷᱟᱹᱣ ᱞᱮᱫ ᱠᱷᱟᱱ ᱟᱨᱦᱚᱸᱧ ᱠᱩᱞᱤᱭᱮᱫ ᱢᱮᱭᱟ᱾ ᱢᱟᱹᱱᱢᱤ ᱞᱟᱹᱜᱤᱫ ᱫᱷᱚᱨᱢᱚ᱾ ᱦᱮᱞᱳ ᱟᱨ ᱵᱚᱸᱜᱟ ᱵᱩᱨᱩ ᱞᱟᱹᱜᱤᱫ ᱫᱷᱚᱨᱢᱚ᱾ ᱱᱚᱣᱟ ᱜᱮ ᱥᱮ? ᱟᱸᱡᱚᱢ ᱢᱮ᱾ ᱮᱵᱟᱨ ᱱᱚᱣᱟ ᱠᱞᱤᱭᱟᱨ ᱢᱮ, ᱫᱷᱚᱨᱚᱢ ᱦᱚᱸ ᱢᱟᱹᱱᱢᱤ ᱠᱚ ᱵᱮᱱᱟᱣ ᱟᱠᱟᱫᱼᱟ, ᱵᱚᱸᱜᱟ ᱵᱩᱨᱩ ᱦᱚᱸ ᱢᱟᱹᱱᱢᱤ ᱠᱚ ᱵᱮᱱᱟᱣ ᱟᱠᱟᱫ ᱠᱚᱣᱟ᱾ ᱱᱚᱣᱟ ᱠᱞᱤᱭᱟᱨ ᱢᱮ ᱞᱟᱦᱟ᱾ ᱫᱷᱚᱨᱚᱢ ᱫᱚ ᱢᱟᱹᱱᱢᱤ ᱵᱟᱠᱚ ᱵᱮᱱᱟᱣ ᱫᱟᱲᱮᱭᱟᱜᱼᱟ, ᱠᱤᱱᱛᱩ ᱞᱟᱹᱠᱛᱤ ᱛᱟᱠᱚ᱾ ᱵᱚᱸᱜᱟ ᱵᱩᱨᱩ ᱦᱚᱸ ᱢᱟᱹᱱᱢᱤ ᱵᱟᱠᱚ ᱵᱮᱱᱟᱣ ᱟᱠᱟᱫ ᱠᱚᱣᱟ, ᱠᱤᱱᱛᱩ ᱞᱟᱹᱠᱛᱤ ᱛᱟᱠᱚ᱾ ᱛᱟᱦᱚᱞᱮ ᱫᱚ ᱟᱫᱚ ᱯᱷᱤᱨ ᱡᱩᱫᱤ ᱵᱟᱠᱚ ᱵᱮᱱᱟᱣ ᱫᱟᱲᱮᱭᱟᱜᱼᱟ, ᱛᱟᱦᱚᱞᱮ ᱟᱢ ᱫᱚ ᱪᱮᱫᱟᱜ ᱫᱷᱟᱹᱨᱛᱤ ᱫᱷᱚᱨᱚᱢ ᱫᱚᱢ ᱪᱷᱟᱹᱴᱭᱟᱹᱨ ᱮᱫᱟ? ᱮᱴᱟᱜ ᱦᱚᱲ ᱫᱚ ᱵᱟᱭ ᱨᱚᱲᱮᱫᱼᱟ ᱫᱷᱟᱹᱨᱛᱤ ᱫᱷᱚᱨᱚᱢ᱾ ᱟᱸᱡᱚᱢ ᱢᱮ ᱜᱚᱢᱠᱮ, ᱤᱧᱟᱹᱜ ᱞᱟᱹᱠᱛᱤ ᱛᱤᱧ ᱫᱚ᱾ ᱛᱚ ᱟᱢᱟᱜ ᱫᱚ ᱫᱷᱟᱹᱨᱛᱤ ᱫᱷᱚᱨᱚᱢ ᱜᱮ ᱪᱮᱫᱟᱜ ᱞᱟᱹᱠᱛᱤᱭᱮᱱᱟ? ᱟᱢ ᱛᱚ ᱫᱷᱤᱨᱤ ᱫᱷᱚᱨᱚᱢ ᱦᱚᱸᱛᱚ ᱞᱟᱹᱠᱛᱤ ᱠᱚᱜ ᱛᱟᱢᱟ᱾ ᱪᱮᱫᱟᱜ ᱞᱟᱹᱠᱛᱤ ᱛᱤᱧᱟ? ᱱᱚᱣᱟ ᱜᱮᱛᱚ ᱢᱟᱨᱟᱝ ᱠᱩᱠᱞᱤ ᱠᱟᱱᱟ᱾ ᱟᱨᱮ, ᱟᱢ ᱫᱷᱟᱹᱨᱛᱤ ᱫᱷᱚᱨᱚᱢ ᱮᱢ ᱥᱟᱵ ᱟᱠᱟᱫᱼᱟ, ᱟᱢ ᱢᱚᱝᱜᱚᱞ ᱜᱨᱚᱦᱚ ᱨᱮᱱᱟᱜ ᱢᱚᱝᱜᱚᱞ ᱫᱷᱚᱨᱚᱢ ᱤᱭᱟᱹᱭ ᱢᱮᱥᱮ, ᱢᱚᱝᱜᱚᱞ ᱫᱷᱚᱨᱚᱢ ᱛᱤᱱᱟᱹᱜ ᱛᱟᱜᱽᱲᱟ ᱧᱩᱛᱩᱢ᱾ ᱱᱚᱣᱟ ᱧᱩᱛᱩᱢ ᱜᱮᱥᱮ ᱜᱚᱱᱰᱚᱜᱳᱞᱚᱜ ᱠᱟᱱᱟ᱾ ᱵᱟᱹᱵᱩ, ᱱᱚᱜᱼᱚᱭ ᱡᱮ ᱠᱟᱛᱷᱟ ᱜᱚᱢᱠᱮ, ᱟᱢᱟᱜ ᱠᱟᱛᱷᱟᱧ ᱟᱸᱡᱚᱢᱮᱭᱟ, ᱤᱧᱟᱹᱜ ᱠᱟᱛᱷᱟ ᱠᱟᱹᱴᱤᱡ ᱟᱸᱡᱚᱢ ᱢᱮ, ᱛᱚᱵᱮᱱᱟ ᱵᱷᱟᱜᱮ ᱵᱩᱡᱷᱟᱹᱜᱼᱟ᱾ ᱦᱮᱸ, ᱟᱢ ᱤᱧ ᱪᱮᱫᱟᱜ ᱫᱷᱚᱨᱚᱢ ᱡᱮᱞᱮᱠᱟ ᱟᱵᱚ ᱧᱩᱛᱩᱢ ᱱᱤᱭᱮ ᱵᱚᱱ ᱛᱟᱯᱟᱢ ᱠᱟᱱᱟ, ᱦᱮᱸ ᱥᱮ? ᱛᱚ ᱤᱧ, ᱟᱵᱚ ᱛᱤᱱᱟᱹᱜ ᱱᱩᱱᱟᱹᱜ ᱡᱮ ᱱᱩᱱᱟᱹᱜ ᱫᱷᱚᱨᱚᱢ ᱠᱟᱱᱟ, ᱟᱫᱚ ᱠᱤ ᱠᱟᱱᱟ? ᱱᱚᱣᱟ ᱵᱟᱝ ᱨᱤᱥᱟᱨᱪ ᱞᱮᱠᱷᱟᱱ ᱟᱢ ᱵᱩᱡᱷᱟᱹᱣᱟᱢ ᱪᱤᱠᱟᱹᱛᱮ ᱱᱚᱣᱟ ᱨᱮᱱᱟᱜ ᱨᱮᱦᱮᱫ? ᱨᱤᱥᱟᱨᱪ ᱞᱮᱠᱷᱟᱱ ᱨᱤᱥᱟᱨᱪ, ᱥᱤᱫᱷᱟᱹ ᱥᱤᱫᱷᱟᱹ ᱡᱤᱱᱤᱥ ᱠᱟᱱᱟ, ᱟᱵᱟᱨ ᱨᱤᱥᱟᱨᱪ ᱢᱟᱱᱮ ᱮᱠᱵᱟᱨᱮ ᱯᱩᱨᱟᱹ ᱮᱠᱵᱟᱨᱮ ᱚᱠᱟ ᱞᱮᱵᱚᱨᱮᱴᱚᱨᱤ ᱨᱮᱢ ᱠᱷᱳᱲᱚᱜᱼᱟ, ᱛᱟᱨᱯᱚᱨᱮ ᱚᱱᱟ ᱫᱷᱚᱨᱚᱢ ᱮᱢ ᱨᱤᱥᱟᱨᱪᱟ, ᱚᱱᱟ ᱨᱮᱱᱟᱜ ᱚᱱᱩᱯᱨᱚᱢᱟᱱᱚ ᱠᱚᱢ ᱩᱰᱩᱠᱟ, ᱚᱱᱟᱢ ᱢᱮᱱ ᱦᱚᱪᱚᱭᱮᱫᱟ ᱥᱮ ᱵᱟᱝ? ᱟᱸᱡᱚᱢ ᱢᱮ ᱜᱚᱝᱠᱮ, ᱢᱤᱫᱴᱟᱝ ᱦᱚᱲᱢᱚ ᱨᱮ ᱵᱮᱢᱟᱨ ᱦᱮᱡ ᱞᱮᱱᱠᱷᱟᱱ ᱚᱱᱟ ᱵᱟᱝ ᱨᱤᱥᱟᱨᱪ ᱠᱟᱛᱮ ᱪᱷᱟᱲᱟ ᱚᱱᱟ ᱫᱩᱨ ᱟᱨᱦᱚᱸ ᱵᱮᱢᱟᱨ ᱥᱮᱫ ᱮᱢ ᱤᱫᱤ ᱠᱮᱫᱟ, ᱠᱟᱪᱟᱠ ᱠᱟᱪ ᱮᱢ ᱫᱚᱱᱟ ᱵᱟᱝ, ᱮᱢᱚᱱ ᱮᱢ ᱫᱚᱱᱟ ᱵᱟᱝ, ᱦᱟᱸᱰᱮ ᱨᱮᱱᱟᱜ ᱪᱷᱚᱠ ᱠᱚᱨᱮ ᱜᱩᱰᱩ ᱵᱚᱦᱚᱜ ᱨᱮ ᱦᱟᱹᱛᱤ ᱵᱚᱦᱚᱜ ᱮᱢ ᱞᱟᱜᱟᱣ ᱞᱮᱠᱷᱟᱱ ᱦᱩᱭᱩᱜᱼᱟ? ᱵᱟᱝ, ᱟᱨᱮ ᱚᱱᱠᱟᱱᱟᱜ ᱠᱟᱛᱷᱟ ᱠᱟᱱᱟ ᱱᱚᱣᱟ ᱫᱚ, ᱮᱠᱡᱟᱢᱯᱚᱞ ᱠᱟᱛᱷᱟᱧ ᱢᱮᱛᱟᱢ ᱠᱟᱱᱟ, ᱡᱟᱦᱟᱸ ᱨᱤᱥᱟᱨᱪ ᱪᱷᱟᱲᱟ ᱟᱢ ᱪᱤᱠᱟᱹ ᱚᱱᱟ ᱨᱮᱱᱟᱜ ᱨᱮᱦᱮᱫ ᱮᱢ ᱧᱟᱢᱟ ᱪᱤᱠᱟᱹᱛᱮ? ᱢᱤᱫᱴᱟᱝ ᱨᱳᱜᱽ ᱥᱮᱴᱮᱨᱮᱱᱟ, ᱢᱟ ᱩᱭᱫᱟᱣᱩᱴ ᱟᱱᱫᱟᱡ ᱛᱮ ᱩᱱᱤ ᱟᱢ ᱞᱟᱹᱭᱛᱮ ᱩᱱᱤ ᱨᱟᱱ ᱮᱢᱟᱭ ᱢᱮ, ᱩᱱᱤ ᱵᱮᱥᱚᱜᱼᱟᱭ ᱱᱩᱭ ᱨᱳᱜᱽ? ᱵᱟᱭ ᱵᱮᱥᱚᱜᱼᱟ᱾ ᱛᱚ ᱨᱳᱜᱽ ᱨᱮᱱᱟᱜ ᱨᱮᱦᱮᱫ ᱯᱟᱸᱡᱟ ᱞᱟᱜᱟᱜᱼᱟ᱾ ᱚᱱᱟ ᱫᱚ ᱵᱟᱹᱜᱤᱭᱟ, ᱟᱢᱟᱜ ᱫᱷᱟᱹᱨᱛᱤ ᱫᱷᱚᱨᱚᱢ ᱨᱮᱱᱟᱜ ᱜᱟᱞᱢᱟᱨᱟᱣ ᱞᱟᱹᱭ ᱟᱞᱮ ᱢᱮ ᱛᱚ, ᱟᱞᱮ ᱟᱸᱡᱚᱢ ᱥᱟᱱᱟᱭᱮᱫ ᱞᱮᱭᱟ᱾ ᱯᱷᱳᱱ ᱟᱠᱟᱫ ᱟᱢ, ᱟᱹᱰᱤ ᱱᱟᱯᱟᱭ, ᱥᱟᱹᱜᱩᱱ ᱫᱟᱨᱟᱢ, ᱟᱹᱰᱤ ᱟᱹᱰᱤ ᱥᱟᱨᱦᱟᱣ᱾ ᱦᱮᱸ, ᱟᱹᱰᱤ ᱢᱟᱹᱱ ᱥᱟᱞᱟᱜ ᱟᱞᱮ ᱢᱟᱹᱱ ᱞᱮ ᱮᱢᱟᱢ ᱠᱟᱱᱟ, ᱴᱷᱤᱠ ᱟᱪᱷᱮ? ᱟᱞᱮ ᱚᱱᱟ ᱵᱩᱡᱷᱟᱹᱣ ᱟᱞᱮ, ᱟᱢᱨᱮᱱ ᱵᱚᱸᱜᱟ ᱵᱩᱨᱩ ᱠᱚᱫᱚ ᱪᱮᱫᱟᱜ ᱵᱟᱠᱚ ᱪᱷᱟᱹᱴᱭᱟᱹᱨ ᱮᱫᱟ? ᱟᱢ ᱜᱮ ᱪᱮᱫᱟᱜ ᱮᱢ ᱞᱟᱦᱟᱭᱮᱱᱟ? ᱥᱯᱮᱥᱟᱞ ᱵᱷᱟᱵᱮ ᱵᱚᱸᱜᱟ ᱵᱩᱨᱩ ᱥᱟᱶᱛᱮ ᱡᱟᱦᱟᱱᱟᱜ ᱠᱟᱱᱮᱠᱥᱚᱱ ᱢᱮᱱᱟᱜ ᱛᱟᱢᱟ ᱥᱮ? ᱠᱟᱱᱮᱠᱥᱚᱱ ᱢᱮᱱᱟᱜ ᱛᱟᱢᱟ ᱥᱮ? ᱟᱸᱡᱚᱢ ᱢᱮ ᱜᱚᱝᱠᱮ, ᱤᱧ ᱪᱮᱫ ᱤᱧᱟᱹᱜ ᱠᱟᱛᱷᱟ ᱵᱟᱢ ᱟᱸᱡᱚᱢ ᱨᱮᱱᱟᱜ, ᱢᱟᱱᱮ ᱞᱟᱹᱭ ᱛᱚ, ᱡᱟᱦᱟᱸᱧ ᱠᱩᱠᱞᱤᱧ ᱫᱚᱦᱚᱭᱮᱫᱟ ᱚᱸᱰᱮ ᱞᱟᱹᱭ ᱢᱮᱥᱮ, ᱟᱢ ᱥᱟᱶᱛᱮ ᱠᱤ ᱵᱚᱸᱜᱟ ᱵᱩᱨᱩ ᱡᱟᱦᱟᱸᱭ ᱠᱚ ᱢᱮᱱᱟᱜ ᱠᱚᱣᱟ ᱱᱩᱠᱩᱣᱟᱜ ᱥᱯᱮᱥᱟᱞ ᱡᱟᱦᱟᱱᱟᱜ ᱠᱟᱱᱮᱠᱥᱚᱱ ᱢᱮᱱᱟᱜᱼᱟ ᱠᱤ? ᱱᱚᱜᱼᱚᱭ ᱡᱟᱦᱟᱸ ᱠᱟᱛᱷᱟ ᱟᱸᱡᱚᱢ, ᱢᱟᱱᱮ ᱞᱟᱹᱭ ᱞᱟᱹᱜᱤᱫ ᱟᱢ ᱴᱷᱮᱱ ᱢᱚᱱᱮ ᱠᱷᱚᱡᱚᱜ ᱠᱟᱱ ᱛᱤᱧᱟᱹ, ᱱᱚᱣᱟ ᱫᱚ ᱵᱟᱢ ᱟᱸᱡᱚᱢᱮᱫ ᱛᱤᱧᱟᱹ ᱜᱚᱝᱠᱮ᱾ ᱟᱨ ᱡᱟᱦᱟᱸ ᱢᱤᱫᱴᱟᱝ ᱩᱞᱴᱟᱹ ᱯᱟᱞᱴᱟ ᱠᱟᱛᱷᱟ, ᱱᱚᱣᱟ ᱜᱮ ᱟᱫᱚ ᱱᱚᱣᱟ ᱫᱚ ᱩᱞᱴᱟᱹ ᱯᱟᱞᱴᱟ ᱠᱟᱛᱷᱟ ᱵᱟᱝ ᱠᱟᱱ ᱜᱚᱝᱠᱮ, ᱫᱷᱟᱹᱨᱛᱤ ᱫᱷᱚᱨᱚᱢ ᱜᱚᱝᱠᱮ, ᱤᱧ ᱡᱟᱦᱟᱸ ᱵᱟᱲᱟᱭ ᱥᱟᱱᱟᱧ ᱠᱟᱱᱟ ᱚᱱᱟᱧ ᱠᱩᱞᱤ ᱢᱮᱭᱟ, ᱚᱱᱟ ᱨᱮᱱᱟᱜ ᱛᱮᱞᱟᱢ ᱤᱢᱟᱹᱧᱟ ᱥᱮ ᱟᱨᱚ ᱦᱟᱱᱮ ᱯᱟᱠᱤᱥᱛᱟᱱ ᱨᱮᱱᱟᱜ ᱜᱚᱞᱯᱚᱢ ᱟᱸᱡᱚᱢ? ᱨᱚᱯᱚᱲ ᱠᱤ ᱚᱱᱟ ᱪᱟᱞᱟᱜ ᱠᱟᱱ ᱛᱟᱞᱟᱝᱟ? ᱟᱞᱟᱝ ᱡᱟᱦᱟᱸ ᱞᱟᱝ ᱨᱚᱯᱚᱲ ᱠᱟᱱᱟ ᱥᱮ, ᱱᱚᱣᱟ ᱞᱟᱭᱤᱱ ᱛᱮᱫᱚ ᱵᱟᱢ ᱦᱤᱡᱩᱜ ᱠᱟᱱᱟ ᱪᱮᱫᱟᱜ? ᱤᱧ ᱞᱟᱹᱭᱮᱫ ᱟᱹᱧ ᱡᱟᱦᱟᱸ ᱤᱧ ᱢᱟ ᱞᱟᱭᱤᱱ ᱛᱮᱜᱤᱧ ᱪᱟᱞᱟᱜ ᱠᱟᱱᱟ, ᱟᱢ ᱞᱟᱭᱤᱱ ᱠᱚᱨᱮᱢ ᱪᱟᱞᱟᱜ ᱠᱟᱱ ᱛᱮᱜᱮ ᱛᱚ ᱦᱩᱭᱥᱮᱞᱤᱧ ᱚᱰᱚᱝᱮᱜᱼᱟ ᱡᱮ ᱥᱚᱭᱮᱱ ᱢᱩᱨᱢᱩ ᱯᱷᱟᱣᱩᱞ, ᱚᱱᱛᱮ ᱟᱞᱚᱢ ᱪᱟᱞᱟᱜ ᱛᱟᱞᱟᱝᱟ, ᱤᱧ ᱥᱤᱫᱷᱟᱹ ᱥᱤᱫᱷᱟᱹ ᱞᱟᱹᱭᱟᱹᱧ ᱢᱮ ᱡᱮ ᱟᱢ ᱦᱚᱸ ᱡᱟᱦᱟᱸ ᱫᱷᱟᱹᱨᱛᱤ ᱫᱷᱚᱨᱚᱢ, ᱫᱷᱟᱹᱨᱛᱤ ᱫᱷᱚᱨᱚᱢ ᱫᱚ ᱮᱴᱟᱜ ᱢᱮᱱᱫᱟ, ᱚᱠᱟ ᱜᱮ ᱫᱷᱚᱨᱚᱢ ᱯᱚᱨᱚᱢ ᱠᱚᱫᱚ ᱵᱟᱝ ᱠᱟᱱᱟ, ᱥᱟᱹᱨᱤ ᱥᱟᱨᱱᱟ ᱠᱚᱫᱚ ᱚᱱᱟ ᱫᱚ ᱢᱤᱪᱷᱟᱹ ᱫᱷᱚᱨᱚᱢ ᱠᱟᱱᱟ, ᱮᱲᱮ ᱫᱷᱚᱨᱚᱢ ᱠᱟᱱᱟ, ᱫᱷᱚᱨᱚᱢ ᱜᱮ ᱵᱟᱝ ᱠᱟᱱᱟ᱾ ᱦᱮᱸ, ᱟᱨ ᱡᱟᱦᱟᱸ ᱱᱤᱛᱚᱜ ᱡᱩᱫᱤ ᱟᱢ ᱥᱟᱨᱵᱷᱮ ᱨᱮᱦᱚᱸᱢ ᱪᱟᱞᱟᱜᱼᱟ ᱥᱮ, ᱛᱚ ᱡᱚᱛᱚ ᱦᱚᱲᱟᱜ ᱢᱚᱪᱟ ᱨᱮ ᱥᱟᱹᱨᱤ ᱵᱟᱝᱠᱷᱟᱱ ᱥᱟᱨᱱᱟ, ᱚᱱᱟ ᱵᱟᱱᱟᱨ ᱨᱮ ᱢᱤᱫᱴᱮᱱ ᱣᱟᱨᱰ ᱫᱚᱢ ᱟᱸᱡᱚᱢ ᱜᱮᱭᱟ, ᱡᱮᱴᱟ ᱦᱟᱲᱟᱢ ᱦᱟᱯᱲᱟᱢ ᱠᱚᱦᱚᱸ ᱠᱚ ᱞᱟᱹᱭ ᱟᱢᱟ ᱠᱚ᱾ ᱱᱤᱛᱚᱜ ᱫᱷᱟᱹᱨᱛᱤ ᱫᱷᱚᱨᱚᱢ ᱡᱩᱫᱤᱢ ᱨᱤᱥᱟᱨᱪᱟ ᱵᱟᱝ, ᱢᱤᱫᱴᱮᱱ ᱦᱚᱲ ᱵᱟᱢ ᱧᱟᱢᱮᱭᱟ ᱥᱟᱭᱚᱱ ᱢᱩᱨᱢᱩ ᱪᱷᱟᱲᱟ᱾ ᱜᱚᱝᱠᱮ, ᱤᱧᱟᱹᱜ ᱪᱮᱫ ᱤᱧ ᱞᱟᱹᱭᱫᱟ, ᱨᱤᱥᱟᱨᱪ ᱛᱟᱭᱱᱚᱢ ᱡᱩᱫᱤᱢ ᱚᱥᱤᱠᱟᱹᱨ ᱛᱤᱧᱟᱹ, ᱛᱚᱠᱷᱚᱱ ᱠᱷᱟᱱ ᱜᱮ ᱤᱧ ᱦᱟᱨᱟᱧ ᱥᱤᱠᱟᱹᱨᱟ᱾ ᱮᱠᱷᱟᱱ ᱟᱨᱮ, ᱚᱱᱠᱟ ᱢᱟ ᱚᱠᱚᱭ ᱦᱚᱸ ᱵᱟᱠᱚ ᱥᱤᱠᱟᱨᱟ᱾ ᱩᱞᱴᱟᱹ ᱯᱟᱞᱴᱟ᱾ ᱟᱢ ᱨᱤᱥᱟᱨᱪ ᱛᱟᱭᱱᱚᱢ ᱡᱩᱫᱤ ᱟᱢ ᱤᱧ ᱥᱟᱹᱨᱤᱜᱮ ᱤᱧᱮᱢ ᱯᱨᱩᱯᱷ ᱠᱮ ᱥᱟᱛᱮᱢ ᱯᱨᱚᱢᱟᱱ ᱟᱹᱛᱤᱧᱟ ᱡᱮ, "ᱵᱟᱹᱵᱩ, ᱟᱢ ᱡᱟᱦᱟᱸᱢ ᱫᱟᱹᱵᱤᱭᱮᱫᱼᱟ, ᱱᱚᱣᱟ ᱫᱚ ᱵᱷᱩᱞ ᱜᱮᱛᱟᱢᱟ, ᱱᱚᱜᱼᱚᱭ ᱡᱮ ᱞᱟᱝ ᱯᱨᱚᱢᱟᱱᱟᱫ ᱢᱮᱭᱟ", ᱵᱮᱥ᱾ ᱱᱤᱭᱟᱹ ᱛᱟᱭᱱᱚᱢ ᱫᱚ ᱤᱧ ᱟᱢ ᱞᱟᱹᱭ ᱜᱮᱛᱚ ᱵᱟᱢ ᱞᱟᱹᱭ ᱫᱟᱲᱮᱭᱟᱜ ᱠᱟᱱᱟ᱾ ᱤᱧ ᱚᱱᱛᱮᱧ ᱪᱟᱞᱟᱜᱼᱟ, ᱢᱟᱲᱟᱝ ᱨᱮᱫᱚ ᱚᱱᱟᱛᱮ ᱤᱧ ᱧᱮᱞ ᱢᱮ, ᱫᱟᱨᱮ ᱫᱮᱡ ᱢᱟᱲᱟᱝ ᱨᱮᱫᱚ ᱜᱚᱸᱰᱟ ᱥᱮᱫ ᱠᱷᱚᱱ ᱜᱮ ᱫᱮᱡ ᱦᱩᱭᱩᱜᱼᱟ ᱛᱚ᱾ ᱥᱮ ᱫᱟᱨᱮ ᱢᱟᱜ ᱢᱟᱲᱟᱝ ᱨᱮᱫᱚ ᱚᱸᱰᱮ ᱡᱟᱦᱟᱸ ᱜᱚᱸᱰᱟ, ᱫᱟᱨᱮ ᱜᱚᱸᱰᱟ ᱞᱟᱛᱟᱨ ᱨᱮ ᱡᱟᱜᱮ ᱢᱮᱱᱟᱜᱼᱟ, ᱡᱟᱹᱱᱩᱢ ᱴᱟᱹᱱᱩᱢ, ᱱᱚᱣᱟ ᱠᱚ ᱜᱮ ᱚᱪᱚᱜ ᱦᱩᱭᱩᱜ ᱛᱟᱢᱟ, ᱢᱟᱜ ᱚᱪᱚᱜ ᱦᱩᱭᱩᱜ ᱛᱟᱢᱟ᱾ ᱛᱚ ᱢᱟᱲᱟᱝ ᱨᱮᱜᱮ ᱟᱢ ᱱᱚᱸᱰᱮ ᱜᱮᱛᱚ ᱵᱟᱢ ᱞᱟᱹᱭ ᱫᱟᱲᱮᱭᱟᱜ ᱠᱟᱱ ᱛᱟᱭᱟ, ᱠᱞᱤᱭᱟᱨ ᱵᱟᱢ ᱞᱟᱹᱭ ᱫᱟᱲᱮᱭᱟᱜ ᱠᱟᱱ ᱛᱟᱢᱟ᱾ ᱦᱟᱱᱛᱮ ᱢᱟ ᱨᱤᱥᱟᱨᱪ ᱠᱟᱱᱟ, ᱯᱮᱯᱟᱨ ᱢᱮᱱᱟᱜ ᱛᱟᱢᱟ, ᱨᱤᱯᱳᱨᱴ ᱯᱮᱯᱟᱨ ᱢᱮᱱᱟᱜᱼᱟ, ᱱᱟᱥᱟ ᱨᱮᱱᱟᱜ ᱮᱢ ᱨᱤᱥᱟᱨᱪ ᱠᱟᱜᱼᱟ ᱥᱮ ᱚᱠᱟ ᱠᱷᱚᱱᱟᱜ ᱮᱢ ᱨᱤᱥᱟᱨᱪ ᱮᱫᱟ, ᱚᱱᱟ ᱢᱟ ᱵᱟᱫ ᱨᱮᱱᱟᱜ ᱠᱟᱛᱷᱟ ᱠᱟᱱ ᱜᱚᱢᱠᱮ᱾ ᱯᱩᱭᱞᱩ ᱱᱚᱣᱟ ᱜᱮ ᱠᱞᱤᱭᱟᱨ ᱞᱮᱢ ᱥᱮ, ᱡᱮ ᱵᱚᱸᱜᱟ ᱞᱟᱹᱜᱤᱫ ᱫᱷᱚᱨᱚᱢ ᱥᱮ ᱫᱷᱚᱨᱚᱢ ᱞᱟᱹᱜᱤᱫ ᱵᱚᱸᱜᱟ, ᱥᱮ ᱵᱚᱸᱜᱟ ᱵᱩᱨᱩ, ᱵᱚᱸᱜᱟ ᱫᱷᱚᱨᱚᱢ ᱞᱟᱹᱜᱤᱫ ᱢᱟᱹᱱᱢᱤ? ᱢᱟᱹᱱᱢᱤ ᱫᱚ ᱟᱵᱚ, ᱱᱚᱜᱼᱚᱭ ᱛᱚ, ᱱᱚᱜᱼᱚᱭ ᱠᱟᱛᱷᱟ ᱛᱚ ᱠᱞᱤᱭᱟᱨᱚᱜ ᱠᱟᱱᱟ ᱜᱚᱢᱠᱮ, ᱟᱢ ᱢᱟᱱᱮ ᱵᱩᱡᱷᱟᱹᱣ ᱫᱟᱲᱮᱭᱟᱜ ᱠᱟᱱᱟᱢ ᱥᱮ ᱵᱟᱝ? ᱤᱧ ᱞᱟᱹᱭ ᱟᱫᱚ ᱵᱟᱢ, ᱟᱢᱟᱜ ᱢᱚᱪᱟ ᱛᱮᱢ ᱵᱟᱢ ᱞᱟᱹᱭ ᱫᱟ, ᱢᱤᱫᱴᱮᱡ ᱡᱤᱱᱤᱥ ᱢᱮᱱᱟᱜᱼᱟ, ᱟᱢᱟᱜ ᱠᱟᱛᱷᱟᱢ ᱩᱠᱩᱭᱟ᱾ ᱢᱟᱱᱮ ᱞᱟᱡ ᱨᱮ ᱠᱟᱛᱷᱟᱢ ᱫᱚᱦᱚᱭᱟ ᱟᱨ ᱢᱚᱪᱟ ᱨᱮ ᱮᱴᱟᱜ ᱮᱢ ᱞᱟᱹᱭᱟ᱾ ᱤᱧ ᱡᱟᱦᱟᱸᱧ ᱠᱩᱞᱤ ᱠᱮᱫ ᱢᱮᱭᱟ ᱚᱱᱟ ᱵᱟᱢ, ᱱᱤᱛᱜᱤᱧ ᱞᱟᱹᱭ ᱠᱮᱫᱟ ᱪᱮᱫ ᱫᱷᱚᱨᱚᱢ ᱢᱟᱹᱱᱢᱤ ᱵᱮᱱᱟᱣᱟᱜ ᱠᱟᱱᱟ ᱫᱷᱚᱨᱚᱢ ᱫᱚ, ᱚᱱᱟ ᱫᱚᱢ ᱥᱤᱠᱟᱹᱨ ᱠᱮᱫ? ᱡᱟᱦᱟᱸ ᱨᱤᱧ ᱞᱟᱹᱭ ᱠᱮᱫᱼᱟ ᱵᱚᱸᱜᱟ ᱵᱩᱨᱩ ᱫᱚ ᱢᱟᱹᱱᱢᱤ ᱠᱚ ᱵᱮᱱᱟᱣ ᱟᱠᱟᱫ ᱠᱚᱣᱟ, ᱚᱸᱰᱮ ᱫᱚ ᱵᱟᱢ ᱥᱤᱠᱟᱹᱨ ᱮᱫᱟ᱾ ᱱᱚᱜᱼᱚᱭ ᱡᱟᱦᱟᱸ ᱠᱟᱛᱷᱟ, ᱛᱟᱦᱞᱮ ᱟᱢ ᱜᱚᱢᱠᱮ, ᱦᱮᱞᱳ᱾ ᱯᱩᱨᱟᱹ ᱞᱟᱹᱭ ᱦᱚᱪᱚᱭ ᱞᱮ ᱥᱮ, ᱪᱮᱫ ᱞᱟᱹᱭ ᱥᱟᱱᱟᱭᱮᱫ ᱠᱟᱱᱟ ᱞᱟᱹᱭ ᱧᱚᱜ ᱦᱚᱪᱚᱭ ᱞᱮ ᱵᱟᱠᱷᱟᱱ᱾ ᱦᱮᱸ, ᱢᱟ ᱞᱟᱹᱭ ᱛᱟᱵᱚᱱ ᱢᱮ᱾ ᱤᱧᱤᱧ ᱞᱟᱹᱭᱮᱜᱼᱟ, ᱫᱷᱚᱨᱚᱢ ᱫᱚ ᱢᱟᱹᱱᱢᱤ ᱫᱚ ᱵᱟᱵᱚᱱ ᱵᱮᱱᱟᱣ ᱟᱠᱟᱫᱼᱟ, ᱟᱨ ᱵᱚᱸᱜᱟ ᱵᱩᱨᱩ ᱦᱚᱸ ᱢᱟᱹᱱᱢᱤ ᱫᱚ ᱵᱟᱵᱚᱱ ᱵᱮᱱᱟᱣ ᱟᱠᱟᱫ ᱠᱚᱣᱟ᱾ ᱫᱷᱚᱨᱚᱢ ᱫᱚ ᱟᱵᱚᱣᱟᱜ ᱞᱟᱹᱠᱛᱤ ᱢᱮᱱᱟᱜ ᱛᱟᱵᱚᱱ, ᱢᱟᱱᱮ ᱫᱷᱚᱨᱚᱢᱟᱜ ᱫᱟᱲᱮ ᱛᱮᱜᱮ ᱛᱮᱦᱮᱧ ᱟᱵᱚ ᱵᱟᱧᱪᱟᱣ ᱠᱟᱛᱮᱫ ᱢᱮᱱᱟᱜ ᱵᱚᱱᱟ᱾ ᱢᱩᱞᱚᱛᱚ ᱱᱚᱣᱟ ᱯᱚᱭᱮᱱᱴ ᱠᱟᱱᱟ᱾ ᱤᱧᱟᱹᱜ ᱢᱮᱱ ᱦᱩᱭᱩᱜ ᱠᱟᱱᱟ ᱡᱮ ᱫᱷᱚᱨᱚᱢ ᱢᱟᱱᱮ ᱪᱮᱫ ᱠᱟᱱᱟ, ᱱᱚᱣᱟ ᱟᱜᱮ ᱵᱟᱲᱟᱭ ᱦᱩᱭᱩᱜᱼᱟ, ᱛᱚᱵᱮᱭᱮᱱᱟ ᱥᱟᱹᱨᱤ ᱠᱟᱱᱟ ᱥᱮ ᱥᱟᱨᱱᱟ ᱠᱟᱱᱟ ᱥᱮ ᱵᱤᱫᱤᱱ ᱠᱟᱱᱟ ᱥᱮ ᱦᱤᱱᱫᱩ ᱠᱟᱱᱟ, ᱠᱷᱨᱤᱥᱴᱟᱱ ᱠᱟᱱᱟ, ᱛᱚᱵᱮᱭᱮᱱᱟ ᱚᱱᱟ ᱥᱟᱞᱟᱜ ᱟᱢ ᱤᱭᱟᱹᱭᱟ, ᱚᱱᱟ ᱯᱨᱩᱯᱷᱟ, ᱯᱨᱚᱢᱟᱱᱚᱜᱼᱟ, ᱛᱚᱵᱮᱭᱮᱱᱟ᱾ ᱫᱷᱚᱨᱚᱢ ᱢᱟᱱᱮ ᱫᱚ ᱪᱮᱫ ᱠᱟᱱᱟ? ᱱᱚᱣᱟ ᱜᱮ ᱡᱟᱦᱟᱸ ᱜᱮᱵᱚᱱ ᱟᱵᱚ ᱵᱚᱱ ᱫᱟᱹᱵᱤᱭᱮᱭᱟ, ᱢᱟᱱᱮ ᱱᱚᱣᱟ ᱫᱚ ᱵᱮᱠᱛᱤᱜᱚᱛᱚ ᱚᱯᱤᱱᱤᱭᱚᱱ ᱠᱟᱱᱟ, ᱡᱮ ᱫᱷᱚᱨᱚᱢ ᱢᱟᱱᱮ ᱫᱚ ᱪᱮᱫ ᱠᱟᱱᱟ, ᱱᱚᱣᱟ ᱡᱤᱱᱤᱥᱴᱟ ᱟᱜᱮ ᱟᱵᱚ ᱡᱩᱫᱤ ᱠᱞᱤᱭᱟᱨ ᱟᱜᱮ ᱵᱚᱱ ᱵᱩᱡᱽ ᱞᱮᱠᱷᱟᱱ ᱛᱚᱵᱮᱱᱟ ᱱᱚᱣᱟ ᱚᱠᱟ ᱥᱟᱞᱟᱜ ᱯᱨᱚᱢᱟᱱᱚᱜ ᱠᱟᱱᱟ, ᱛᱚᱵᱮᱱᱟ ᱱᱚᱣᱟ ᱨᱮᱱᱟᱜ ᱨᱮᱡᱟᱞᱴ ᱧᱟᱢᱚᱜᱼᱟ, ᱥᱚᱴᱷᱤᱠ ᱨᱮᱡᱟᱞᱴ᱾ ᱤᱧ ᱞᱟᱹᱭᱫᱟᱹᱧ ᱢᱮᱱᱛᱮ ᱤᱧᱟᱹᱜ ᱜᱮ ᱢᱤᱫᱴᱟᱝ ᱫᱷᱚᱨᱚᱢ ᱦᱩᱭ ᱜᱚᱫ ᱮᱱᱟ, ᱟᱢᱮᱢ ᱞᱟᱹᱭ ᱠᱮᱫᱟ ᱢᱮᱱᱛᱮ ᱟᱢᱟᱜ ᱫᱷᱚᱨᱚᱢ ᱦᱩᱭ ᱜᱚᱫ ᱮᱱᱟ, ᱦᱟᱹᱱᱤ ᱞᱟᱹᱭ ᱠᱮᱫᱟ ᱢᱮᱱᱛᱮ ᱦᱟᱹᱱᱤᱭᱟᱜ ᱫᱷᱚᱨᱚᱢ ᱦᱩᱭ ᱜᱚᱫ ᱮᱱᱟ, ᱚᱱᱟ ᱫᱚ ᱠᱟᱛᱷᱟ ᱫᱚ ᱵᱟᱝ ᱠᱟᱱᱟ᱾ ᱛᱚ ᱚᱱᱠᱟ ᱜᱮᱛᱚᱢ ᱞᱟᱹᱭᱮᱫ ᱛᱟᱵᱚᱱᱟ᱾ ᱟᱫᱚ ᱛᱟᱦᱚᱞᱮ ᱟᱢ ᱫᱚ ᱡᱟᱹᱛᱤ ᱫᱷᱚᱨᱚᱢ ᱪᱷᱟᱹᱴᱭᱟᱹᱨᱮᱫ ᱫᱚ, ᱟᱫᱚ ᱛᱟᱦᱚᱞᱮ ᱚᱱᱟ ᱫᱚ ᱪᱮᱫ ᱠᱟᱱ ᱛᱟᱢᱟ ᱟᱢᱟᱜ ᱫᱚ? ᱤᱧ ᱫᱚᱧ ᱪᱷᱟᱹᱴᱭᱟᱹᱨ ᱮᱫᱟ, ᱱᱚᱣᱟ ᱫᱚ ᱢᱤᱫᱴᱟᱝ ᱯᱨᱚᱛᱤᱡᱳᱜᱤᱛᱟ ᱨᱮ ᱚᱝᱥᱚᱜᱨᱚᱦᱚᱱ ᱫᱟᱹᱧ ᱜᱚᱝᱠᱮ᱾ ᱛᱚᱵᱮ ᱨᱤᱥᱟᱨᱪ ᱟᱢ? ᱟᱨᱮ, ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱᱟ ᱮᱠᱷᱚᱱᱳ᱾ ᱚᱱᱮ ᱡᱮ ᱚᱠᱟᱨᱮ ᱯᱨᱚᱛᱤᱡᱳᱜᱤᱛᱟ, ᱢᱟᱱᱮ ᱯᱨᱚᱛᱤᱡᱳᱜᱤᱛᱟ ᱯᱮ, ᱱᱚᱣᱟ ᱫᱚ ᱪᱮᱫ, ᱢᱟᱱᱮ ᱚᱞᱤᱢᱯᱤᱠ ᱯᱮ ᱜᱨᱟᱣᱩᱱᱰ ᱯᱮ ᱧᱟᱢ ᱠᱮᱜᱼᱟ ᱥᱮ? ᱫᱷᱚᱨᱚᱢ ᱨᱮᱱᱟᱜ ᱵᱚ ᱯᱨᱚᱛᱤᱡᱳᱜᱤᱛᱟ᱾ ᱡᱮᱦᱮᱛᱩ ᱱᱤᱛᱚᱜ ᱨᱟᱯᱟᱪᱟᱜ ᱪᱟᱞᱟᱜ ᱠᱟᱱᱟ, ᱛᱟᱯᱟᱢ ᱪᱟᱞᱟᱜ ᱠᱟᱱᱟ ᱜᱚᱝᱠᱮ᱾ ᱴᱷᱤᱠ ᱜᱮᱭᱟ᱾ ᱦᱮᱞᱳ ᱜᱚᱝᱠᱮ᱾ ᱮᱱᱠᱷᱟᱱ ᱢᱟᱱᱮ ᱟᱢ ᱡᱟᱦᱟᱸ ᱞᱮᱠᱟ, ᱦᱟᱯᱮ, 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 ᱟᱢ ᱡᱟᱦᱟᱸ ᱞᱮᱠᱟ ᱟᱢ ᱵᱮᱱᱟᱣ ᱠᱟᱜ ᱟᱢ ᱫᱷᱚᱨᱚᱢ ᱛᱟᱢ, ᱵᱟᱫ ᱵᱟᱹᱠᱤ ᱦᱚᱸ ᱚᱱᱠᱟ ᱜᱮ ᱱᱤᱡᱮᱛᱮ ᱵᱮᱱᱟᱣ ᱠᱟᱛᱮ ᱚᱱᱟ ᱯᱨᱚᱛᱤᱡᱳᱜᱤᱛᱟ ᱨᱮᱠᱚ ᱚᱝᱥᱚᱜᱨᱚᱦᱚᱱ ᱟᱠᱟᱫ ᱱᱟᱦᱟᱜ᱾ ᱦᱳᱭ, ᱚᱠᱚᱭ ᱠᱚᱫᱚ ᱵᱚᱸᱜᱟ ᱵᱩᱨᱩᱣᱟᱜ ᱫᱷᱚᱨᱚᱢ ᱠᱟᱱᱟ᱾ ᱦᱳᱭ, ᱦᱳᱭ, ᱦᱳᱭ᱾ ᱟᱫᱚ ᱦᱮᱸ, ᱟᱫᱚ ᱱᱚᱰᱮ ᱵᱚᱱ ᱨᱤᱥᱟᱨᱪᱟ, ᱡᱮ ᱨᱤᱥᱟᱨᱪ ᱛᱟᱭᱱᱚᱢ ᱛᱮ ᱵᱩᱡᱷᱟᱹᱜᱼᱟ ᱚᱠᱚᱭᱟᱜ ᱫᱚ ᱯᱨᱩᱯᱷ ᱠᱮ ᱥᱟᱛ ᱟᱫᱚ ᱨᱤᱥᱟᱨᱪ ᱞᱮᱢ ᱦᱳ, ᱨᱤᱥᱟᱨᱪ ᱠᱟᱛᱮ ᱯᱩᱨᱟᱹ ᱨᱤᱥᱟᱨᱪ ᱯᱮᱯᱟᱨ ᱨᱮᱰᱤ ᱞᱮᱢ, ᱛᱟᱨᱯᱚᱨᱮ ᱥᱟᱶᱛᱟ ᱛᱟᱞᱟᱨᱮ ᱫᱚᱦᱚᱭ ᱢᱮ᱾ ᱚᱞᱨᱮᱰᱤ ᱚᱠᱚᱭ ᱢᱟᱱᱟ ᱟᱠᱟᱫ? ᱱᱚᱣᱟ ᱞᱟᱹᱜᱤᱫ ᱜᱮᱛᱚ ᱜᱚᱝᱠᱮ, ᱟᱢ ᱤᱧ ᱪᱮᱫ ᱤᱧ ᱞᱟᱹᱭᱟ, ᱤᱧᱟᱹᱜ ᱡᱩᱫᱤ ᱵᱟᱝ ᱠᱟᱱᱟ, ᱟᱢ ᱱᱚᱣᱟ ᱨᱮᱱᱟᱜ ᱤᱧ ᱢᱮᱱᱫᱟ ᱨᱤᱥᱟᱨᱪ ᱞᱮᱢ ᱢᱟᱲᱟᱝ, ᱟᱢᱟᱜ ᱨᱤᱥᱟᱨᱪ ᱜᱮ ᱟᱹᱣᱨᱤᱢ ᱠᱚᱢᱯᱞᱤᱴ ᱛᱟᱵᱚᱱᱟ, ᱨᱤᱥᱟᱨᱪ ᱯᱮᱯᱟᱨ ᱟᱹᱣᱨᱤ ᱵᱮᱱᱟᱜ ᱛᱟᱢᱟ᱾ ᱦᱳᱭ ᱜᱚᱝᱠᱮ, ᱨᱤᱥᱟᱨᱪ ᱠᱟᱛᱮ ᱜᱮ ᱱᱚᱣᱟ ᱠᱟᱛᱷᱟᱧ ᱫᱟᱹᱵᱤᱭᱟ᱾ ᱟᱢ ᱫᱚ ᱱᱚᱝᱠᱟ ᱠᱟᱱᱟ ᱥᱮ ᱥᱚᱭᱮᱱ ᱵᱟᱹᱵᱩ, ᱤᱧ ᱵᱟᱹᱧ ᱢᱮᱛᱟᱢ ᱠᱟᱱᱟ ᱟᱢ ᱟᱢᱟᱜ ᱫᱷᱚᱨᱚᱢ ᱟᱞᱚᱢ ᱯᱨᱚᱪᱟᱨᱟ ᱥᱮ ᱟᱞᱚᱢ ᱪᱤᱠᱟᱹᱭᱟ, ᱤᱧ ᱚᱱᱟ ᱢᱮᱱ ᱨᱮᱱᱟᱜ ᱪᱮᱫ ᱜᱮ ᱵᱟᱝ ᱠᱟᱱᱟ᱾ ᱦᱮᱸ ᱥᱮ? ᱟᱸᱡᱚᱢ ᱞᱮᱢ, ᱟᱢ ᱫᱚ ᱜᱚᱨᱚᱛᱮᱢ ᱞᱟᱹᱭᱮᱫ ᱛᱟᱵᱚᱱᱟ, ᱚᱲᱟᱜ ᱦᱚᱸ ᱟᱹᱣᱨᱤ ᱵᱮᱱᱟᱜᱼᱟ, ᱦᱚᱲᱮᱢ ᱱᱮᱣᱛᱟᱭᱮᱫ ᱠᱚᱣᱟ, ᱦᱤᱡᱩᱜ ᱯᱮ ᱱᱚᱰᱮ ᱯᱮ ᱛᱟᱦᱮᱸ ᱫᱟᱲᱮᱭᱟᱜᱼᱟ ᱯᱮ, ᱚᱲᱟᱜ ᱮᱢ ᱱᱮᱣᱛᱟᱭᱮ ᱠᱟᱱᱟ᱾ ᱞᱟᱦᱟ ᱚᱲᱟᱜ ᱵᱮᱱᱟᱣ ᱞᱮᱢ᱾ ᱦᱳᱭ ᱜᱚᱝᱠᱮ, ᱡᱚᱠᱷᱚᱱ, ᱦᱮᱸ, ᱦᱮᱞᱳ, ᱦᱮᱞᱳ, ᱤᱧᱟᱹᱜ ᱠᱟᱛᱷᱟ ᱟᱸᱡᱚᱢ ᱢᱮ᱾ ᱡᱟᱦᱟᱸ ᱠᱟᱛᱷᱟᱢ ᱞᱟᱹᱭ ᱠᱮᱫᱟ ᱥᱮ, ᱡᱮ ᱵᱟᱝ, ᱯᱨᱚᱛᱤᱡᱳᱜᱤᱛᱟ ᱦᱩᱭᱩᱜ ᱠᱟᱱᱟ, ᱪᱮᱫ ᱞᱮᱠᱟ ᱨᱮ ᱯᱨᱚᱛᱤᱡᱳᱜᱤᱛᱟ ᱦᱩᱭᱩᱜ ᱠᱟᱱᱟ? ᱱᱚᱣᱟ ᱵᱚᱸᱜᱟ ᱵᱩᱨᱩ ᱠᱚ ᱵᱮᱱᱟᱣ ᱠᱟᱛᱮ ᱠᱚ ᱦᱟᱹᱴᱤᱧ ᱟᱠᱟᱫ ᱵᱚᱱᱟ ᱯᱨᱚᱛᱤᱡᱳᱜᱤᱛᱟ ᱵᱟᱠᱷᱨᱟ, ᱠᱤ ᱱᱤᱡᱮ ᱛᱮ ᱵᱮᱱᱟᱣ ᱠᱟᱛᱮ ᱱᱟᱦᱟᱜ ᱟᱯᱮ ᱯᱮ ᱯᱮᱥᱮᱜᱼᱟ ᱱᱚᱰᱮ ᱯᱨᱚᱛᱤᱡᱳᱜᱤᱛᱟ ᱨᱮᱯᱮ ᱟᱬᱜᱚᱱ ᱠᱟᱱᱟ ᱱᱟᱦᱟᱜ? ᱯᱨᱚᱛᱤᱡᱳᱜᱤᱛᱟ ᱢᱟᱱᱮ ᱦᱩᱭᱩᱜ ᱠᱟᱱᱟ, ᱜᱚᱝᱠᱮ ᱟᱸᱡᱚᱢ ᱢᱮ, ᱤᱧ ᱞᱟᱹᱭᱟᱢ ᱠᱟᱱᱟ, ᱦᱟᱯᱮ ᱱᱟᱥᱮ 1 ᱢᱤᱱᱤᱴ, ᱥᱚᱭᱮᱱ ᱵᱟᱹᱵᱩ ᱡᱟᱦᱟᱱᱟᱜ ᱵᱟᱹᱲᱤᱡ ᱟᱞᱚᱢ ᱢᱚᱱᱮᱭᱟ᱾ ᱦᱮᱸ, ᱢᱤᱫ ᱱᱟᱥᱮ, ᱢᱟᱱᱮ ᱫᱤᱥᱟᱹ ᱠᱤᱫᱤᱧ ᱵᱟᱠᱷᱟᱡ ᱤᱧ ᱦᱤᱲᱤᱧ᱾ ᱢᱟᱱᱮ ᱱᱤᱛᱚᱜ ᱫᱚ ᱢᱟᱨᱟᱝ ᱵᱩᱨᱩ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩ ᱨᱮᱱ ᱵᱚᱸᱜᱟ, ᱢᱟᱱᱮ ᱡᱟᱦᱟᱸᱭ ᱫᱚ ᱥᱟᱹᱨᱤ ᱟᱨ ᱥᱟᱨᱱᱟ ᱨᱮᱱ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱟᱠᱟᱫ ᱠᱚᱣᱟ, ᱥᱚᱭᱮᱱ ᱵᱟᱹᱵᱩ ᱨᱮᱱ ᱵᱚᱸᱜᱟ ᱵᱩᱨᱩ ᱥᱟᱶ ᱛᱮᱠᱚ ᱛᱟᱯᱟᱢᱟ, ᱢᱟᱱᱮ ᱫᱷᱟᱹᱨᱛᱤ ᱥᱟᱶ ᱛᱮᱠᱚ ᱛᱟᱯᱟᱢᱟ᱾ ᱟᱵᱮ ᱦᱩᱭ ᱫᱟᱲᱮᱭᱟᱜᱼᱟ ᱩᱱᱤ ᱵᱟᱭ ᱞᱟᱹᱭᱫᱟ, ᱥᱚᱭᱮᱱ ᱵᱟᱹᱵᱩ ᱦᱚᱭᱛᱳ ᱞᱟᱡᱟᱜ ᱠᱟᱱᱟᱭ, ᱵᱚᱛᱚᱨᱚᱜ ᱠᱟᱱᱟᱭ᱾ ᱫᱷᱟᱹᱨᱛᱤ ᱫᱷᱚᱨᱚᱢ ᱢᱟᱱᱮ ᱦᱩᱭᱩᱜ ᱠᱟᱱᱟ ᱫᱷᱟᱹᱨᱛᱤ ᱨᱮ ᱡᱟ ᱠᱤᱪᱷᱩ ᱢᱮᱱᱟᱜᱼᱟ, ᱫᱷᱟᱹᱨᱛᱤ ᱪᱮᱫ ᱢᱮᱱᱟᱜ ᱟᱠᱟᱫᱟ? ᱵᱤᱨ ᱵᱩᱨᱩ ᱢᱮᱱᱟᱜᱼᱟ, ᱴᱟᱺᱰᱤ ᱴᱟᱸᱰᱟ ᱢᱮᱱᱟᱜ ᱟᱠᱟᱫᱟ, ᱫᱷᱤᱨᱤ ᱢᱮᱱᱟᱜᱼᱟ, ᱱᱚᱣᱟ ᱥᱟᱶᱛᱮ ᱚᱸᱰᱮ ᱛᱟᱹᱯᱤᱧ ᱦᱚᱪᱚ ᱠᱚᱣᱟᱭ᱾ ᱠᱟᱛᱷᱟ ᱟᱸᱡᱚᱢ ᱢᱮ ᱜᱚᱝᱠᱮ, ᱤᱧ ᱫᱚᱧ ᱞᱟᱹᱭ ᱠᱚᱢᱯᱤᱴᱤᱥᱚᱱ ᱢᱟᱱᱮ ᱱᱚᱣᱟ ᱜᱮ ᱥᱮ? ᱱᱚᱣᱟ ᱠᱚᱢᱯᱤᱴᱤᱥᱚᱱ ᱢᱟᱱᱮ ᱱᱚᱣᱟ ᱜᱮ᱾ ᱟᱢ ᱴᱷᱮᱱ ᱢᱮᱱᱟᱜᱼᱟ ᱫᱷᱤᱨᱤ, ᱟᱢ ᱫᱚᱢ ᱥᱟᱵ ᱟᱠᱟᱫ ᱫᱷᱤᱨᱤ, ᱤᱧ ᱴᱷᱮᱱ ᱫᱷᱟᱹᱨᱛᱤ ᱫᱷᱚᱨᱚᱢ ᱢᱮᱱᱟᱜᱼᱟ, ᱫᱷᱤᱨᱤ ᱢᱮᱱᱟᱜᱼᱟ, ᱴᱷᱤᱠ ᱟᱪᱷᱮ? ᱟᱯᱮ ᱨᱮᱱ ᱡᱟᱦᱟᱸ ᱢᱮᱱᱟᱜ ᱟᱠᱟᱫ ᱠᱚᱣᱟ ᱥᱟᱹᱨᱤ ᱵᱟᱞᱟ ᱥᱟᱨᱱᱟ ᱵᱟᱞᱟ ᱡᱟᱦᱟᱸ ᱛᱤᱱᱟᱹᱜ ᱵᱚᱸᱜᱟ ᱢᱮᱱᱟᱜ ᱠᱚᱣᱟ, ᱱᱚᱰᱮᱧ ᱛᱟᱹᱯᱤᱧ ᱦᱚᱪᱚ ᱠᱚᱣᱟ, ᱠᱚᱢᱯᱤᱴᱤᱥᱚᱱ ᱵᱚ ᱞᱟᱜᱟᱜᱼᱟ᱾ ᱡᱩᱫᱤ ᱱᱚᱣᱟ ᱫᱷᱤᱨᱤ ᱠᱚ ᱨᱟᱹᱯᱩᱫ ᱠᱮᱫᱟ, ᱛᱚ ᱤᱧᱟᱹᱜ ᱫᱷᱟᱹᱨᱛᱤ ᱫᱷᱚᱨᱚᱢ ᱪᱟᱵᱟᱭᱮᱱᱟ, ᱟᱯᱮ ᱜᱮᱯᱮ ᱡᱤᱛᱠᱟᱹᱨᱚᱜᱼᱟ᱾ ᱠᱚᱢᱯᱤᱴᱤᱥᱚᱱ ᱢᱟᱱᱮ ᱱᱚᱣᱟ ᱜᱮᱛᱚ᱾ ᱚᱱᱠᱟ, ᱦᱮᱞᱳ ᱜᱚᱝᱠᱮ, ᱟᱢ ᱡᱟᱦᱟᱸ ᱠᱟᱛᱷᱟᱢ ᱞᱟᱹᱭᱮᱜᱼᱟ ᱥᱮ, ᱚᱱᱠᱟ ᱫᱚ ᱵᱟᱹᱧ ᱞᱟᱹᱭᱟ᱾ ᱡᱟᱦᱟᱸ ᱵᱚᱸᱜᱟ ᱢᱟᱨᱟᱝ ᱵᱩᱨᱩ᱾ ᱤᱧ ᱫᱚ ᱥᱤᱫᱷᱟᱹ ᱥᱤᱫᱷᱟᱹ ᱤᱧ ᱞᱟᱹᱭ ᱜᱮᱛᱚ, ᱦᱚᱲ ᱠᱟᱹᱴᱤᱡ ᱚᱥᱩᱵᱤᱫᱷᱟ ᱠᱚ ᱵᱩᱡᱷᱟᱹᱣᱟ᱾ ᱤᱧ ᱫᱚ ᱥᱤᱫᱷᱟᱹ ᱥᱤᱫᱷᱟᱹ ᱠᱟᱛᱷᱟ ᱫᱚ ᱥᱤᱫᱷᱟᱹ ᱥᱤᱫᱷᱟᱹ ᱞᱟᱹᱭ ᱥᱟᱱᱟᱧ᱾ ᱦᱮᱞᱳ ᱜᱚᱝᱠᱮ, ᱦᱮᱞᱳ, ᱟᱢᱟᱜ ᱠᱟᱛᱷᱟ ᱡᱟᱦᱟᱸ ᱠᱟᱱᱟ ᱥᱮ, ᱤᱧᱟᱹᱜ ᱚᱱᱟ ᱞᱟᱭᱤᱱ ᱛᱮᱫᱚ ᱤᱧ ᱫᱚ ᱵᱟᱹᱧ ᱞᱟᱹᱭᱮᱜᱼᱟ ᱚᱱᱟ ᱠᱟᱛᱷᱟ ᱫᱚ᱾ ᱤᱧ ᱪᱮᱫ ᱯᱨᱚᱛᱤᱡᱳᱜᱤᱛᱟ ᱚᱠᱟ ᱪᱮᱫ ᱠᱷᱟᱹᱛᱤᱨ ᱤᱧ ᱞᱟᱹᱭᱮᱜᱼᱟ, ᱱᱚᱣᱟ ᱠᱟᱹᱴᱤᱡ ᱵᱩᱡᱷᱟᱹᱣ ᱢᱮ᱾ ᱵᱚᱸᱜᱟ ᱵᱩᱨᱩ ᱯᱨᱚᱛᱤᱡᱳᱜᱤᱛᱟ ᱫᱚ ᱵᱟᱹᱧ ᱞᱟᱹᱭᱟ, ᱫᱷᱚᱨᱚᱢ ᱯᱨᱚᱛᱤᱡᱳᱜᱤᱛᱟ, ᱢᱟᱹᱱᱢᱤ ᱡᱮ ᱟᱵᱚ ᱦᱚᱸᱜᱼᱚᱭ ᱤᱧ ᱫᱟᱹᱵᱤᱭᱮᱜᱼᱟ, ᱟᱢ ᱢᱤᱫᱴᱟᱝ ᱢᱟᱱᱣᱟ ᱠᱟᱱᱟᱢ᱾ ᱵᱟᱝ, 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 ᱫᱷᱚᱨᱚᱢ ᱯᱨᱚᱛᱤᱡᱳᱜᱤᱛᱟᱭᱮᱫᱟ ᱥᱮ ᱵᱚᱸᱜᱟ ᱵᱩᱨᱩ ᱯᱨᱚᱛᱤᱡᱳᱜᱤᱛᱟ? ᱟᱢᱟᱜ ᱡᱟᱦᱟᱸ ᱯᱨᱚᱛᱤᱡᱳᱜᱤᱛᱟ ᱠᱟᱱᱟ, ᱚᱱᱟ ᱥᱟᱛᱟᱢ ᱪᱮᱫ ᱠᱟᱱᱟ? ᱵᱚᱸᱜᱟ ᱪᱮᱛᱟᱱ ᱨᱮ ᱯᱨᱚᱛᱤᱡᱳᱜᱤᱛᱟ ᱥᱮ ᱫᱷᱚᱨᱚᱢ ᱪᱮᱛᱟᱱ ᱨᱮ ᱯᱨᱚᱛᱤᱡᱳᱜᱤᱛᱟ? ᱱᱚᱜᱼᱚᱭ ᱡᱮ ᱤᱧᱤᱧ ᱵᱮᱠᱛᱤᱧ ᱫᱟᱹᱵᱤᱭᱮᱫᱟ ᱡᱮ ᱱᱚᱣᱟ ᱫᱚ ᱫᱷᱟᱹᱨᱛᱤ ᱠᱟᱱᱟ, ᱩᱱᱤ ᱫᱟᱹᱵᱤᱭᱮᱫᱟᱭ ᱥᱟᱹᱨᱤ ᱠᱟᱱᱟ, ᱱᱩᱭ ᱞᱟᱹᱭᱫᱟ ᱥᱟᱨᱱᱟ ᱠᱟᱱᱟ, ᱱᱩᱭ ᱠᱟᱱᱟ ᱵᱤᱫᱤᱱ ᱠᱟᱱᱟ, ᱟᱹᱫᱤᱵᱟᱹᱥᱤ, ᱦᱤᱱᱫᱩ, ᱠᱷᱨᱤᱥᱴᱟᱱ, ᱦᱚᱸᱜᱼᱚ ᱩᱱᱠᱩ ᱡᱟᱦᱟᱸ ᱵᱮᱠᱛᱤ ᱠᱚ ᱫᱟᱹᱵᱤᱭᱮᱫᱼᱟ, ᱢᱟᱹᱱᱢᱤ, ᱢᱟᱱᱚᱵ, ᱱᱩᱠᱩᱣᱟᱜ ᱡᱟᱦᱟᱸ ᱫᱟᱹᱵᱤ ᱨᱮ ᱟᱠᱚᱣᱟᱜ ᱞᱚᱡᱤᱠᱮᱞ, ᱱᱚᱣᱟ ᱯᱨᱚᱛᱤᱡᱳᱜᱤᱛᱟ ᱠᱟᱱᱟ ᱚᱱᱞᱤ᱾ ᱫᱷᱚᱨᱚᱢ ᱫᱚ, ᱚᱱᱟ ᱫᱚ ᱫᱷᱚᱨᱚᱢ ᱫᱚ ᱢᱤᱫᱴᱟᱝ ᱜᱮ ᱠᱟᱱᱟ, ᱛᱚ ᱧᱩᱛᱩᱢ ᱪᱮᱫᱟᱜ ᱦᱟᱹᱴᱤᱧ ᱠᱟᱱᱟ? ᱛᱚ ᱫᱷᱚᱨᱚᱢ ᱜᱮᱭᱟ, ᱢᱟᱱᱮ ᱧᱩᱛᱩᱢ ᱤᱭᱟᱹ ᱜᱮᱭᱟ, ᱢᱟᱱᱮ ᱡᱩᱫᱟᱹ ᱡᱩᱫᱟᱹ ᱜᱮᱭᱟ᱾ ᱦᱮᱸ, ᱚᱱᱟ ᱪᱮᱫᱟᱜ ᱡᱟᱦᱟᱸᱭ ᱡᱩᱫᱟᱹ ᱡᱩᱫᱟᱹ ᱠᱚ ᱫᱟᱹᱵᱤᱭᱮᱫ ᱫᱚ, ᱱᱩᱠᱩᱣᱟᱜ ᱯᱨᱚᱛᱤᱡᱳᱜᱤᱛᱟ ᱠᱟᱱᱟ ᱡᱮ ᱱᱩᱠᱩ ᱫᱚ ᱚᱠᱚᱭ ᱫᱷᱚᱨᱚᱢ ᱥᱟᱞᱟᱜ ᱯᱨᱩᱯᱷᱚᱜ ᱠᱟᱱᱟ᱾ ᱛᱟᱨ ᱢᱟᱱᱮ ᱟᱯᱮ ᱯᱨᱚᱛᱤᱡᱳᱜᱤᱛᱟ, ᱞᱟᱦᱟ ᱯᱨᱚᱛᱤᱡᱳᱜᱤᱛᱟ ᱡᱤᱛᱠᱟᱹᱨ ᱞᱮᱱ ᱯᱮ, ᱟᱫᱚ ᱟᱞᱮ ᱡᱟᱦᱟᱸᱴᱟᱜ ᱟᱞᱮ ᱦᱟᱸᱜ ᱞᱮ, ᱡᱟᱦᱟᱸᱭ ᱯᱮ ᱡᱤᱛᱟᱹᱜᱼᱟ, ᱚᱱᱛᱮ ᱦᱟᱸᱜ ᱞᱮ ᱛᱟᱦᱮᱱ ᱜᱮᱭᱟ ᱦᱟᱸᱜ ᱢᱟ᱾ ᱟᱞᱚ ᱯᱮ ᱪᱤᱱᱛᱟᱹᱭ ᱛᱟᱵᱚᱱᱟ᱾ ᱞᱟᱦᱟ ᱢᱤᱫ ᱫᱷᱟᱣ ᱯᱨᱚᱛᱤᱡᱳᱜᱤᱛᱟ ᱞᱟᱜᱟᱣ ᱞᱮᱱ ᱯᱮ ᱟᱯᱮ᱾ ᱱᱚᱣᱟ ᱜᱮᱛᱚ ᱠᱟᱞᱪᱟᱨ ᱪᱟᱞᱟᱜ ᱠᱟᱱᱟ, ᱱᱚᱣᱟ ᱠᱟᱛᱷᱟ ᱜᱮᱛᱚ ᱟᱞᱳᱪᱚᱱᱟ ᱪᱟᱞᱟᱜ ᱠᱟᱱᱟ᱾ ᱱᱤᱛᱚᱜ ᱡᱮ ᱟᱵᱚ ᱥᱟᱹᱨᱤ ᱥᱟᱨᱱᱟ ᱵᱤᱫᱤᱱ ᱦᱮᱱ ᱛᱮᱱ ᱱᱚᱣᱟ ᱠᱚᱵᱚᱱ ᱨᱚᱲᱮᱫᱼᱟ, ᱥᱟᱹᱨᱤ ᱜᱮ ᱟᱵᱚ ᱱᱚᱣᱟ ᱠᱟᱱ ᱛᱟᱵᱚᱱᱟ ᱫᱷᱚᱨᱚᱢ? ᱱᱚᱰᱮ ᱦᱚᱲ ᱟᱵᱚᱨᱮᱱ ᱠᱚ, ᱟᱸᱡᱚᱢ ᱢᱮ, ᱟᱸᱡᱚᱢ ᱢᱮ, ᱥᱟᱭᱚᱱ ᱵᱟᱹᱵᱩ, ᱥᱟᱭᱚᱱ ᱵᱟᱹᱵᱩ, ᱥᱟᱭᱚᱱ ᱵᱟᱹᱵᱩ, ᱱᱟᱥᱮᱭᱟᱜ ᱟᱵᱚᱨᱮᱱ ᱦᱚᱲ ᱡᱮ ᱠᱚ ᱪᱟᱵᱟ ᱮᱱ ᱦᱤᱞᱳᱜ ᱪᱷᱟᱹᱴᱭᱟᱹᱨ ᱯᱮ ᱦᱟᱸᱜ ᱫᱷᱚᱨᱚᱢ ᱫᱚ, ᱡᱮ ᱦᱤᱞᱳᱜ ᱠᱚ ᱪᱟᱵᱟ ᱩᱛᱟᱹᱨᱚᱜᱼᱟ᱾ ᱤᱧ ᱞᱟᱹᱭᱮᱫᱼᱟ ᱜᱚᱝᱠᱮ, ᱡᱩᱫᱤ ᱱᱤᱛᱚᱜ ᱠᱚ ᱛᱷᱤᱭᱟᱹ ᱛᱷᱤᱭᱟᱹ ᱛᱮᱠᱚ, ᱟᱸᱡᱚᱢ ᱢᱮ, ᱛᱟᱭᱚᱢ ᱥᱮᱫ ᱡᱮ ᱦᱤᱞᱳᱜ ᱠᱚ ᱛᱷᱤᱭᱟᱹ ᱠᱟᱛᱮ ᱱᱚᱣᱟ ᱫᱤᱥᱚᱢ ᱠᱷᱚᱱ ᱠᱚ ᱞᱟᱜᱟᱣ ᱵᱚᱱᱟ ᱵᱟᱝ, ᱮᱱᱦᱤᱞᱳᱜ ᱫᱷᱟᱹᱨᱛᱤ ᱦᱟᱸᱜ ᱴᱷᱤᱠ ᱛᱟᱵᱚᱱ ᱯᱮ᱾ ᱱᱚᱜᱼᱚᱭ ᱛᱚ ᱥᱩᱨ ᱫᱤᱱ ᱜᱮ ᱦᱚᱞᱟ ᱢᱟᱦᱫᱮᱨᱟᱜ ᱢᱤᱫᱴᱮᱱ ᱯᱩᱨᱟᱹ ᱱᱤᱛᱚᱜ ᱵᱷᱟᱭᱨᱟᱞᱚᱜ ᱠᱟᱱᱟ, ᱦᱤᱱᱫᱩ ᱫᱷᱚᱨᱚᱢ, ᱦᱤᱱᱫᱩ ᱨᱟᱥᱴᱨᱚ, ᱦᱤᱱᱫᱩ ᱫᱷᱚᱨᱚᱢ, ᱟᱨᱚ ᱦᱟᱹᱱᱤ ᱥᱚᱨᱟᱥᱴᱨᱚ ᱢᱚᱱᱛᱨᱤ ᱪᱮᱫ ᱮ ᱨᱚᱲ ᱠᱟᱜᱼᱟ ᱦᱚᱞᱟᱢ ᱵᱟᱲᱟᱭᱟ? ᱡᱮ ᱚᱱᱟ ᱵᱟᱫ ᱠᱟᱛᱮ, ᱱᱚᱣᱟ ᱵᱟᱫ ᱠᱟᱛᱮ, ᱥᱚᱝᱵᱤᱫᱷᱟᱱ ᱨᱮᱱᱟᱜ ᱠᱟᱛᱷᱟ ᱵᱟᱫ ᱠᱟᱛᱮ, ᱥᱮ ᱱᱩᱭ ᱟᱢᱵᱮᱫᱠᱚᱨᱟᱜ ᱠᱟᱛᱷᱟ ᱵᱟᱫ ᱠᱟᱛᱮ, ᱟᱢᱵᱮᱫᱠᱚᱨ, ᱟᱢᱵᱮᱫᱠᱚᱨ, ᱟᱢᱵᱮᱫᱠᱚᱨ ᱵᱟᱫ ᱠᱟᱛᱮ ᱡᱮ ᱵᱚᱸᱜᱟ ᱵᱩᱨᱩ ᱱᱤᱱᱟᱹᱜ ᱯᱮ ᱧᱩᱢ ᱠᱮᱠᱚᱣᱟ ᱵᱟᱝ, ᱛᱚ ᱥᱚᱨᱜᱚ ᱯᱮ ᱧᱟᱢ ᱠᱮᱭᱟ, ᱥᱟᱛ ᱯᱩᱨᱩᱥ ᱨᱮᱱ ᱦᱚᱲ ᱥᱚᱨᱜᱚ ᱯᱮ ᱧᱟᱢ ᱠᱚᱣᱟ᱾ ᱛᱤᱱᱟᱹᱜ ᱠᱚᱱᱴᱨᱳᱵᱷᱟᱨᱥᱤ ᱨᱮ ᱢᱮᱱᱟᱭ ᱠᱟᱫᱮᱭᱟ, ᱠᱟᱹᱴᱤᱡ ᱚᱱᱟ ᱤᱭᱩᱴᱩᱵᱽ ᱠᱚ ᱞᱟᱲᱟᱭ ᱢᱮ, ᱧᱮᱞ ᱢᱮ, ᱠᱷᱚᱵᱚᱨ ᱠᱚ ᱠᱟᱹᱴᱤᱡ ᱟᱸᱡᱚᱢ ᱛᱟᱵᱚᱱ ᱢᱮ᱾ ᱟᱫᱚ ᱤᱧᱟᱹᱜ ᱢᱮᱱ ᱫᱚ ᱦᱩᱭᱩᱜ ᱠᱟᱱᱟ, ᱡᱟᱦᱟᱸ ᱛᱤᱱᱟᱹᱜ ᱫᱷᱚᱨᱚᱢ ᱠᱚᱢᱯᱤᱴᱤᱥᱚᱱ ᱯᱮ ᱞᱟᱜᱟᱣ ᱠᱟᱜ ᱵᱟᱝ, ᱡᱮ ᱦᱤᱞᱳᱜ ᱱᱚᱣᱟ ᱫᱤᱥᱚᱢ ᱠᱷᱚᱱᱟᱜ, ᱱᱚᱣᱟ ᱫᱷᱟᱹᱨᱛᱤ ᱠᱷᱚᱱᱟᱜ, ᱡᱟᱦᱟᱸ ᱨᱮ ᱟᱢᱮᱢ ᱛᱟᱦᱮᱸ ᱞᱮᱱᱟ, ᱡᱟᱦᱟᱸ ᱫᱷᱟᱹᱨᱛᱤ ᱨᱮ ᱟᱢᱮᱢ ᱵᱟᱥᱚᱜ ᱠᱟᱱ ᱛᱟᱦᱮᱸᱫ, ᱡᱟᱦᱟᱸ ᱫᱷᱟᱹᱨᱛᱤ ᱟᱢᱟᱜ ᱫᱷᱟᱹᱨᱛᱤ ᱨᱮᱱ ᱢᱟᱹᱞᱤᱠ ᱞᱮᱠᱟᱢ ᱢᱚᱱᱮᱜ ᱠᱟᱱ ᱛᱟᱦᱮᱱᱟ ᱵᱟᱝ, ᱡᱮ ᱦᱤᱞᱳᱜ ᱜᱩᱞᱟᱹᱢ ᱠᱟᱛᱮ, ᱚᱱᱟ ᱯᱮᱸᱫᱟ ᱥᱮᱫ ᱛᱷᱤᱭᱟᱹ ᱠᱟᱛᱮ ᱡᱚᱠᱷᱚᱱ ᱱᱚᱸᱰᱮ ᱠᱷᱚᱱ ᱠᱚ ᱩᱰᱩᱠ ᱢᱮᱭᱟ ᱵᱟᱝ, ᱥᱮ ᱥᱩᱠᱨᱤ ᱞᱮᱠᱟ ᱞᱟᱜᱟ ᱞᱟᱜᱟ ᱛᱮᱠᱚ ᱜᱚᱡ ᱢᱮᱭᱟ ᱵᱟᱝ, ᱮᱱᱦᱤᱞᱳᱜ ᱫᱷᱚᱨᱚᱢ ᱫᱚ ᱦᱟᱸᱜ ᱪᱷᱟᱹᱴᱭᱟᱹᱨ ᱯᱮ᱾ ᱧᱮᱞ ᱯᱮ, ᱵᱟᱧᱪᱟᱣ ᱯᱮᱭᱟ ᱠᱚ, ᱵᱚᱸᱜᱟ ᱦᱚᱸᱠᱚ ᱵᱟᱧᱪᱟᱣ ᱯᱮᱭᱟ, ᱫᱷᱚᱨᱚᱢ ᱦᱚᱸᱠᱚ ᱵᱟᱧᱪᱟᱣ ᱛᱟᱯᱮᱭᱟ᱾ ᱡᱟᱭᱦᱳᱠ, ᱠᱟᱛᱷᱟᱭᱮᱫᱟ ᱯᱮ, ᱮᱢᱚᱱ ᱮᱢᱚᱱ ᱯᱮ ᱠᱟᱛᱷᱟᱭᱮᱫᱟ ᱵᱟᱝ, ᱥᱚᱭᱮᱱ ᱵᱟᱹᱵᱩ, ᱪᱮᱫ ᱤᱧ ᱢᱮᱱᱟ ᱟᱫᱚ? ᱱᱤᱛᱚᱜ ᱞᱚᱡᱤᱠ ᱨᱮᱯᱮ ᱪᱟᱞᱟᱣ ᱠᱟᱱᱟ, ᱫᱷᱚᱨᱚᱢ ᱨᱮᱱᱟᱜ ᱞᱚᱡᱤᱠ ᱨᱮ᱾ ᱤᱡ ᱨᱮᱱᱟᱜ ᱟᱨᱦᱚᱸ ᱞᱚᱡᱤᱠ ᱛᱟᱦᱮᱱᱟ, ᱤᱡ ᱫᱚ ᱦᱟᱱᱟ ᱱᱟᱠᱷᱟ ᱤᱡ ᱠᱟᱱ ᱜᱮᱭᱟ, ᱱᱚᱣᱟ ᱱᱟᱠᱷᱟ ᱤᱡ ᱠᱟᱱ ᱜᱮᱭᱟ᱾ ᱤᱡ ᱨᱮᱱᱟᱜ ᱡᱟᱦᱟᱸ ᱛᱤᱱᱟᱹᱜ ᱜᱮ ᱟᱹᱨᱩᱵ ᱢᱮ, ᱤᱡ ᱫᱚ ᱤᱡ ᱜᱮ ᱛᱟᱦᱮᱱᱟ᱾ ᱦᱚᱸᱜᱼᱚᱭ ᱛᱚ ᱜᱚᱝᱠᱮ, ᱟᱢ ᱢᱤᱫᱴᱟᱝ ᱠᱟᱛᱷᱟ, ᱢᱤᱫᱴᱟᱝ ᱞᱚᱡᱤᱠᱮᱞ ᱛᱮ ᱢᱟᱹᱱᱢᱤ ᱵᱩᱡᱷᱟᱹᱣ ᱨᱮᱱᱟᱜ ᱟᱫᱚ ᱟᱢᱟᱜ ᱤᱧ ᱚᱱᱟ ᱫᱚ ᱟᱞᱚᱢ ᱠᱚᱱᱴᱨᱳᱞ ᱛᱤᱧᱟ᱾ ᱤᱧ ᱡᱟ ᱤᱧᱟᱹᱜ ᱞᱟᱹᱭ ᱛᱮᱱᱟᱜ ᱛᱟᱦᱮᱸ ᱞᱮᱱᱟ, ᱚᱱᱟᱧ ᱞᱟᱹᱭ ᱠᱮᱫᱟ᱾ ᱟᱢᱟᱜ ᱠᱟᱛᱷᱟ ᱟᱢ ᱞᱟᱹᱭ ᱢᱮᱥᱮ᱾ ᱟᱨᱮ, ᱱᱚᱣᱟ ᱠᱤ ᱯᱚᱭᱮᱱᱴ ᱠᱟᱱᱟ ᱟᱢ ᱡᱟᱦᱟᱸ ᱠᱟᱛᱷᱟᱢ ᱞᱟᱹᱭᱮᱜᱼᱟ? ᱯᱚᱭᱮᱱᱴ ᱵᱟᱝ ᱠᱟᱱᱟ? ᱦᱮᱸ᱾ ᱱᱚᱰᱮ ᱥᱟᱱᱛᱟᱲ ᱯᱚᱭᱮᱱᱴ ᱵᱟᱝ ᱠᱟᱱᱟ? ᱦᱮᱞᱳ, ᱦᱮᱞᱳ, ᱯᱚᱭᱮᱱᱴ ᱵᱟᱝ ᱠᱟᱱᱟ? ᱱᱚᱰᱮ ᱥᱟᱱᱛᱟᱲ ᱥᱟᱞᱟᱜ ᱡᱚᱢ ᱵᱟᱠᱚ ᱧᱟᱢᱮᱜᱼᱟ ᱠᱚ, ᱱᱚᱰᱮ ᱥᱚᱝᱵᱤᱫᱷᱟᱱ ᱨᱮᱱᱟᱜ ᱟᱹᱭᱫᱟᱹᱨ ᱵᱟᱠᱚ ᱧᱟᱢᱮᱜᱼᱟ, ᱱᱚᱰᱮ ᱦᱟᱥᱟ ᱠᱷᱚᱱᱟᱜ ᱠᱚ ᱞᱟᱜᱟᱭᱮᱫ ᱠᱚᱣᱟ ᱠᱚ, ᱱᱚᱰᱮ ᱥᱚᱢᱯᱚᱛᱤ ᱠᱚ ᱨᱮᱡ ᱮᱫ ᱠᱚᱣᱟ ᱠᱚ, ᱱᱚᱣᱟ ᱯᱚᱭᱮᱱᱴ ᱵᱟᱝ ᱠᱟᱱᱟ? ᱟᱸᱡᱚᱢ ᱢᱮ ᱜᱚᱝᱠᱮ, ᱤᱧᱟᱹᱜ ᱠᱟᱛᱷᱟ ᱟᱸᱡᱚᱢ ᱢᱮ᱾ ᱦᱚᱸᱜᱼᱚᱭ ᱯᱚᱭᱮᱱᱴ ᱠᱟᱱᱟ ᱥᱮ ᱵᱟᱝ, ᱞᱟᱦᱟ ᱞᱟᱹᱭ ᱢᱮ᱾ ᱦᱮᱞᱳ, ᱱᱚᱣᱟ ᱢᱟ ᱪᱮᱛᱟᱱ ᱨᱮᱱᱟᱜ ᱨᱤᱥᱟᱨᱪ ᱮᱫ ᱟᱢ ᱜᱚᱝᱠᱮ᱾ ᱢᱟ ᱟᱨᱦᱚᱸ ᱢᱮᱱᱫᱟ ᱪᱮᱛᱟᱱ ᱨᱮᱱᱟᱜ ᱨᱤᱥᱟᱨᱪ᱾ ᱪᱮᱫ ᱜᱟᱹᱦᱤᱨ ᱨᱤᱥᱟᱨᱪ ᱢᱮᱱᱟᱜ ᱛᱟᱢᱟ? ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱟᱢ ᱡᱟᱦᱟᱸ ᱠᱟᱛᱷᱟᱢ ᱞᱟᱹᱭᱮᱫᱼᱟ ᱥᱮ, ᱱᱤᱛᱚᱜ ᱠᱚ ᱛᱟᱯᱟᱢ ᱛᱩᱯᱩ ᱪᱮᱛᱟᱱ ᱨᱮᱱᱟᱜ ᱠᱟᱱᱟ᱾ ᱟᱨᱮ, ᱱᱚᱣᱟ ᱜᱮ ᱜᱟᱹᱦᱤᱨ ᱨᱮᱱᱟᱜ ᱠᱟᱱᱟ᱾ ᱟᱸᱡᱚᱢ ᱢᱮᱥᱮ ᱜᱚᱝᱠᱮ, ᱠᱟᱛᱷᱟ ᱟᱢᱟᱜ ᱜᱮ, ᱱᱚᱜᱼᱚᱭ ᱠᱟᱛᱷᱟ ᱵᱟᱢ ᱟᱸᱡᱚᱢ ᱞᱮᱠᱷᱟᱱ ᱫᱚ ᱟᱢ ᱡᱟᱦᱟᱸ ᱠᱟᱛᱷᱟᱢ ᱤᱧ ᱡᱟᱦᱟᱸᱧ ᱞᱟᱹᱭ ᱠᱮᱫᱟ, ᱚᱱᱟ ᱞᱟᱹᱭ ᱞᱮᱢ ᱞᱟᱦᱟ᱾ ᱤᱧ ᱡᱟᱦᱟᱸᱧ ᱞᱟᱹᱭ ᱠᱮᱫᱟ, ᱱᱚᱣᱟ ᱯᱚᱭᱮᱱᱴ ᱵᱟᱝ ᱠᱟᱱᱟ? ᱱᱚᱣᱟ ᱠᱚ ᱯᱚᱭᱮᱱᱴ ᱵᱟᱝ ᱠᱟᱱᱟ? ᱱᱚᱣᱟ ᱠᱚ ᱢᱳᱣᱞᱤᱠ ᱯᱚᱭᱮᱱᱴ ᱵᱟᱝ ᱠᱟᱱᱟ? ᱦᱮᱞᱳ ᱜᱚᱝᱠᱮ, ᱟᱸᱡᱚᱢ ᱢᱮ, ᱯᱚᱭᱮᱱᱴ ᱠᱟᱱ ᱛᱟᱢᱟ᱾ ᱢᱤᱫᱴᱟᱝ ᱥᱟᱠᱟᱢ ᱟᱨ ᱨᱮᱦᱮᱫ ᱫᱚ ᱢᱤᱫ ᱵᱟᱝ ᱦᱩᱭ ᱫᱟᱲᱮᱭᱟᱜᱼᱟ᱾ ᱫᱷᱚᱨᱚᱢ ᱨᱮᱫᱚ ᱟᱞᱚᱢ ᱟᱸᱫᱷᱟᱜᱼᱟ, ᱤᱧ ᱞᱟᱹᱭᱟᱢ ᱠᱟᱱᱟ ᱥᱚᱭᱮᱱ ᱵᱟᱹᱵᱩ, ᱴᱷᱤᱠ ᱟᱪᱷᱮ? ᱫᱷᱚᱨᱚᱢ ᱫᱚ, ᱟᱸᱡᱚᱢ ᱢᱮ, ᱫᱷᱚᱨᱚᱢ ᱫᱚ ᱜᱚᱡ ᱞᱟᱹᱜᱤᱫ ᱜᱮ ᱵᱮᱱᱟᱣ ᱠᱟᱱᱟ᱾ ᱫᱷᱚᱨᱚᱢ ᱨᱮᱫᱚ ᱟᱞᱚᱢ ᱟᱸᱫᱷᱟᱜᱼᱟ, ᱡᱟᱦᱟᱸ ᱵᱟᱥᱛᱚᱵᱤᱠᱛᱟ ᱠᱟᱱᱟ, ᱡᱟᱦᱟᱸ ᱨᱤᱭᱮᱞᱤᱴᱤ ᱠᱟᱱᱟ, ᱚᱱᱟ ᱨᱮ ᱯᱷᱳᱠᱟᱥ ᱢᱮ᱾ ᱟᱵᱚ ᱥᱟᱱᱛᱟᱲ ᱪᱤᱠᱟᱹᱛᱮ ᱟᱵᱚ ᱪᱮᱛᱟᱱ ᱱᱟᱦᱟᱪᱟᱨᱚᱜ ᱠᱟᱱᱟ, ᱫᱤᱱᱟᱹᱢ ᱫᱤᱱ ᱟᱵᱚᱨᱮᱱ ᱛᱤᱨᱞᱟᱹ ᱦᱚᱯᱚᱱ ᱡᱳᱨ ᱡᱚᱵᱚᱨ ᱠᱟᱛᱮ ᱜᱚᱡ ᱜᱤᱰᱤ ᱠᱟᱠᱚ ᱠᱟᱱᱟ, ᱴᱷᱤᱠ ᱟᱪᱷᱮ? ᱚᱞᱚᱜ ᱯᱟᱲᱦᱟᱜ ᱠᱚᱲᱟ ᱠᱚ ᱱᱤᱛᱚᱜ ᱪᱟᱹᱠᱨᱤ ᱵᱟᱝ ᱠᱚ ᱧᱟᱢᱮᱫᱼᱟ ᱠᱚ, ᱱᱤᱛᱚᱜ ᱟᱵᱚ ᱡᱟᱦᱟᱸ ᱯᱷᱮᱠ ST certificate ᱠᱚ ᱠᱩᱢᱵᱽᱲᱩ ᱠᱟᱛᱮ ᱠᱚ ᱟᱠᱚ ᱠᱚ ᱪᱟᱹᱠᱨᱤ ᱠᱚ ᱦᱟᱢᱮᱴᱮᱫᱼᱟ ᱠᱚ᱾ ᱥᱟᱥᱚᱱ ᱡᱟᱹᱨᱤ ᱢᱮᱱᱟᱜ ᱟᱠᱟᱫᱼᱟ, ᱦᱟᱥᱟ ᱡᱟᱭᱜᱟ ᱠᱷᱚᱱ ᱠᱚ ᱞᱟᱜᱟᱭᱮᱫ ᱵᱚᱱᱟ, ᱟᱵᱚ ᱥᱚᱢᱯᱚᱛᱤ ᱞᱩᱴᱟᱹᱣ ᱪᱟᱵᱟᱜ ᱠᱟᱱᱟ᱾ ᱦᱳᱭ ᱜᱚᱝᱠᱮ, ᱱᱚᱣᱟ ᱠᱚ ᱯᱷᱳᱠᱟᱥ ᱢᱮ᱾ ᱚᱠᱟᱨᱮ ᱥᱟᱹᱨᱤ ᱫᱷᱚᱨᱚᱢ, ᱚᱠᱟᱨᱮ ᱦᱟᱱᱟ ᱫᱷᱚᱨᱚᱢ, ᱚᱠᱟᱨᱮ ᱱᱚᱣᱟ ᱫᱷᱚᱨᱚᱢ, ᱚᱠᱟᱨᱮ ᱢᱚᱝᱜᱚᱞ ᱫᱷᱚᱨᱚᱢ᱾ ᱟᱸᱡᱚᱢ ᱢᱮ ᱜᱚᱝᱠᱮ, ᱟᱸᱡᱚᱢ ᱢᱮ ᱜᱚᱝᱠᱮ, ᱤᱧ ᱟᱢᱟᱜ ᱠᱟᱛᱷᱟᱧ ᱢᱟᱱᱟᱣᱮᱫᱼᱟ᱾ ᱟᱞᱚᱢ ᱢᱟᱱᱟᱣᱟ ᱤᱧᱟᱹᱜ ᱠᱟᱛᱷᱟ ᱫᱚ᱾ ᱟᱢᱟᱜ ᱫᱷᱟᱹᱨᱛᱤ ᱫᱷᱚᱨᱚᱢ ᱯᱨᱚᱪᱟᱨ ᱛᱟᱵᱚᱱ ᱢᱮ ᱟᱨ ᱵᱚᱸᱜᱟ ᱵᱩᱨᱩ ᱞᱟᱹᱭ ᱟᱞᱮ ᱢᱮ ᱡᱮ ᱚᱠᱟ ᱠᱚ ᱵᱚᱸᱜᱟ ᱵᱩᱨᱩ ᱠᱟᱱᱟ ᱠᱚ, ᱪᱮᱫ ᱠᱟᱱᱟ ᱚᱱᱟ ᱞᱟᱹᱭ ᱛᱟᱵᱚᱱ ᱢᱮ᱾ ᱥᱟᱹᱨᱤᱜᱮ ᱦᱚᱸᱜᱼᱚ ᱱᱚᱣᱟ ᱠᱷᱟᱹᱛᱤᱨ ᱜᱮ ᱟᱢ ᱥᱟᱞᱟᱜ ᱫᱚ ᱨᱚᱯᱚᱲ ᱫᱚ, ᱢᱟᱱᱮ ᱪᱮᱫ ᱤᱧ ᱞᱟᱹᱭᱟ, ᱟᱹᱰᱤ ᱵᱤᱨᱚᱠᱛᱚ ᱵᱩᱡᱷᱟᱹᱜᱼᱟ᱾ ᱢᱤᱫᱴᱟᱝ ᱢᱟᱹᱱᱢᱤ ᱡᱟᱦᱟᱸᱭᱟᱜ ᱠᱟᱛᱷᱟ ᱟᱸᱡᱚᱢ ᱨᱮᱱᱟᱜ ᱫᱷᱳᱨᱡᱚ ᱵᱟᱹᱱᱩᱜ ᱟᱱ ᱛᱟᱭᱟ, ᱟᱨ ᱩᱱᱤ ᱥᱟᱞᱟᱜ ᱨᱚᱯᱚᱲ ᱟᱨ ᱵᱟᱝ ᱨᱚᱯᱚᱲ ᱮᱠ ᱟᱫᱚ ᱚᱱᱠᱟᱱᱟᱜ ᱠᱟᱛᱷᱟ ᱜᱮᱢ ᱞᱟᱹᱭᱮᱫ ᱫᱚ᱾ ᱡᱟᱦᱟᱸ ᱠᱟᱛᱷᱟ ᱠᱩᱞᱤᱭᱮᱫ ᱢᱮᱭᱟ, ᱩᱴᱤ ᱩᱴᱤ ᱠᱩᱞᱤ ᱠᱮᱫ ᱢᱮᱭᱟ, ᱱᱩᱱᱟᱹᱜ ᱵᱟᱝ ᱜᱟᱞᱢᱟᱨᱟᱣ ᱨᱮᱱᱟᱜ ᱞᱟᱹᱠᱛᱤ ᱜᱮ ᱵᱟᱝ ᱛᱟᱦᱮᱸ ᱞᱮᱱ ᱛᱟᱢᱟ᱾ ᱫᱚᱢᱮ ᱟᱹᱪᱩᱨ ᱟᱹᱪᱩᱨ ᱛᱮ᱾ ᱟᱞᱮ ᱥᱤᱫᱷᱟᱹ ᱥᱤᱫᱷᱟᱹ ᱞᱮ ᱠᱩᱞᱤ ᱠᱮᱫ ᱢᱮᱭᱟ, ᱫᱷᱟᱹᱨᱛᱤ ᱫᱷᱚᱨᱚᱢ ᱨᱮᱱᱟᱜ ᱫᱚ ᱵᱚᱸᱜᱟ ᱵᱩᱨᱩ ᱫᱚ ᱪᱤᱞᱤ ᱠᱚ ᱠᱟᱱᱟ ᱠᱚ? ᱢᱮᱛᱟᱜ ᱢᱤᱭᱟᱹᱧ ᱛᱚ, ᱵᱟᱢ ᱵᱟᱛᱟᱣᱮᱫ ᱛᱤᱧᱟᱹ, ᱚᱠᱟ ᱞᱮᱠᱟᱱ, ᱪᱮᱫ ᱠᱟ ᱠᱟᱛᱮᱧ ᱵᱩᱡᱷᱟᱹᱣ ᱢᱮᱭᱟ? ᱟᱫᱚ ᱚᱱᱟ ᱪᱤᱠᱟᱹᱧ ᱵᱟᱛᱟᱣ ᱛᱟᱢᱟ? ᱚᱱᱟ ᱢᱟ ᱥᱟᱹᱨᱤ ᱵᱟᱞᱟ ᱠᱚᱣᱟᱜ ᱠᱟᱱᱟ᱾ ᱥᱟᱹᱨᱤ ᱵᱟᱞᱟ ᱟᱠᱚ ᱠᱳᱱᱳ ᱯᱨᱩᱯᱷ ᱢᱮᱱᱟᱜ ᱛᱟᱠᱚᱣᱟ ᱡᱮ ᱥᱟᱹᱨᱤ ᱵᱟᱞᱟ ᱜᱮ? ᱪᱮᱫᱟᱜ ᱵᱟᱹᱱᱩᱜ ᱛᱟᱠᱚᱣᱟ? ᱤᱧ ᱵᱟᱵᱟ ᱥᱮᱫᱟᱭ ᱠᱷᱚᱱ ᱠᱚ ᱢᱟᱱᱟᱣᱮᱫᱼᱟ, ᱟᱢ ᱫᱤᱥᱚᱢ ᱨᱮ ᱡᱩᱫᱤ ᱠᱚ ᱟᱹᱪᱩᱨ ᱟᱹᱪᱩᱨ ᱛᱮ ᱠᱩᱞᱤ ᱟᱸᱡᱚᱢ ᱞᱮᱢ, ᱚᱱᱟ ᱵᱟᱢ ᱟᱸᱡᱚᱢ ᱞᱟᱹᱜᱤᱫᱚᱜᱼᱟ ᱵᱟᱝ, ᱠᱟᱛᱷᱟ ᱩᱱᱤ ᱩᱴᱤ ᱩᱴᱤ ᱵᱟᱢ ᱟᱸᱡᱚᱢ ᱞᱟᱹᱜᱤᱫ, ᱟᱫᱚ ᱢᱮᱱᱟ ᱟᱢ ᱥᱟᱶᱛᱮ ᱜᱟᱞᱢᱟᱨᱟᱣ ᱵᱟᱝ ᱥᱟᱱᱟᱭᱤᱧ᱾ ᱱᱤᱛᱚᱜ ᱫᱤᱥᱚᱢ ᱨᱮ ᱟᱹᱪᱩᱨ ᱠᱟᱛᱮ ᱠᱚ ᱠᱩᱞᱤᱭᱟᱢᱟ, ᱦᱟᱲᱟᱢ ᱦᱟᱲᱟᱢ ᱦᱚᱲ ᱥᱮ ᱟᱹᱛᱩ ᱟᱹᱛᱩ ᱪᱟᱞᱟᱣ ᱠᱟᱛᱮ ᱠᱩᱞᱤ ᱢᱮᱭᱟ ᱡᱮ, ᱤᱭᱟᱹ ᱨᱮᱱ ᱢᱟᱨᱟᱝ ᱵᱩᱨᱩ ᱠᱚᱫᱚ ᱚᱠᱚᱭ ᱨᱮᱱ ᱵᱚᱸᱜᱟ ᱠᱟᱱᱟ ᱠᱚ? ᱡᱩᱫᱤ ᱚᱸᱰᱮ ᱡᱩᱫᱤ 10ᱴᱤ ᱦᱚᱲᱮ ᱞᱟᱹᱭ ᱠᱮᱫᱟᱭ ᱵᱟᱝ, ᱡᱮ ᱱᱚᱣᱟ ᱫᱚ ᱥᱟᱹᱨᱤ ᱫᱷᱚᱨᱚᱢ ᱵᱟᱞᱟ ᱠᱚᱨᱮᱱ ᱵᱚᱸᱜᱟ ᱵᱩᱨᱩ ᱠᱟᱱᱟ ᱠᱚ, ᱩᱱᱨᱮ ᱪᱮᱫ ᱮᱢ ᱢᱮᱱᱟ? ᱦᱳᱭ᱾ ᱢᱤᱫᱴᱮᱱ ᱦᱚᱲ ᱦᱚᱸ ᱵᱟᱢ ᱧᱟᱢᱮ ᱫᱷᱟᱹᱨᱛᱤ ᱫᱷᱚᱨᱚᱢ ᱢᱮᱱ ᱵᱟᱞᱟ ᱦᱚᱲ᱾ ᱟᱸᱡᱚᱢ ᱢᱮᱥᱮ ᱠᱟᱛᱷᱟ ᱜᱚᱝᱠᱮ, ᱟᱢ ᱡᱟᱦᱟᱸ ᱠᱟᱛᱷᱟᱢ ᱞᱟᱹᱭ ᱠᱮᱫᱟ, ᱥᱟᱹᱨᱤ ᱵᱟᱞᱟ ᱠᱚ ᱞᱟᱹᱭᱫᱟ ᱢᱟᱨᱟᱝ ᱵᱩᱨᱩ ᱠᱟᱱ ᱛᱟᱞᱮ, ᱵᱚᱸᱜᱟ ᱠᱟᱱ ᱛᱟᱞᱮ, ᱛᱟᱦᱞᱮ ᱡᱚᱠᱷᱚᱱ ᱵᱤᱫᱤᱱ ᱫᱷᱚᱨᱚᱢ ᱵᱟᱞᱟ ᱠᱚ ᱞᱟᱹᱭᱟ ᱡᱮ ᱢᱟᱨᱟᱝ ᱵᱩᱨᱩ ᱜᱮ ᱵᱚᱸᱜᱟ ᱠᱟᱱ ᱛᱟᱞᱮᱭᱟ, ᱛᱚᱠᱷᱚᱱ ᱪᱮᱫ ᱮᱢ ᱞᱟᱹᱭᱟ? ᱟᱢ ᱡᱮ ᱠᱟᱛᱷᱟᱢ ᱨᱚᱲᱮᱫ ᱫᱚ, ᱦᱚᱸᱜᱼᱚᱭ ᱡᱮ ᱟᱢ ᱠᱟᱛᱷᱟᱢ ᱞᱟᱹᱭ ᱦᱮᱸ ᱛᱚ, ᱩᱱᱠᱩᱣᱟᱜ ᱠᱟᱱᱟ, ᱩᱱᱠᱩ ᱠᱚ ᱫᱟᱹᱵᱤᱭᱮᱫᱟ, ᱩᱱᱠᱩ ᱠᱚ ᱞᱟᱹᱭᱟ, ᱟᱫᱚ ᱟᱢ ᱫᱚ ᱟᱨᱦᱚᱸ ᱮᱴᱟᱜ ᱛᱮᱢ ᱫᱟᱹᱵᱤᱭᱮᱫ ᱫᱚ᱾ ᱛᱟᱦᱞᱮ ᱵᱟᱹᱵᱩ, ᱟᱸᱡᱚᱢ ᱢᱮ ᱜᱚᱝᱠᱮ, ᱛᱟᱦᱞᱮ ᱱᱚᱰᱮ ᱪᱮᱫᱟᱜ ᱩᱱᱠᱩ ᱠᱚ ᱫᱟᱹᱵᱤᱭᱟ ᱢᱤᱫᱴᱟᱝ ᱵᱚᱸᱜᱟ? ᱠᱟᱨᱚᱱ ᱟᱞᱮ ᱫᱚ ᱱᱚᱣᱟ ᱞᱮ ᱵᱩᱡᱷᱟᱹᱣᱟ ᱛᱚ, ᱟᱯᱮ ᱫᱚ ᱯᱟᱠᱷᱟᱱᱰᱤ ᱠᱟᱱᱟ ᱯᱮ, ᱚᱱᱟᱛᱮ ᱡᱚᱛᱚ ᱦᱚᱲ ᱫᱷᱚᱨᱚᱢ ᱫᱚᱯᱮ ᱟᱞᱟᱜᱽ ᱟᱞᱟᱜᱽ ᱯᱮ ᱵᱮᱱᱟᱣ ᱟᱠᱟᱫᱼᱟ, ᱢᱮᱱᱠᱷᱟᱱ ᱵᱚᱸᱜᱟ ᱵᱩᱨᱩ ᱫᱚ ᱩᱱᱠᱩ ᱯᱮ ᱵᱷᱩᱥᱟᱹᱲᱮᱫ ᱠᱚᱣᱟ, ᱢᱟᱱᱮ ᱨᱤᱢᱤᱠᱥ ᱯᱮ ᱵᱮᱱᱟᱣ ᱟᱠᱟᱫᱼᱟ᱾ ᱥᱮᱨᱮᱧ ᱫᱚ ᱡᱮᱢᱚᱱ ᱨᱤᱢᱤᱠᱥ ᱵᱟᱝ ᱦᱩᱭᱩᱜ ᱜᱮᱭᱟ? ᱫᱷᱩᱨ, ᱱᱚᱜᱼᱚᱭ ᱡᱮ ᱢᱮᱱ, ᱟᱢᱟᱜ ᱥᱚᱛᱛᱤ, ᱚᱱᱟ ᱠᱟᱛᱷᱟ ᱠᱚᱜᱮ ᱟᱫᱚ ᱢᱤᱫᱴᱟᱝ ᱵᱟᱝ ᱥᱟᱡᱟᱜ ᱠᱟᱱᱟ᱾ ᱜᱚᱝᱠᱮ, ᱟᱢᱟᱜ ᱠᱟᱛᱷᱟ ᱞᱮᱠᱟᱛᱮ ᱱᱚᱣᱟ ᱠᱟᱛᱷᱟ ᱫᱚᱧ ᱨᱚᱲ ᱠᱟᱱᱟ᱾ ᱟᱢ ᱡᱟᱦᱟᱸ ᱱᱤᱛᱚᱜ ᱠᱤᱪᱷᱩ ᱠᱷᱚᱱ ᱢᱟᱲᱟᱝ ᱠᱟᱛᱷᱟᱢ ᱨᱚᱲ ᱠᱮᱜᱼᱟ ᱡᱮ ᱥᱟᱹᱨᱤ ᱫᱷᱚᱨᱚᱢ ᱫᱚ ᱢᱟᱨᱟᱝ ᱵᱩᱨᱩ ᱜᱮᱛᱟ ᱠᱚ ᱵᱚᱸᱜᱟ᱾ ᱤᱧ ᱞᱟᱹᱭ ᱥᱟᱨᱱᱟ ᱫᱷᱚᱨᱚᱢ ᱦᱚᱸᱛᱚ ᱢᱟᱨᱟᱝ ᱵᱩᱨᱩ ᱠᱚ ᱞᱟᱹᱭᱮᱜᱼᱟ᱾ ᱛᱟᱦᱞᱮ ᱚᱱᱟ ᱵᱮᱲᱟ ᱨᱮᱫᱚ ᱟᱢ ᱵᱟᱢ ᱯᱨᱚᱛᱤᱵᱟᱫ ᱫᱟ ᱪᱮᱫᱟᱜ? ᱪᱮᱫᱟᱜ ᱵᱟᱹᱧ ᱯᱨᱚᱛᱤᱵᱟᱫ ᱫᱟ? ᱪᱮᱫᱟᱜ ᱢᱤᱫᱴᱟᱝ ᱵᱚᱸᱜᱟ ᱜᱮ ᱟᱯᱮ ᱵᱟᱨᱭᱟ ᱪᱮᱫᱟᱜ ᱵᱟᱹᱧ ᱯᱨᱚᱛᱤᱵᱟᱫᱟ? ᱟᱞᱮ ᱫᱚ ᱪᱮᱫ ᱞᱮ ᱨᱚᱲᱮᱫᱼᱟ? ᱨᱮᱥᱚᱱᱟᱞ ᱠᱚᱫᱚ ᱪᱮᱫ ᱞᱮ ᱨᱚᱲᱮᱫᱼᱟ? ᱟᱞᱮ ᱫᱚᱞᱮ ᱪᱮᱫ ᱥᱟᱨᱦᱟᱣᱮᱫᱼᱟ? ᱛᱟᱦᱞᱮ ᱟᱢ ᱪᱮᱫᱟᱜ ᱤᱧᱮᱢ ᱟᱢ ᱵᱷᱤᱰᱤᱭᱳ ᱜᱮ ᱵᱟᱢ ᱟᱸᱡᱚᱢᱮᱫ ᱛᱟᱞᱮᱭᱟ ᱢᱚᱡᱽ ᱛᱮ᱾ ᱟᱸᱡᱚᱢ ᱢᱮ ᱢᱚᱡᱽ ᱛᱮ ᱪᱮᱫ ᱞᱮ ᱨᱚᱲ ᱞᱟᱹᱜᱤᱫᱚᱜ ᱠᱟᱱᱟ, ᱟᱞᱮ ᱠᱩᱞᱤ ᱞᱮᱢ᱾ ᱟᱞᱮ ᱠᱩᱞᱤ ᱟᱢ ᱞᱮ ᱴᱷᱟᱢ ᱴᱷᱟᱢ ᱞᱮ ᱞᱟᱹᱭ ᱟᱢᱟ᱾ ᱟᱢ ᱡᱷᱟᱯᱟᱝ ᱡᱷᱩᱯᱩᱝ ᱯᱷᱮᱠᱟᱢ ᱯᱷᱮᱠ, ᱦᱮᱸ, ᱯᱩᱨᱟᱹ ᱜᱟᱹᱯᱩᱲ ᱯᱟᱹᱯᱩᱲ ᱚᱱᱟ ᱠᱚᱢ ᱮᱦᱚᱵ ᱜᱮᱭᱟ ᱥᱮ? ᱯᱩᱨᱟᱹ ᱮᱠᱵᱟᱨ ᱠᱩᱞᱤ ᱞᱮᱠᱟ ᱫᱚᱱᱮᱢ ᱪᱷᱩᱴᱟᱹᱣ ᱮᱱᱟ᱾ ᱟᱞᱮ ᱫᱚ ᱚᱱᱠᱟ ᱫᱚ ᱵᱟᱞᱮ ᱫᱚᱱᱟ, ᱥᱤᱫᱷᱟᱹ ᱥᱤᱫᱷᱟᱹ ᱞᱮ ᱞᱟᱹᱭᱟ᱾ ᱟᱞᱮ ᱠᱩᱞᱤ ᱞᱮᱢ, what is rational ideology? ᱠᱩᱞᱤ ᱞᱮᱢ ᱢᱟ, ᱟᱞᱮ ᱞᱮ ᱞᱟᱹᱭᱟᱢ ᱠᱟᱱᱟ᱾ ᱟᱸᱡᱚᱢ ᱢᱮ ᱜᱚᱝᱠᱮ, ᱟᱢ ᱠᱩᱞᱤ ᱨᱮᱱᱟᱜ ᱛᱮᱞᱟ ᱵᱟᱢ ᱮᱢ ᱫᱟᱲᱮᱭᱟᱜ ᱠᱟᱱᱟ ᱟᱨ ᱱᱚᱛᱮ ᱟᱞᱮ ᱜᱮᱢ ᱫᱳᱥᱮᱫ ᱞᱮᱭᱟ᱾ ᱚᱠᱟᱨᱮ ᱛᱮᱞᱟ ᱵᱟᱝ? ᱯᱨᱚᱛᱮᱠᱴᱤ ᱛᱮᱞᱟ ᱵᱟᱝ ᱜᱨᱚᱦᱚᱱ ᱥᱟᱱᱟᱭᱮᱫ ᱢᱮᱭᱟ, ᱞᱟᱹᱭ ᱢᱮ᱾ ᱟᱢ ᱱᱚᱣᱟ ᱤᱧᱟᱹᱜ ᱡᱟᱦᱟᱸ ᱥᱚᱴᱷᱤᱠ ᱡᱤᱱᱤᱥ ᱟᱢ ᱚᱱᱟ ᱱᱮᱜᱮᱴᱤᱵᱷ ᱛᱮᱢ ᱦᱟᱛᱟᱣᱮᱫᱼᱟ᱾ ᱤᱧ ᱫᱚ ᱱᱮᱜᱮᱴᱤᱵᱷ ᱛᱮᱫᱚ ᱵᱟᱹᱧ ᱦᱟᱛᱟᱣᱮᱫᱼᱟ, ᱤᱧ ᱫᱚ ᱯᱚᱡᱮᱴᱤᱵᱷ ᱛᱮᱜᱮᱧ ᱦᱟᱛᱟᱣᱮᱫᱼᱟ ᱟᱨ ᱱᱟᱯᱟᱭ ᱱᱟᱯᱟᱭ ᱛᱮᱧ ᱠᱩᱞᱤᱭᱮᱫ ᱢᱮᱭᱟ᱾ ᱚᱱᱟ ᱠᱩᱞᱤ ᱨᱮᱱᱟᱜ ᱛᱮᱞᱟ ᱜᱮ ᱵᱟᱢ ᱮᱢ ᱫᱟᱲᱮᱭᱟᱜᱼᱟ᱾ ᱯᱚᱡᱮᱴᱤᱵᱷ ᱜᱮ ᱱᱮᱜᱮᱴᱤᱵᱷ ᱛᱮᱢ ᱦᱟᱛᱟᱣᱮᱫ ᱛᱤᱧᱟᱹ᱾ ᱟᱢ ᱡᱟᱦᱟᱸ ᱛᱤᱱᱟᱹᱜ ᱟᱢ ᱫᱚ ᱱᱟᱹᱰᱨᱤ ᱨᱤᱧ ᱫᱩᱞᱟᱢ ᱨᱮᱦᱚᱸ ᱟᱢ ᱫᱚᱢ ᱩᱞᱟᱹᱛᱚᱫ ᱜᱮᱭᱟ᱾ ᱟᱨ ᱡᱟᱦᱟᱸ ᱛᱤᱱᱟᱹᱜ ᱚᱢᱨᱤᱛ ᱯᱷᱚᱞᱤᱧ ᱟᱯᱮᱭᱟᱜ ᱫᱷᱚᱨᱚᱢ ᱨᱮᱱᱟᱜ ᱠᱟᱨᱵᱟᱨ ᱜᱮ ᱱᱚᱣᱟ ᱠᱟᱱᱟ ᱡᱮ ᱡᱳᱨ ᱡᱚᱵᱚᱨ ᱦᱚᱲᱟᱜ ᱵᱨᱮᱱ ᱯᱮ ᱣᱟᱥᱟ ᱟᱨ ᱢᱚᱪᱟ ᱨᱮᱯᱮ ᱫᱩᱞ ᱟᱠᱚᱣᱟ, ᱟᱨ ᱵᱟᱭ ᱩᱫ ᱠᱷᱟᱱ ᱩᱱᱤ ᱫᱚ ᱯᱷᱮᱨᱮᱢ ᱢᱮᱛᱟᱭᱟ ᱟᱢ ᱫᱚ ᱮᱴᱟᱜ ᱫᱷᱚᱨᱚᱢ ᱨᱤᱱᱤᱡ ᱠᱟᱱᱟᱢ, ᱟᱢᱟᱜ ᱢᱚᱪᱟ ᱨᱮᱫᱚ ᱵᱟᱢ ᱩᱫᱟ, ᱢᱟᱱᱮ ᱟᱢ ᱫᱚ ᱮᱴᱟᱜ ᱫᱷᱚᱨᱚᱢ ᱨᱮᱱ ᱦᱚᱲᱮᱢ ᱦᱩᱭᱱᱟ᱾ ᱱᱚᱣᱟ ᱠᱟᱱ ᱛᱟᱯᱮᱭᱟ ᱠᱟᱛᱷᱟ᱾ ᱦᱮᱞᱳ ᱜᱚᱝᱠᱮ, ᱤᱧᱟᱹᱜ ᱠᱟᱛᱷᱟ ᱟᱸᱡᱚᱢ ᱢᱮ᱾ ᱡᱩᱫᱤ ᱟᱢᱟᱜ ᱡᱩᱫᱤ ᱟᱸᱡᱚᱢ, ᱢᱟᱱᱮ ᱪᱮᱫ ᱤᱧ ᱞᱟᱹᱭᱟ, ᱥᱟᱹᱨᱤᱜᱮ ᱡᱩᱫᱤ ᱟᱢᱟᱜ ᱨᱚᱯᱚᱲ ᱨᱮᱱᱟᱜ ᱢᱟᱱᱮ ᱫᱟᱲᱮ ᱢᱮᱱᱟᱜ ᱛᱟᱢ ᱠᱷᱟᱱ, ᱛᱟᱦᱚᱞᱮ ᱠᱷᱟᱱ ᱱᱤᱥᱪᱚᱭ ᱫᱷᱳᱨᱡᱚ ᱠᱟᱛᱮ ᱠᱟᱛᱷᱟ ᱠᱟᱹᱴᱤᱡ ᱟᱸᱡᱚᱢ ᱛᱤᱧ ᱢᱮ, ᱵᱮᱥ᱾ ᱟᱢ ᱟᱞᱚᱢ ᱫᱟᱹᱲᱟ᱾ ᱟᱢ ᱥᱟᱛᱟᱢ ᱠᱷᱚᱱᱟᱜ ᱟᱞᱚᱢ ᱫᱟᱹᱲᱟ, ᱟᱞᱚᱢ ᱫᱚᱱᱟ᱾ ᱤᱧ ᱡᱟᱦᱟᱸᱧ ᱢᱮᱛᱟᱢ ᱠᱟᱱᱟ, ᱚᱱᱟ ᱪᱮᱛᱟᱱ ᱨᱮ ᱟᱢ ᱨᱚᱯᱚᱲ ᱢᱮ, ᱤᱧ ᱟᱢ ᱥᱟᱶᱛᱮᱧ ᱨᱚᱯᱚᱲᱟ᱾ ᱠᱟᱛᱷᱟ ᱨᱮᱱᱟᱜ ᱦᱟᱱᱛᱮ ᱮᱴᱮᱡ ᱯᱮᱴᱮᱡ, ᱦᱟᱱᱛᱮ ᱱᱟᱛᱮ ᱟᱹᱪᱩᱨ ᱠᱟᱛᱮ ᱮᱢ ᱠᱷᱮᱧᱪᱮᱨ ᱩᱰᱩᱠᱚᱜᱼᱟ, ᱚᱱᱠᱟ ᱟᱞᱚᱢ ᱠᱟᱹᱢᱤᱭᱟ᱾ ᱨᱮᱥᱱᱟᱞ ᱠᱚ ᱥᱟᱶᱛᱮ ᱟᱞᱮ ᱫᱚ ᱚᱱᱠᱟ ᱯᱷᱮᱠᱟᱢ ᱯᱷᱮᱠ ᱟᱞᱮ ᱥᱟᱶᱛᱮ ᱵᱟᱝ ᱪᱟᱹᱞᱩᱜᱼᱟ᱾ ᱯᱷᱮᱠ ᱵᱟᱝ ᱪᱟᱹᱞᱩᱜᱼᱟ ᱟᱞᱮ ᱥᱟᱶᱛᱮ᱾ ᱫᱟᱹᱲ ᱞᱮᱠᱟᱱ ᱵᱮᱠᱛᱤ ᱫᱚᱧ ᱵᱟᱝ ᱠᱟᱱᱟ ᱜᱚᱝᱠᱮ, ᱫᱟᱹᱲ ᱞᱮᱠᱟᱱ ᱵᱮᱠᱛᱤ ᱫᱚᱧ ᱵᱟᱝ ᱠᱟᱱᱟ᱾ ᱤᱧ ᱫᱟᱹᱲ ᱞᱮᱠᱟ ᱵᱮᱠᱛᱤ ᱫᱚ ᱵᱟᱹᱧ ᱢᱮᱛᱟᱢ ᱠᱟᱱᱟ, ᱮᱢᱱᱤ ᱯᱷᱮᱠᱟᱢ ᱯᱷᱮᱠ ᱵᱟᱝ ᱪᱟᱹᱞᱩᱜᱼᱟ᱾ ᱡᱟ ᱠᱷᱩᱥᱤ ᱛᱟᱭ ᱱᱚᱰᱮ ᱢᱚᱱ ᱜᱚᱲᱚᱱ ᱠᱟᱹᱦᱱᱤᱢ ᱞᱟᱹᱭ ᱜᱚᱫ ᱠᱟᱜᱼᱟ, ᱢᱟᱢᱟ ᱜᱚᱣᱟᱜ ᱠᱟᱹᱦᱱᱤ᱾ ᱦᱳᱭ, ᱢᱚᱱ ᱜᱚᱲᱟ᱾ ᱟᱢ ᱢᱤᱫᱴᱟᱝ ᱤᱧ ᱞᱟᱹᱭ ᱢᱮᱥᱮ᱾ ᱦᱮᱞᱳ, ᱤᱧᱟᱹᱜ ᱠᱟᱛᱷᱟ ᱟᱸᱡᱚᱢ ᱢᱮ ᱜᱚᱝᱠᱮ᱾ ᱤᱧ ᱢᱤᱫᱴᱟᱝ ᱟᱪᱪᱷᱟ, ᱛᱟᱦᱚᱞᱮ ᱤᱧ ᱵᱟᱹᱧ ᱨᱚᱲᱟ, ᱤᱭᱟᱹᱧ ᱟᱲᱟᱜ ᱟᱫᱮᱭᱟ᱾ ᱮ ᱢᱟᱨᱥᱟᱞ ᱫᱟ, ᱟᱢ ᱨᱚᱯᱚᱲ ᱢᱮ᱾ ᱤᱧᱟᱹᱜ ᱨᱚᱲ ᱛᱮᱫᱚ ᱩᱱᱤ ᱫᱚ ᱠᱟᱹᱴᱤᱡ ᱦᱟᱹᱥᱩᱭ ᱜᱮᱭᱟ, ᱵᱟᱭ ᱥᱟᱦᱟᱣ ᱫᱟᱲᱮᱭᱟᱜᱼᱟ᱾ ᱟᱹᱰᱤ ᱦᱟᱭ ᱠᱳᱣᱟᱞᱤᱴᱤ ᱨᱮᱱᱟᱜ ᱯᱮᱱᱤᱥᱤᱞᱤᱱ ᱠᱟᱱ ᱛᱤᱧᱟᱹ ᱥᱮ᱾ ᱢᱟᱨᱥᱟᱞ ᱫᱟ᱾ ᱟᱪᱪᱷᱟ, ᱨᱚᱲ ᱦᱚᱪᱚᱭ ᱢᱮ, ᱟᱸᱡᱚᱢ ᱞᱮᱜᱮ ᱞᱟᱝ᱾ ᱦᱳᱭ᱾ ᱯᱩᱨᱟᱹ ᱢᱚᱱ ᱦᱮᱸ, ᱢᱟ ᱞᱟᱹᱭ ᱢᱮ᱾ ᱠᱮᱴᱮᱡ ᱢᱮᱥᱮ᱾ ᱥᱟᱭᱚᱱ ᱵᱟᱹᱵᱩ, ᱥᱟᱭᱚᱱ ᱵᱟᱹᱵᱩ, ᱢᱟ ᱞᱟᱹᱭ ᱢᱮ᱾ ᱦᱮᱸ, ᱢᱤᱭᱩᱴ ᱠᱟᱜ᱾ ᱥᱟᱭᱚᱱ ᱵᱟᱹᱵᱩ, ᱞᱟᱹᱭ ᱢᱮ ᱢᱟ᱾ ᱦᱳᱭ, ᱟᱫᱚ ᱤᱧᱟᱹᱜ ᱢᱮᱱ ᱫᱚ ᱠᱟᱱᱟ, ᱦᱮᱸ, ᱦᱮᱞᱳ ᱜᱚᱝᱠᱮ, ᱤᱧᱟᱹᱜ ᱢᱮᱱ ᱫᱚ ᱠᱟᱱᱟ ᱱᱚᱣᱟ ᱠᱟᱱᱟ ᱡᱮ ᱱᱤᱛᱚᱜ ᱤᱧ ᱪᱮᱫᱟᱜ ᱱᱚᱣᱟ ᱠᱟᱛᱷᱟ ᱫᱷᱚᱨᱚᱢ ᱤᱫᱤ ᱠᱟᱛᱮ ᱱᱚᱣᱟ ᱠᱟᱛᱷᱟᱧ ᱫᱟᱹᱵᱤᱭᱮᱫᱼᱟ, ᱛᱚ ᱱᱚᱣᱟ ᱦᱚᱸᱛᱚ ᱢᱤᱫᱴᱟᱝ ᱛᱩᱞᱟᱹᱡᱚᱠᱷᱟ ᱨᱮᱱᱟᱜ ᱵᱤᱥᱚᱭ ᱢᱮᱱᱟᱜᱼᱟ, ᱡᱮ ᱫᱷᱚᱨᱚᱢ ᱢᱟᱱᱮ, ᱚᱱᱟ ᱯᱳᱭᱞᱳ ᱨᱤᱧ ᱞᱟᱹᱭ ᱠᱮᱜᱼᱟ, ᱫᱷᱚᱨᱚᱢ ᱢᱟᱱᱮ ᱫᱚ ᱪᱮᱫ? ᱱᱚᱣᱟ ᱡᱤᱱᱤᱥ ᱟᱜᱮ ᱵᱟᱢ ᱩᱨᱩᱢ ᱞᱮᱠᱷᱟᱱ ᱟᱢ ᱱᱚᱣᱟ ᱥᱟᱞᱟᱜ ᱮᱢ ᱢᱤᱞᱟᱹᱣᱟ ᱪᱤᱠᱟᱹᱛᱮ? ᱯᱨᱚᱢᱟᱱᱟᱢ ᱪᱤᱠᱟᱹᱛᱮ? ᱱᱚᱣᱟ ᱠᱩᱠᱞᱤ ᱠᱟᱱ ᱛᱤᱧᱟᱹ᱾ ᱮᱱᱠᱷᱟᱱ ᱱᱚᱣᱟ ᱠᱩᱠᱞᱤ ᱨᱮᱱᱟᱜ ᱛᱮᱞᱟ ᱪᱮᱫ ᱮᱢ ᱮᱢᱟᱫᱤᱧᱟ? ᱡᱮ ᱛᱟᱦᱞᱮ ᱢᱤᱞᱟᱹᱣ ᱠᱚᱨᱛᱮ ᱜᱮᱞᱮ ᱫᱷᱚᱨᱚᱢ ᱟᱜᱮ ᱯᱟᱸᱡᱟ ᱦᱩᱭᱩᱜᱼᱟ, ᱡᱮ ᱱᱚᱣᱟ ᱫᱚ ᱦᱚᱸᱜᱼᱚ ᱱᱚᱣᱟ ᱫᱚ, ᱦᱚᱸᱜᱼᱚ ᱱᱚᱣᱟ ᱡᱟᱦᱟᱸ ᱨᱮᱦᱮᱫ ᱠᱟᱱᱟ, ᱱᱚᱣᱟ ᱫᱚ ᱱᱚᱣᱟ ᱨᱳᱜᱽ ᱨᱮᱱᱟᱜ ᱨᱟᱱ ᱠᱟᱱᱟ᱾ ᱛᱚ ᱯᱨᱚᱛᱷᱚᱢᱚᱛᱚ ᱚᱱᱟᱢ ᱩᱨᱩᱢᱟ, ᱛᱟᱨᱯᱚᱨᱮ ᱛᱚ ᱱᱚᱣᱟ ᱚᱠᱟ ᱨᱳᱜᱽ ᱨᱮᱱᱟᱜ ᱨᱟᱱ ᱠᱟᱱᱟ, ᱚᱱᱟ ᱱᱚᱣᱟ ᱚᱠᱟ ᱥᱟᱞᱟᱜ ᱱᱚᱣᱟ ᱯᱨᱚᱛᱤᱨᱳᱫᱷ ᱨᱮᱱᱟᱜ ᱫᱟᱲᱮ ᱢᱮᱱᱟᱜᱼᱟ, ᱚᱱᱟ ᱨᱳᱜᱽ ᱨᱮ ᱚᱱᱟ ᱨᱟᱱ ᱫᱚ ᱠᱟᱹᱢᱤ ᱨᱮᱢ ᱞᱟᱜᱟᱣᱟ᱾ ᱦᱚᱸᱜᱼᱚᱭ ᱡᱮ ᱢᱤᱫᱴᱟᱝ ᱥᱤᱥᱴᱮᱢ ᱪᱟᱞᱟᱣ ᱦᱩᱭᱩᱜᱼᱟ ᱞᱟᱜᱟᱣ ᱢᱟ, ᱡᱮ ᱱᱤᱛᱚᱜ ᱡᱟᱦᱟᱸ ᱟᱵᱚ ᱫᱷᱚᱨᱚᱢ ᱵᱚᱱ, ᱟᱭᱢᱟ ᱦᱚᱲ ᱵᱚᱱ ᱫᱟᱹᱵᱤᱜ ᱜᱮᱭᱟ ᱡᱮ ᱫᱷᱚᱨᱚᱢ ᱫᱚ, ᱚᱠᱚᱭ ᱫᱚ ᱞᱟᱹᱭᱫᱟᱭ ᱡᱟᱦᱟᱸ ᱢᱟᱱᱮ ᱵᱮᱥ ᱠᱟᱹᱢᱤ ᱜᱮ ᱫᱷᱚᱨᱚᱢ ᱠᱟᱱᱟ, ᱥᱟᱹᱨᱤ ᱠᱟᱹᱢᱤ ᱜᱮ ᱫᱷᱚᱨᱚᱢ ᱠᱟᱱᱟ, ᱚᱠᱚᱭ ᱫᱚᱭ ᱞᱟᱹᱭᱫᱟᱭ ᱢᱟᱱᱚᱵᱤᱠᱚᱛᱟ ᱜᱮ ᱫᱷᱚᱨᱚᱢ ᱠᱟᱱᱟ, ᱚᱠᱚᱭ ᱫᱚᱭ ᱞᱟᱹᱭᱫᱟᱭ ᱢᱟᱱᱮ ᱚᱱᱠᱟᱱᱟᱜ, ᱚᱠᱚᱭ ᱫᱚᱭ ᱞᱟᱹᱭᱫᱟ ᱫᱚᱦᱚ ᱧᱟᱢᱚᱜ ᱦᱚᱨ ᱜᱮ ᱠᱟᱱᱟ ᱫᱷᱚᱨᱚᱢ ᱠᱟᱱᱟ᱾ ᱱᱚᱜᱼᱚᱭ ᱡᱮ ᱫᱷᱚᱨᱚᱢ ᱪᱮᱛᱟᱱ ᱨᱮᱜᱮ, ᱢᱟᱱᱮ ᱫᱷᱚᱨᱚᱢ ᱜᱮ ᱥᱚᱴᱷᱤᱠ ᱵᱷᱟᱵᱽᱛᱮ ᱟᱵᱚ ᱵᱟᱵᱚᱱ ᱩᱨᱩᱢ ᱟᱠᱟᱫᱮ ᱠᱷᱟᱹᱛᱤᱨ ᱟᱵᱚ ᱫᱷᱚᱨᱚᱢ ᱵᱟᱵᱚᱱ ᱴᱷᱤᱠᱟᱹ ᱫᱟᱲᱮᱭᱟᱜ ᱠᱟᱱᱟ᱾ ᱫᱷᱚᱨᱚᱢ ᱢᱟᱱᱮ ᱫᱚ ᱪᱮᱫ ᱠᱟᱱᱟ? ᱱᱚᱣᱟ ᱯᱨᱚᱛᱷᱚᱢ ᱤᱧᱟᱹᱜ ᱠᱩᱠᱞᱤ ᱠᱟᱱᱟ᱾ ᱱᱚᱣᱟ ᱜᱮ ᱟᱜᱮ ᱵᱟᱲᱟᱭ ᱢᱮᱱᱟᱜᱼᱟ ᱠᱤ ᱜᱚᱝᱠᱮ? ᱟᱞᱮ ᱫᱚ ᱵᱟᱲᱟᱭ ᱢᱮᱱᱟᱜᱼᱟ, ᱟᱫᱚ ᱟᱢ ᱞᱟᱹᱭ ᱛᱟᱵᱚᱱ ᱢᱮ, ᱟᱢ ᱪᱮᱫ ᱞᱟᱹᱭ ᱥᱟᱱᱟᱭᱮᱫ ᱢᱮᱭᱟ, ᱟᱢᱟᱜ ᱞᱟᱦᱟ ᱠᱞᱤᱭᱟᱨ ᱞᱮᱢ᱾ ᱦᱳᱭ, ᱟᱫᱚ ᱚᱱᱟ ᱠᱟᱛᱷᱟ ᱜᱮ ᱜᱚᱝᱠᱮ᱾ ᱵᱟᱲᱟᱭ ᱢᱮᱱᱟᱜᱼᱟ, ᱵᱟᱲᱟᱭ ᱢᱮᱱᱟᱜᱼᱟ, ᱞᱮ ᱨᱚᱲ ᱫᱟ, ᱵᱤᱱᱟᱹ ᱵᱟᱲᱟᱭ ᱛᱮ ᱟᱫᱚ ᱵᱟᱞᱮ ᱦᱳᱭ᱾ ᱴᱷᱤᱠ ᱵᱟᱞᱟ ᱫᱚ ᱵᱟᱝ ᱠᱟᱱ ᱛᱟᱞᱮᱭᱟ᱾ ᱦᱳᱭ, ᱟᱫᱚ ᱠᱩᱠᱞᱤ ᱛᱟᱦᱮᱱ ᱠᱟᱱᱟ ᱜᱚᱝᱠᱮ, ᱛᱟᱦᱚᱞᱮ ᱫᱷᱚᱨᱚᱢ ᱢᱟᱱᱮ ᱫᱚ ᱪᱮᱫ ᱠᱟᱱᱟ? ᱱᱚᱣᱟ ᱠᱟᱹᱴᱤᱡ ᱥᱚᱨᱴ ᱟᱠᱟᱨ ᱛᱮᱢ ᱵᱟᱲᱟᱭ ᱦᱚᱪᱚᱧ ᱢᱮᱥᱮ᱾ ᱟᱢ ᱞᱟᱹᱭ ᱢᱮᱥᱮ, ᱟᱢᱟᱜ ᱫᱷᱟᱹᱨᱛᱤ ᱫᱷᱚᱨᱚᱢ ᱞᱟᱹᱭ ᱛᱟᱵᱚᱱ ᱢᱮᱥᱮ, ᱟᱢᱟᱜ ᱫᱷᱟᱹᱨᱛᱤ ᱫᱷᱚᱨᱚᱢ ᱫᱚ ᱪᱮᱫ ᱠᱟᱱᱟ, ᱚᱱᱟ ᱞᱟᱹᱭ ᱢᱮ᱾ ᱦᱳᱭ, ᱟᱫᱚ ᱤᱧᱟᱹᱜ ᱡᱚᱠᱷᱚᱱ ᱟᱸᱡᱚᱢ ᱥᱟᱱᱟᱭᱮᱫ ᱢᱮᱭᱟ, ᱠᱟᱹᱴᱤᱡ ᱞᱩᱛᱩᱨ ᱤᱭᱟᱹ ᱠᱟᱛᱮ ᱟᱸᱡᱚᱢ ᱢᱮ, ᱡᱮ ᱠᱷᱮᱭᱟᱞ ᱠᱟᱛᱮ, ᱡᱮ ᱟᱢ ᱱᱚᱣᱟ ᱦᱚᱸ ᱡᱩᱫᱤ ᱱᱮᱜᱮᱴᱤᱵᱷ ᱮᱢ ᱧᱟᱢᱟ, ᱱᱤᱦᱟᱹᱛ ᱟᱢ ᱦᱚᱸ ᱨᱚᱲ ᱨᱮᱱᱟᱜ ᱤᱭᱟᱹ ᱫᱚᱦᱚᱭ ᱫᱟᱢ᱾ ᱡᱮ ᱴᱷᱤᱠ ᱟᱪᱷᱮ᱾ ᱡᱩᱫᱤ ᱱᱮᱜᱮᱴᱤᱵᱷ ᱮᱢ ᱡᱟᱦᱟᱸ ᱛᱤᱱᱟᱹᱜ ᱮᱢ ᱨᱚᱲᱟ, ᱩᱱ ᱨᱮᱜᱮ ᱤᱧ ᱟᱴᱚᱠ ᱢᱮᱭᱟ, ᱦᱳᱭ? ᱡᱟᱦᱟᱱᱟᱜ ᱵᱟᱹᱲᱤᱡ ᱟᱞᱚᱢ ᱢᱚᱱᱮᱭᱟ᱾ ᱵᱟᱝ, ᱵᱟᱝ, ᱪᱚᱞᱚ ᱨᱚᱲ᱾ ᱵᱟᱹᱧ ᱢᱚᱱᱮᱭᱟ᱾ ᱤᱧᱟᱹᱜ ᱦᱩᱫᱤᱥ ᱛᱮᱫᱚ, ᱤᱧᱟᱹᱜ ᱨᱤᱥᱟᱨᱪ ᱛᱮᱫᱚ, ᱥᱮ ᱱᱚᱣᱟ ᱫᱚ ᱤᱧᱟᱹᱜ ᱵᱮᱠᱛᱤᱜᱚᱛᱚ ᱨᱤᱥᱟᱨᱪ ᱛᱤᱧ ᱧᱮᱞ ᱠᱮᱜᱼᱟ, ᱱᱚᱣᱟ ᱛᱤᱱᱟᱹᱜ ᱴᱟ ᱥᱟᱹᱨᱤᱭᱟ, ᱛᱤᱱᱟᱹᱜ ᱴᱟ ᱥᱚᱴᱷᱤᱠᱟ, ᱛᱤᱱᱟᱹᱜ ᱴᱟ ᱵᱟᱝ ᱴᱷᱤᱠᱟ, ᱱᱚᱣᱟ ᱫᱚ ᱢᱚᱴᱟᱢᱩᱴᱤ ᱟᱞᱮ ᱱᱚᱣᱟ ᱠᱟᱹᱴᱤᱡ ᱞᱟᱹᱭ ᱟᱞᱮ ᱢᱮ, ᱵᱟᱲᱟᱭ ᱥᱟᱱᱟᱭᱮᱫ ᱠᱚᱣᱟ ᱥᱮ ᱡᱟᱦᱟᱸᱭ ᱠᱚ ᱟᱸᱡᱚᱢᱟ ᱩᱱᱠᱩ ᱦᱚᱸ ᱵᱟᱲᱟᱭ ᱥᱟᱱᱟ ᱠᱚᱣᱟ, ᱛᱤᱱᱟᱹᱜ ᱫᱤᱱ ᱠᱷᱚᱱᱮᱢ ᱨᱤᱥᱟᱨᱪ ᱮᱫ ᱛᱟᱵᱚᱱᱟ ᱥᱚᱭᱚᱱ ᱵᱟᱹᱵᱩ? ᱚᱞᱯᱚ ᱛᱤᱱᱟᱹᱜ ᱫᱤᱱ ᱦᱩᱭᱱᱟ? ᱢᱚᱴᱟᱢᱩᱴᱤ ᱢᱤᱫ ᱵᱟᱨ ᱥᱟᱞ? ᱢᱚᱴᱟᱢᱩᱴᱤ ᱳᱭ 2-3 ᱵᱚᱪᱷᱚᱨ ᱦᱩᱭᱩᱜ ᱠᱟᱱᱟ᱾ 2-3 ᱵᱚᱪᱷᱚᱨ ᱦᱩᱭᱩᱜ ᱠᱟᱱᱟ ᱫᱷᱟᱹᱨᱛᱤ ᱫᱷᱚᱨᱚᱢᱮᱢ ᱨᱤᱥᱟᱨᱪ ᱟᱠᱟᱫ ᱛᱟᱵᱚᱱᱟ᱾ ᱦᱳᱭ, ᱦᱳᱭ᱾ ᱟᱪᱪᱷᱟ, ᱟᱪᱪᱷᱟ᱾ ᱮᱱᱠᱷᱟᱱ 2-3 ᱵᱚᱪᱷᱚᱨ ᱫᱚ ᱢᱚᱴᱟᱢᱩᱴᱤ ᱟᱢ ᱥᱟᱶᱛᱮ ᱟᱨᱦᱚᱸ ᱡᱟᱦᱟᱸᱭ ᱠᱚᱫᱚ ᱦᱟᱸᱜ ᱟᱹᱣᱨᱤ ᱠᱚ ᱦᱤᱡᱩᱜᱼᱟ ᱱᱤᱛ ᱫᱷᱟᱹᱵᱤᱡ ᱛᱮ? ᱵᱟᱝ, ᱱᱚᱝᱠᱟ ᱫᱚ ᱟᱹᱣᱨᱤ ᱠᱚ ᱦᱤᱡᱩᱜᱼᱟ᱾ ᱪᱟᱞᱟᱣ ᱢᱮ, ᱮᱥᱠᱟᱨ ᱪᱷᱩᱴᱟᱹᱣ ᱟᱠᱟᱱ ᱛᱟᱵᱚᱱᱟ᱾ ᱴᱷᱤᱠ ᱜᱮᱭᱟ, ᱢᱟ ᱞᱟᱦᱟ ᱥᱮᱫ ᱮᱛᱚᱦᱚᱵ᱾ ᱞᱟᱹᱭ ᱢᱮᱥᱮ, ᱞᱟᱹᱭ ᱢᱮ, ᱟᱢᱟᱜ ᱫᱷᱚᱨᱚᱢ ᱵᱮᱥ ᱠᱷᱟᱱ ᱤᱧ ᱦᱟᱸᱜ ᱤᱧ ᱚᱱᱟᱧ ᱮᱠᱥᱮᱯᱴ ᱮᱭᱟ ᱱᱟᱦᱟᱜ, ᱤᱧ ᱦᱟᱸᱜ ᱤᱧ ᱢᱟᱱᱟᱣᱮᱜᱼᱟ, ᱟᱢ ᱟᱞᱚᱢ ᱪᱤᱱᱛᱟᱹᱭᱟ, ᱥᱟᱯᱳᱨᱴᱮᱫ ᱢᱮᱭᱟ ᱱᱟᱦᱟᱜ ᱤᱧ᱾ ᱦᱳᱭ, ᱟᱫᱚ ᱤᱧᱟᱹᱜ ᱢᱮᱱ ᱞᱮᱠᱟ ᱛᱮᱫᱚ ᱜᱚᱢᱠᱮ, ᱡᱟ ᱫᱷᱚᱨᱚᱢ ᱵᱚᱱ ᱞᱟᱹᱭᱟ, ᱫᱷᱚᱨᱚᱢ ᱫᱚ ᱢᱟᱱᱮ ᱢᱤᱫᱴᱟᱝ ᱜᱩᱨᱩ ᱜᱚᱢᱠᱮ ᱞᱟᱹᱭ ᱦᱚᱴᱚ ᱠᱟᱫᱟ ᱡᱮ ᱫᱚᱦᱚ ᱧᱟᱢᱚᱜ ᱦᱚᱨ ᱜᱮ ᱠᱟᱱᱟ ᱫᱷᱚᱨᱚᱢ᱾ ᱟᱫᱚ ᱫᱚᱦᱚ ᱧᱟᱢᱚᱜ ᱦᱚᱨ ᱥᱮ ᱱᱚᱣᱟ ᱡᱟᱦᱟᱸ ᱨᱮ ᱫᱚᱦᱚ ᱧᱟᱢᱚᱜ ᱦᱚᱨ ᱫᱚ, ᱚᱱᱟ ᱫᱚ ᱚᱠᱟ ᱠᱟᱱᱟ? ᱚᱱᱟ ᱫᱚ ᱤᱧᱟᱹᱜ ᱩᱭᱦᱟᱹᱨ ᱛᱤᱧ ᱨᱤᱥᱟᱨᱪ ᱠᱟᱛᱮᱧ ᱧᱮᱞ ᱟᱠᱟᱫᱼᱟ ᱡᱮ ᱫᱚᱦᱚ ᱧᱟᱢᱚᱜ ᱦᱚᱨ ᱜᱮ ᱠᱟᱱᱟ ᱱᱚᱣᱟ ᱫᱷᱟᱹᱨᱛᱤ, ᱡᱟᱦᱟᱸ ᱫᱚ ᱱᱚᱣᱟ ᱦᱚᱲᱢᱚ ᱫᱚᱦᱚ ᱟᱠᱟᱱᱟ, ᱱᱚᱣᱟ ᱢᱟᱱᱚᱵ ᱡᱟᱹᱛᱤ ᱫᱚᱦᱚ ᱟᱠᱟᱱᱟ᱾ ᱢᱟᱱᱚᱵ ᱡᱟᱹᱛᱤ ᱵᱟᱧᱪᱟᱣ ᱞᱟᱹᱜᱤᱫ ᱛᱮ ᱡᱟᱦᱟᱸ A to Z ᱫᱚᱦᱚ ᱠᱟᱛᱮᱫ ᱢᱮᱱᱟᱜᱼᱟ, ᱚᱱᱟ ᱫᱚ ᱱᱚᱣᱟ ᱫᱷᱟᱹᱨᱛᱤ ᱪᱮᱛᱟᱱ ᱨᱮᱜᱮ ᱡᱷᱚᱛᱚ ᱠᱤᱪᱷᱩ, ᱡᱚᱢᱟᱜ ᱠᱷᱚᱱᱟᱜ, ᱨᱟᱱ ᱢᱩᱨᱜᱟᱹᱱ ᱠᱷᱚᱱᱟᱜ, ᱢᱟᱱᱮ A to Z, ᱱᱚᱣᱟ ᱫᱚᱦᱚ ᱧᱟᱢᱚᱜ ᱰᱟᱦᱟᱨ ᱫᱚ ᱠᱟᱱᱟ ᱱᱚᱣᱟ ᱫᱷᱟᱹᱨᱛᱤ᱾ ᱟᱨ ᱱᱚᱣᱟ ᱫᱷᱟᱹᱨᱛᱤ ᱫᱚ ᱟᱭᱳ ᱨᱩᱯ ᱨᱮ ᱢᱮᱱᱟᱭᱟ᱾ ᱟᱨ ᱡᱟᱦᱟᱸ ᱟᱭᱳ ᱨᱩᱯᱟᱜ, ᱟᱭᱳᱣᱟᱜ ᱡᱟᱦᱟᱸ ᱢᱟᱱᱮ ᱫᱟᱲᱮ ᱠᱟᱱ ᱛᱟᱭᱟ, ᱚᱱᱟᱜᱮ ᱫᱷᱚᱨᱚᱢ ᱫᱟᱲᱮ ᱵᱚᱱ ᱢᱮᱛᱟᱜ ᱠᱟᱱᱟ᱾ ᱟᱨ ᱡᱟᱦᱟᱸ ᱡᱟᱹᱛᱟᱜ ᱫᱟᱲᱮ ᱠᱟᱱᱟ, ᱡᱟᱦᱟᱸ ᱵᱟᱵᱟᱣᱟᱜ ᱫᱟᱲᱮ ᱠᱟᱱᱟ, ᱚᱱᱟ ᱫᱚ ᱡᱟᱹᱛ ᱨᱮᱱᱟᱜ ᱫᱟᱲᱮ ᱵᱚᱱ ᱢᱮᱛᱟᱜ ᱠᱟᱱᱟ, ᱢᱟᱱᱮ ᱡᱟᱹᱛᱤ ᱨᱩᱯ ᱛᱮᱵᱚᱱ ᱢᱮᱛᱟᱜ ᱠᱟᱱᱟ᱾ ᱤᱱᱟᱹᱛᱮ ᱜᱩᱨᱩ ᱜᱚᱢᱠᱮ ᱞᱟᱹᱭ ᱦᱚᱴᱚ ᱞᱮᱫᱟᱭ ᱡᱮ ᱡᱟᱹᱛᱤ ᱫᱷᱚᱨᱚᱢ ᱵᱟᱨᱭᱟ ᱠᱟᱛᱷᱟᱭ ᱞᱟᱹᱭ ᱦᱚᱴᱚ ᱞᱮᱫᱼᱟ᱾ ᱡᱟᱹᱛᱤ ᱢᱮᱱᱛᱮ ᱫᱚ ᱪᱮᱫ ᱵᱚᱱ ᱵᱩᱡᱷᱟᱹᱣᱟ? ᱡᱟᱦᱟᱸ ᱡᱤᱣᱤ ᱢᱮᱱᱟᱜᱼᱟ, ᱤᱛᱟᱹ ᱢᱮᱱᱟᱜᱼᱟ, ᱡᱟᱦᱟᱸ ᱡᱟᱝ ᱢᱮᱱᱟᱜᱼᱟ, ᱡᱟᱦᱟᱸ ᱴᱷᱮᱱ, ᱡᱟᱦᱟᱸᱭ ᱴᱷᱮᱱ, ᱚᱱᱟ ᱦᱩᱭᱩᱜ ᱠᱟᱱᱟ ᱡᱟᱹᱛᱤ᱾ ᱟᱨ ᱫᱷᱚᱨᱚᱢ ᱢᱮᱱᱛᱮ ᱫᱚ ᱡᱟᱦᱟᱱᱟᱜ ᱤᱛᱟᱹ ᱥᱮ ᱡᱤᱣᱤ ᱱᱚᱣᱟ ᱯᱟᱞᱟᱣ ᱨᱮᱱᱟᱜ ᱫᱟᱲᱮ ᱢᱮᱱᱟᱜ ᱛᱟᱭᱟ, ᱩᱱᱤ ᱫᱚ ᱫᱷᱚᱨᱚᱢ ᱫᱟᱲᱮ, ᱚᱱᱟ ᱜᱮᱵᱚᱱ ᱢᱮᱛᱟᱜ ᱠᱟᱱᱟ ᱫᱷᱚᱨᱚᱢ ᱫᱟᱲᱮ ᱢᱮᱱᱟᱜᱼᱟ ᱩᱱᱤ ᱴᱷᱮᱱ ᱫᱚ᱾ ᱟᱨ ᱱᱩᱭ ᱫᱚ ᱡᱟᱹᱛᱤ ᱨᱮᱱᱟᱜ, ᱢᱟᱱᱮ ᱡᱟᱹᱛᱤ ᱨᱩᱯ ᱛᱮ ᱢᱮᱱᱟᱭᱟ᱾ ᱟᱨ ᱱᱩᱭ ᱚᱱᱟ ᱤᱛᱟᱹ ᱟᱨ ᱤᱛᱟᱹ ᱯᱟᱞᱟᱣ ᱨᱮᱱᱟᱜ ᱫᱟᱲᱮ ᱜᱮ ᱠᱟᱱᱟ ᱫᱷᱚᱨᱚᱢ᱾ ᱱᱚᱣᱟ ᱫᱷᱟᱹᱨᱛᱤ ᱫᱚ ᱟᱭᱳ ᱨᱩᱯ ᱛᱮ ᱢᱮᱱᱟᱭᱟ᱾ ᱟᱨ ᱡᱚᱛᱚ ᱠᱤᱪᱷᱩ ᱡᱟᱹᱛ, ᱡᱚᱛᱚ ᱫᱷᱟᱹᱨᱛᱤ ᱨᱮ ᱡᱚᱛᱚ ᱜᱩᱞᱟᱹ ᱡᱟᱹᱛᱤ ᱢᱮᱱᱟᱜᱼᱟ, ᱡᱚᱛᱚ ᱜᱩᱞᱟᱹ, ᱡᱮᱞᱮᱠᱟ ᱦᱟᱡᱟᱨ ᱦᱟᱡᱟᱨ ᱠᱳᱴᱤ ᱠᱳᱴᱤ ᱫᱟᱨᱮ ᱯᱟᱞᱟ ᱢᱮᱱᱟᱜᱼᱟ, ᱚᱱᱟ ᱫᱚ ᱡᱟᱹᱛᱤ ᱨᱩᱯ ᱛᱮ ᱢᱮᱱᱟᱜᱼᱟ᱾ ᱦᱟᱡᱟᱨ ᱦᱟᱡᱟᱨ ᱡᱤᱵᱽ ᱡᱤᱭᱟᱹᱞᱤ ᱢᱮᱱᱟᱜ ᱠᱚᱣᱟ, ᱱᱩᱠᱩ ᱫᱚ ᱡᱟᱹᱛᱤ ᱨᱩᱯ ᱛᱮ ᱢᱮᱱᱟᱜ ᱠᱚᱣᱟ᱾ ᱦᱟᱡᱟᱨ ᱦᱟᱡᱟᱨ ᱠᱤᱴ ᱯᱚᱛᱚᱝᱜᱚ ᱫᱟᱜ ᱨᱮᱱ, ᱟᱨᱦᱚᱸ ᱫᱷᱟᱹᱨᱛᱤ ᱨᱮ ᱢᱟᱱᱮ ᱦᱟᱡᱟᱨ ᱦᱟᱡᱟᱨ ᱟᱵᱚ ᱢᱟᱹᱱᱢᱤᱭᱟᱜ ᱡᱟᱹᱛᱤ ᱢᱮᱱᱟᱜᱼᱟ, ᱢᱟᱹᱱᱢᱤ ᱢᱮᱱᱟᱜ ᱵᱚᱱᱟ, ᱚᱱᱟ ᱫᱚ ᱡᱟᱹᱛᱤ ᱨᱩᱯ ᱛᱮ ᱢᱮᱱᱟᱜ ᱵᱚᱱᱟ᱾ ᱠᱤᱱᱛᱩ ᱡᱚᱛᱚ ᱜᱩᱞᱟᱹ ᱱᱚᱣᱟ ᱫᱷᱟᱹᱨᱛᱤ ᱯᱩᱨᱤ ᱨᱮ ᱡᱤᱵᱽ ᱡᱤᱭᱟᱹᱞᱤ, ᱡᱤᱱᱛᱤ ᱯᱤᱯᱤᱲᱤ, ᱢᱟᱱᱚᱵ, ᱥᱟᱱᱟᱢ ᱡᱟᱹᱛᱤ ᱜᱮ ᱱᱩᱭ ᱫᱷᱟᱹᱨᱛᱤ ᱟᱭᱳᱭ ᱟᱹᱥᱩᱞ ᱦᱟᱨᱟᱭᱮᱫ ᱠᱚᱣᱟᱭ, ᱥᱮᱯᱮᱧ ᱠᱟᱛᱮ ᱫᱚᱦᱚ ᱟᱠᱟᱫ ᱠᱚᱣᱟᱭ᱾ ᱫᱷᱚᱨᱚᱢ ᱫᱚ ᱥᱟᱹᱨᱤᱧ ᱨᱚᱲ ᱠᱮᱫᱟ, ᱱᱚᱣᱟ ᱫᱚ ᱫᱷᱚᱨᱚᱢ ᱫᱚ ᱵᱟᱝ ᱠᱟᱱᱟ, ᱚᱱᱟ ᱫᱚ ᱥᱮ ᱢᱟᱱᱚᱵᱤᱠᱚᱛᱟ, ᱱᱚᱣᱟ ᱦᱚᱸ ᱫᱷᱚᱨᱚᱢ ᱫᱚ ᱵᱟᱝ ᱠᱟᱱᱟ, ᱚᱱᱟ ᱫᱚ ᱢᱤᱫᱴᱟᱝ ᱢᱟᱹᱱᱢᱤᱭᱟᱜ ᱠᱚᱨᱢᱚ ᱠᱟᱱ ᱛᱟᱠᱚᱣᱟ᱾ ᱡᱮᱞᱮᱠᱟ ᱱᱤᱢ ᱫᱟᱨᱮ ᱨᱮᱱᱟᱜ ᱠᱟᱹᱢᱤ ᱠᱟᱱ ᱛᱟᱭᱟ ᱦᱟᱲᱦᱟᱫ ᱜᱮ, ᱱᱚᱣᱟ ᱫᱚ ᱟᱭᱟᱜ ᱜᱩᱱ ᱠᱟᱱ ᱛᱟᱭᱟ, ᱚᱱᱟ ᱫᱚ ᱟᱭᱟᱜ ᱠᱚᱨᱢᱚ ᱠᱟᱱ ᱛᱟᱭᱟ᱾ ᱛᱮᱨᱮᱞ ᱫᱟᱨᱮ ᱨᱮᱱᱟᱜ ᱡᱮᱢᱚᱱ ᱠᱟᱹᱢᱤ ᱛᱟᱭ ᱠᱟᱥᱟ ᱜᱮ, ᱱᱚᱣᱟ ᱫᱚ ᱟᱭᱟᱜ ᱜᱩᱱ ᱠᱟᱱ ᱛᱟᱭᱟ, ᱱᱚᱣᱟ ᱫᱚ ᱟᱭᱟᱜ ᱠᱚᱨᱢᱚ ᱠᱟᱱ ᱛᱟᱭᱟ᱾ ᱟᱨ ᱢᱟᱹᱱᱢᱤᱭᱟᱜ ᱡᱟᱦᱟᱸ ᱢᱟᱱᱚᱵᱤᱠᱚᱛᱟ ᱠᱟᱱᱟ, ᱱᱚᱣᱟ ᱫᱚ ᱟᱠᱚᱣᱟᱜ ᱠᱚᱨᱢᱚ ᱠᱟᱱ ᱛᱟᱠᱚᱣᱟ, ᱱᱚᱣᱟ ᱫᱚ ᱟᱠᱚᱣᱟᱜ ᱜᱩᱱ ᱠᱟᱱ ᱛᱟᱠᱚᱣᱟ᱾ ᱮᱠᱷᱚᱱ ᱡᱟᱦᱟᱸ ᱫᱟᱲᱮ ᱛᱮ ᱴᱳᱴᱟᱞᱤ ᱱᱚᱣᱟ ᱫᱷᱟᱹᱨᱛᱤ ᱨᱮᱱ ᱡᱤᱵᱽ ᱡᱤᱭᱟᱹᱞᱤ ᱡᱤᱱᱛᱤ ᱡᱷᱚᱛᱚ ᱠᱤᱪᱷᱩ ᱠᱚᱨᱢᱚ ᱫᱟᱲᱮᱭᱟᱜ ᱠᱟᱱᱟ ᱠᱚ, ᱚᱱᱟ ᱫᱟᱲᱮ ᱜᱮ ᱦᱩᱭᱩᱜ ᱠᱟᱱᱟ ᱱᱚᱣᱟ ᱫᱷᱟᱹᱨᱛᱤ᱾ ᱤᱱᱟᱹᱛᱮ ᱡᱚᱛᱚ ᱜᱩᱞᱟᱹ ᱡᱟᱹᱛᱤ ᱨᱩᱯ, ᱢᱟᱱᱮ ᱡᱟᱹᱛᱤ ᱡᱚᱛᱚ ᱜᱩᱞᱟᱹ ᱢᱮᱱᱟᱜ, ᱡᱟᱹᱛᱤ ᱨᱮᱱᱟᱜ ᱡᱟᱦᱟᱸᱭᱟᱜ ᱫᱟᱲᱮ ᱛᱮ ᱚᱱᱟ ᱡᱟᱹᱛᱤ ᱵᱟᱧᱪᱟᱣ ᱠᱟᱛᱮ ᱢᱮᱱᱟᱜ ᱠᱚᱣᱟ ᱨᱤᱞᱟᱹᱢᱟᱞᱟ, ᱚᱱᱟ ᱫᱚ ᱦᱩᱭᱩᱜ ᱠᱟᱱᱟ ᱱᱩᱭ ᱫᱷᱟᱹᱨᱛᱤ ᱟᱭᱳᱣᱟᱜ ᱫᱟᱲᱮ ᱛᱮ᱾ ᱱᱚᱣᱟ ᱜᱮ ᱫᱷᱚᱨᱚᱢ ᱫᱚ, ᱫᱷᱚᱨᱚᱢ ᱞᱮᱠᱟ ᱛᱮᱫᱚ ᱤᱧᱟᱹᱜ ᱦᱩᱰᱤᱧ ᱩᱭᱦᱟᱹᱨ ᱛᱮᱫᱚ ᱱᱚᱣᱟ ᱜᱤᱧ ᱥᱟᱵ ᱨᱟᱠᱟᱵ ᱟᱠᱟᱫᱟ, ᱡᱟᱦᱟᱸ ᱜᱩᱨᱩ ᱜᱚᱢᱠᱮ ᱞᱟᱹᱭ ᱦᱚᱴᱚ ᱞᱮᱭᱟ, ᱫᱚᱦᱚ ᱧᱟᱢᱚᱜ ᱦᱚᱨ ᱠᱟᱱᱟ ᱟᱨ ᱡᱟᱹᱛᱤ ᱫᱷᱚᱨᱚᱢ ᱵᱟᱨᱭᱟ ᱠᱟᱛᱷᱟ᱾ ᱱᱚᱣᱟ ᱨᱮᱱᱟᱜ ᱨᱤᱥᱟᱨᱪ ᱨᱮᱱᱟᱜ ᱡᱟᱦᱟᱸ ᱯᱮᱯᱟᱨ ᱠᱟᱱᱟ, ᱡᱟᱦᱟᱸ ᱚᱱᱟ ᱨᱮᱱᱟᱜ ᱤᱧᱟᱹᱜ ᱩᱭᱦᱟᱹᱨ ᱛᱮᱫᱚ ᱡᱟᱦᱟᱸ ᱨᱮᱡᱟᱞᱴ ᱠᱟᱱᱟ, ᱡᱟᱹᱛᱤ ᱨᱮᱱᱟᱜ ᱡᱟᱦᱟᱸ ᱟᱭᱰᱮᱱᱴᱤᱴᱤ ᱢᱮᱱᱟᱜ ᱛᱟᱵᱚᱱᱟ, ᱱᱚᱣᱟ ᱫᱚ ᱢᱟᱹᱡᱷᱤ ᱛᱷᱟᱱ ᱨᱮ, ᱟᱨ ᱫᱷᱚᱨᱚᱢ ᱨᱮᱱᱟᱜ ᱟᱭᱰᱮᱱᱴᱤᱴᱤ ᱢᱮᱱᱟᱜ ᱛᱟᱵᱚᱱᱟ ᱡᱟᱦᱮᱨ ᱛᱷᱟᱱ ᱨᱮ, ᱢᱮᱱᱫᱚ ᱟᱭᱳᱣᱟᱜ ᱧᱩᱛᱩᱢ ᱛᱮ ᱫᱷᱚᱨᱚᱢ ᱛᱷᱟᱱ ᱫᱚ, ᱟᱨ ᱡᱟᱹᱛᱤᱭᱟᱜ ᱧᱩᱛᱩᱢ ᱛᱮᱫᱚ ᱦᱩᱭᱩᱜ ᱠᱟᱱᱟ ᱢᱟᱹᱡᱷᱤ ᱛᱷᱟᱱ ᱛᱟᱵᱚ᱾ ᱦᱮᱸ, ᱮᱱᱠᱷᱟᱱ ᱱᱚᱣᱟ ᱠᱚ ᱪᱮᱠᱟ ᱦᱩᱭᱩᱜᱼᱟ? ᱱᱚᱣᱟ ᱠᱚ ᱪᱮᱠᱟ ᱦᱩᱭᱩᱜᱼᱟ? ᱦᱮᱸ? ᱞᱟᱹᱭ ᱵᱤᱱ ᱦᱟᱱᱛᱮ, ᱢᱟᱱᱮ, ᱦᱳᱭ, ᱪᱮᱠᱟ ᱦᱩᱭᱩᱜᱼᱟ ᱱᱚᱣᱟ ᱠᱚᱫᱚ? ᱞᱟᱹᱭ ᱤᱫᱤ ᱵᱤᱱ᱾ ᱦᱳᱭ, ᱟᱫᱚ ᱪᱮᱫ ᱞᱮᱠᱟ ᱟᱵᱚ ᱡᱩᱫᱤ ᱨᱟᱭᱨᱤᱛ ᱥᱮᱫ ᱵᱚᱱ ᱨᱤᱥᱟᱨᱪᱟ, ᱚᱸᱰᱮ ᱦᱚᱸᱵᱚᱱ ᱧᱮᱞᱟ ᱡᱮ ᱵᱟᱵᱟ ᱦᱚᱲᱟᱜ ᱜᱮ ᱡᱟᱹᱛᱤ ᱠᱟᱱ ᱛᱟᱵᱚᱱᱟ, ᱟᱨ ᱟᱭᱳ ᱦᱚᱲᱟᱜ ᱫᱚ ᱡᱟᱹᱛᱤ ᱫᱚ ᱵᱟᱹᱱᱩᱜ ᱟᱱ ᱛᱟᱠᱚᱣᱟ, ᱩᱱᱠᱩᱣᱟᱜ ᱫᱚ ᱫᱷᱚᱨᱚᱢ ᱢᱮᱱᱟᱜ ᱛᱟᱠᱚᱣᱟ᱾ ᱟᱵᱚᱣᱟᱜ ᱡᱟᱦᱟᱸ ᱨᱟᱭᱨᱤᱛ ᱠᱚ ᱢᱮᱱᱟᱜ ᱛᱟᱵᱚᱱᱟ, ᱩᱱᱠᱩ ᱫᱚ ᱚᱡᱟᱹᱛᱤᱭᱟᱹ ᱜᱮᱭᱟ ᱠᱚ᱾ ᱦᱮᱸ? ᱟᱭᱳ ᱦᱚᱲ ᱫᱚᱠᱚ ᱚᱡᱟᱹᱛᱤᱭᱟᱹ ᱜᱮᱭᱟ᱾ ᱵᱟᱝᱟ, ᱚᱡᱟᱹᱛᱤ ᱫᱚ ᱵᱟᱝ, ᱩᱱᱠᱩᱣᱟᱜ ᱫᱚ ᱡᱟᱹᱛᱤ ᱨᱮᱱ ᱵᱟᱦᱚᱠ ᱫᱚ ᱵᱟᱝ ᱠᱟᱱᱟ ᱠᱚ᱾ ᱡᱟᱹᱛᱤ ᱨᱮᱱ ᱵᱟᱦᱚᱠ ᱫᱚ ᱵᱟᱵᱟ ᱦᱚᱲ ᱠᱟᱱᱟ ᱵᱚᱱ᱾ ᱚᱱᱮ ᱫᱚ ᱡᱟᱦᱟᱸ ᱡᱤᱣᱤ ᱢᱮᱱᱟᱜᱼᱟ, ᱤᱛᱟᱹ ᱢᱮᱱᱟᱜᱼᱟ ᱡᱟᱦᱟᱸᱭ ᱴᱷᱮᱱ᱾ ᱟᱫᱚ ᱚᱱᱟ ᱨᱮᱱᱟᱜ ᱫᱷᱚᱨᱚᱢ ᱫᱚ ᱟᱭᱳ᱾ ᱦᱳᱭ ᱜᱚᱝᱠᱮ, ᱚᱱᱟ ᱨᱮᱱᱟᱜ ᱨᱟᱭᱨᱤᱛ ᱞᱮᱠᱟᱛᱮ ᱟᱵᱚᱣᱟᱜ ᱵᱚᱱ ᱵᱟᱲᱟᱭ ᱜᱮᱭᱟ ᱯᱟᱞᱮᱱ, ᱟᱭᱳ ᱦᱚᱲᱟᱜ ᱫᱷᱚᱨᱚᱢ, ᱡᱟᱹᱛᱤ᱾ ᱟᱪᱪᱷᱟ, ᱟᱪᱪᱷᱟ, ᱦᱟᱯᱮ, ᱠᱟᱹᱡ ᱫᱷᱟᱨᱟ, ᱠᱟᱹᱡ ᱫᱷᱟᱨᱟ, ᱠᱟᱹᱡ ᱫᱷᱟᱨᱟ᱾ ᱟᱸᱡᱚᱢ ᱢᱮ᱾ ᱮᱱᱠᱷᱟᱱ ᱡᱟᱦᱟᱸ ᱤᱧ ᱢᱮᱱᱟ, ᱫᱷᱚᱨᱚᱢ ᱫᱚ ᱠᱩᱲᱤ ᱴᱷᱮᱱ ᱢᱮᱱᱟᱜᱼᱟ ᱟᱨ ᱡᱟᱹᱛᱤ ᱫᱚ ᱵᱟᱵᱟ ᱴᱷᱮᱱ ᱢᱮᱱᱟᱜᱼᱟ᱾ ᱦᱳᱭ, ᱦᱳᱭ᱾ ᱮᱱᱠᱷᱟᱱ ᱱᱩᱠᱩ ᱥᱟᱨᱱᱟ ᱫᱷᱚᱨᱚᱢ ᱵᱟᱞᱟ ᱢᱟ ᱴᱷᱤᱠ ᱜᱮᱠᱚ ᱢᱮᱱᱟ, ᱱᱚᱣᱟ ᱠᱩᱲᱤ ᱫᱷᱚᱨᱚᱢ ᱠᱟᱱᱟ ᱥᱟᱨᱱᱟ᱾ ᱵᱟᱝᱟ ᱜᱚᱝᱠᱮ, ᱟᱫᱚ ᱥᱟᱨᱱᱟ ᱡᱟᱦᱟᱸ ᱠᱟᱛᱷᱟ ᱠᱚ ᱞᱟᱹᱭᱮᱜᱼᱟ, ᱥᱟᱨᱱᱟ, ᱡᱟᱦᱟᱸ ᱥᱟᱨᱱᱟ ᱠᱟᱛᱷᱟ ᱠᱟᱱᱟ, ᱦᱳᱭ, ᱢᱟᱱᱮ ᱥᱟᱨᱱᱟ ᱠᱩᱲᱤ ᱫᱷᱚᱨᱚᱢ ᱢᱟ ᱴᱷᱤᱠ ᱠᱟᱛᱷᱟ ᱜᱮᱠᱚ ᱞᱟᱹᱭᱟ᱾ ᱦᱮᱞᱳ ᱜᱚᱝᱠᱮ, ᱤᱧᱟᱹᱜ ᱠᱟᱛᱷᱟ ᱚᱸᱰᱮ ᱦᱚᱸ ᱢᱮᱱᱟᱜᱼᱟ ᱠᱤᱪᱷᱩ ᱠᱟᱛᱷᱟ᱾ ᱡᱟᱦᱟᱸ ᱠᱟᱛᱷᱟ ᱠᱚ ᱞᱟᱹᱭᱟ ᱥᱟᱨᱱᱟ, ᱚᱱᱟ ᱫᱚ ᱥᱟᱨᱱᱟ ᱥᱛᱷᱟᱱ ᱢᱮᱱᱟᱜᱼᱟ, ᱥᱟᱨᱱᱟ ᱵᱚᱸᱜᱟ ᱢᱮᱱᱟᱭ ᱛᱟᱠᱚᱣᱟ ᱢᱤᱫᱴᱟᱝ ᱡᱟᱹᱛᱤ ᱠᱚᱭᱤᱡ, ᱟᱨ ᱥᱟᱨᱱᱟ ᱥᱛᱷᱟᱱ ᱢᱮᱱᱟᱜᱼᱟ, ᱥᱟᱶᱛᱮ ᱢᱟᱱᱮ ᱥᱟᱨᱱᱟ ᱫᱚ ᱮᱠᱪᱩᱭᱮᱞᱤ ᱩᱱᱠᱩ ᱢᱩᱱᱰᱟ ᱥᱮ ᱡᱟᱦᱟᱸ ᱡᱟᱹᱛᱤ ᱠᱚ ᱵᱮᱥᱤ ᱠᱚ ᱚᱱᱟ ᱠᱚ ᱵᱮᱵᱚᱦᱟᱨᱟ, ᱩᱱᱠᱩᱣᱟᱜ ᱜᱮ ᱠᱟᱱᱟ ᱚᱱᱟ ᱫᱚ᱾ ᱟᱵᱚ ᱡᱮᱞᱮᱠᱟ ᱡᱟᱦᱮᱨ ᱛᱷᱟᱱ ᱠᱟᱱᱟ, ᱡᱟᱦᱮᱨ ᱵᱚᱱ ᱞᱟᱹᱭᱟ, ᱟᱨ ᱟᱠᱚ ᱫᱚ ᱥᱟᱨᱱᱟ ᱥᱛᱷᱟᱱ ᱠᱚ ᱞᱟᱹᱭᱟ᱾ ᱤᱠᱷᱟᱹᱱ ᱱᱚᱣᱟ ᱫᱚ ᱵᱷᱮᱜᱟᱨᱚᱜ ᱠᱟᱱᱟ ᱡᱮ ᱥᱟᱨᱱᱟ ᱫᱚ ᱟᱵᱚ ᱥᱟᱱᱛᱟᱲ ᱫᱚ ᱵᱟᱵᱚᱱ ᱞᱟᱹᱭ ᱫᱟᱲᱮ ᱠᱮᱭᱟ ᱡᱮ ᱱᱚᱣᱟ ᱫᱚ ᱟᱞᱮᱭᱟᱜ ᱥᱟᱨᱱᱟ, ᱢᱟᱱᱮ ᱛᱚ ᱛᱟᱦᱚᱞᱮ ᱟᱵᱚ ᱡᱟᱦᱮᱨ, ᱟᱯᱱᱟᱨᱤᱡ ᱟᱭᱳᱣᱟᱜ ᱧᱩᱛᱩᱢ ᱫᱚ ᱦᱩᱭᱩᱜ ᱠᱟᱱᱟ ᱡᱟᱦᱮᱨ, ᱟᱨ ᱩᱱᱠᱩ ᱢᱩᱱᱰᱟ ᱠᱚᱭᱤᱡ ᱟᱭᱳᱣᱟᱜ ᱧᱩᱛᱩᱢ ᱫᱚ ᱦᱩᱭᱩᱜ ᱠᱟᱱᱟ ᱥᱟᱨᱱᱟ᱾ ᱛᱟᱦᱚᱞᱮ ᱠᱷᱟᱱ ᱫᱚ ᱟᱵᱚ ᱡᱩᱫᱤ ᱟᱠᱚ ᱦᱟᱹᱱᱤ ᱱᱚᱣᱟ ᱠᱚᱱᱥᱮᱯᱴ, ᱥᱟᱭᱚᱱ ᱵᱟᱹᱵᱩ, ᱱᱚᱣᱟ ᱠᱚᱱᱥᱮᱯᱴ ᱢᱟ ᱥᱟᱹᱨᱤ ᱫᱷᱚᱨᱚᱢ ᱠᱚᱣᱟᱜ ᱠᱟᱱᱟ ᱦᱳ, ᱟᱫᱚ ᱚᱱᱟ ᱫᱚ ᱪᱮᱫ ᱚᱥᱩᱵᱤᱫᱷᱟᱢ ᱵᱩᱡᱷᱟᱹᱣ ᱠᱮᱜᱼᱟ? ᱱᱚᱣᱟ ᱡᱟᱦᱟᱸ ᱠᱚᱱᱥᱮᱯᱴ ᱮᱢ ᱞᱟᱹᱭ ᱠᱮᱫᱟ ᱥᱮ, ᱱᱚᱣᱟ ᱠᱚᱱᱥᱮᱯᱴ ᱢᱟ ᱚᱞᱨᱮᱰᱤ ᱥᱟᱹᱨᱤ ᱫᱷᱚᱨᱚᱢ ᱠᱚᱣᱟᱜ ᱠᱟᱱᱟ᱾ ᱮᱱᱠᱷᱟᱱ ᱚᱱᱟ ᱫᱚ ᱪᱮᱫ ᱟᱥᱠᱮᱛ ᱛᱮ ᱵᱚᱞᱮ ᱟᱢ ᱫᱚ ᱮᱴᱟᱜ ᱟᱨᱚ ᱫᱷᱟᱹᱨᱛᱤ ᱫᱷᱚᱨᱚᱢ ᱵᱮᱱᱟᱣ ᱯᱟᱲᱟᱣᱟᱜ ᱢᱮᱭᱟ? ᱦᱳᱭ, ᱟᱫᱚ ᱦᱚᱸᱜᱼᱚᱭ ᱡᱮ ᱜᱚᱝᱠᱮ, ᱚᱞᱨᱮᱰᱤ ᱱᱚᱣᱟ ᱠᱚᱱᱥᱮᱯᱴ ᱢᱟ ᱢᱮᱱᱟᱜᱼᱟ, ᱚᱱᱟ ᱢᱟ ᱚᱞᱨᱮᱰᱤ ᱪᱟᱹᱞᱩᱜ ᱠᱟᱱᱟ ᱥᱮ᱾ ᱦᱳᱭ, ᱦᱳᱭ, ᱦᱳᱭ ᱜᱚᱝᱠᱮ, ᱟᱫᱚ ᱱᱚᱜᱼᱚᱭ ᱡᱮ ᱥᱟᱹᱨᱤ ᱠᱟᱛᱷᱟ ᱠᱚ ᱞᱟᱹᱭ ᱫᱚ, ᱟᱠᱚᱣᱟᱜ ᱚᱱᱟ, ᱟᱠᱚᱣᱟᱜ ᱡᱟᱦᱟᱸ ᱠᱟᱛᱷᱟ, ᱚᱱᱟ ᱥᱟᱹᱨᱤ ᱫᱷᱚᱨᱚᱢ ᱠᱟᱛᱷᱟ ᱠᱚ ᱞᱟᱹᱭᱮᱫ ᱫᱚ, ᱮᱠᱷᱮᱱ ᱥᱟᱹᱨᱤ, ᱥᱟᱹᱨᱤ ᱫᱚ ᱢᱤᱫᱴᱟᱝ ᱫᱷᱚᱨᱚᱢ ᱦᱩᱭ ᱫᱟᱲᱮᱭᱟᱜᱼᱟ ᱥᱮ ᱚᱱᱟ ᱫᱚ ᱢᱤᱫᱴᱟᱝ ᱥᱟᱹᱨᱤ ᱫᱚ ᱢᱤᱫᱴᱟᱝ ᱜᱩᱱ ᱠᱟᱱᱟ? ᱚᱠᱟᱴᱟᱜ? ᱯᱳᱭᱞᱳ ᱫᱚ ᱡᱟᱦᱟᱸ ᱠᱟᱛᱷᱟᱧ ᱞᱟᱹᱭ ᱠᱮᱫ, ᱢᱤᱫᱴᱟᱝ ᱥᱟᱹᱨᱤ ᱫᱚ ᱢᱤᱫᱴᱟᱝ ᱜᱩᱱ ᱠᱟᱱᱟ᱾ ᱫᱷᱚᱨᱚᱢ ᱫᱚ ᱵᱟᱝ ᱦᱩᱭ ᱫᱟᱲᱮᱭᱟᱜᱼᱟ᱾ ᱚᱱᱟ ᱫᱚ ᱢᱤᱫᱴᱟᱝ ᱫᱷᱚᱨᱚᱢ ᱨᱮᱱᱟᱜ ᱢᱤᱫᱴᱟᱝ ᱰᱟᱹᱨ ᱠᱟᱱᱟ, ᱠᱤᱝᱵᱟ ᱢᱤᱫᱴᱟᱝ ᱥᱟᱠᱟᱢ ᱠᱟᱱᱟ᱾ ᱟᱫᱚ ᱢᱩᱞ ᱫᱚ ᱵᱟᱝ ᱦᱩᱭ ᱫᱟᱲᱮᱭᱟᱜᱼᱟ ᱥᱟᱹᱨᱤ ᱫᱚ᱾ ᱠᱟᱨᱚᱱ ᱚᱱᱮ ᱢᱮᱛᱟᱢᱤᱧ ᱜᱚᱝᱠᱮ, ᱡᱟᱦᱟᱸ ᱥᱟᱹᱨᱤ ᱠᱟᱛᱷᱟ ᱠᱚ ᱞᱟᱹᱭᱟ, ᱱᱚᱣᱟ ᱫᱚ ᱢᱤᱫᱴᱟᱝ ᱢᱟᱹᱱᱢᱤᱭᱟᱜ ᱠᱚᱨᱚᱱᱤᱭᱚ ᱪᱮᱫ ᱠᱟᱱ ᱛᱟᱠᱚᱣᱟ? ᱩᱱᱠᱩ ᱫᱚ ᱱᱮᱭ ᱠᱟᱹᱢᱤ ᱜᱮᱛᱟ ᱠᱚ ᱠᱚᱨᱚᱱᱤᱭᱚ᱾ ᱚᱱᱱᱟᱭ ᱦᱚᱸᱠᱚ ᱠᱟᱹᱢᱤ ᱜᱮᱭᱟ, ᱚᱱᱟ ᱫᱚ ᱞᱤᱢᱤᱴ ᱨᱮ᱾ ᱢᱟᱹᱱᱢᱤ ᱡᱟᱹᱛᱤ ᱫᱚ ᱟᱵᱚ ᱱᱮᱭ ᱵᱚᱱ ᱠᱟᱹᱢᱤᱭᱟ, ᱚᱱᱱᱟᱭ ᱦᱚᱸᱵᱚᱱ ᱠᱟᱹᱢᱤᱭᱟ᱾ ᱚᱱᱟ ᱫᱚ ᱚᱱᱱᱟᱭ ᱫᱚ ᱞᱤᱢᱤᱴ ᱨᱮ, ᱟᱨ ᱱᱮᱭ ᱫᱚ ᱟᱵᱚᱣᱟᱜ ᱱᱚᱣᱟ ᱠᱚᱨᱢᱚ ᱠᱟᱱ ᱛᱟᱵᱚᱱᱟ᱾ ᱟᱪᱪᱷᱟ, ᱚᱱᱱᱟᱭ ᱠᱚ ᱠᱟᱹᱢᱤ ᱡᱟᱦᱟᱸ, ᱚᱱᱟ ᱠᱟᱹᱴᱤᱡ ᱞᱟᱹᱭ ᱧᱚᱜ ᱵᱤᱱ, ᱚᱱᱱᱟᱭ ᱠᱟᱹᱢᱤ ᱠᱚ ᱪᱮᱫ ᱠᱚ ᱠᱟᱱᱟ ᱟᱨ ᱛᱤᱱᱟᱹᱜ? ᱦᱮᱸ, ᱟᱫᱚ ᱱᱚᱜᱼᱚᱭ ᱢᱤᱫᱴᱟᱝ ᱠᱟᱛᱷᱟ ᱢᱮᱱᱟᱜ ᱛᱟᱵᱚᱱᱟ ᱟᱵᱚ ᱢᱟᱱᱚᱵ ᱟᱲᱟᱝ ᱛᱮᱫᱚ᱾ Hello, hello, hello. ᱥᱟᱹᱨᱤ ᱠᱟᱛᱷᱟ ᱢᱤᱫᱴᱟᱝ᱾ ᱦᱮᱞᱳ ᱜᱚᱝᱠᱮ᱾ ᱢᱤᱫᱴᱟᱝ᱾ Hello, hello. ᱦᱮᱸ, ᱦᱮᱞᱳ᱾ ᱦᱟᱯᱮ, ᱠᱟᱴᱟᱣ ᱠᱮᱫᱟ ᱠᱤᱱ, ᱦᱟᱯᱮ, ᱠᱟᱴᱟᱣ ᱠᱮᱫᱟ ᱠᱤᱱ᱾ ᱦᱟᱯᱮ ᱞᱤᱧ ᱠᱚᱞ ᱞᱮᱠᱤᱱ ᱜᱮ᱾